ᱟᱵᱚᱭᱤᱡ ᱢᱟᱨᱟᱝ ᱯᱮᱲᱟ, ᱟᱹᱰᱤ ᱢᱟᱱᱚᱛᱟᱱᱤ ᱢᱮᱰᱟᱢ ᱫᱨᱚᱯᱚᱫᱤ ᱢᱩᱨᱢᱩ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱤᱛᱚᱜ ᱮ ᱥᱮᱴᱮᱨ ᱟᱠᱟᱱᱟ, ᱟᱵᱚ ᱠᱚ ᱛᱟᱞᱟᱨᱮ ᱥᱮᱴᱮᱨ ᱡᱩᱛ ᱟᱠᱟᱱᱟᱭ᱾ ᱠᱤᱪᱷᱩ ᱴᱤᱯᱤᱡ ᱛᱟᱭᱱᱚᱢ ᱠᱷᱟᱱ ᱜᱮ ᱱᱚᱣᱟ ᱢᱟᱹᱱ ᱢᱟᱹᱪᱤ ᱨᱮ ᱥᱮᱴᱮᱨᱚᱜᱼᱟᱭ, ᱱᱚᱣᱟ ᱢᱚᱧᱪᱚ ᱨᱮ ᱥᱮᱴᱮᱨᱚᱜᱼᱟᱭ᱾ ᱟᱫᱚ ᱡᱟᱦᱟᱸ ᱞᱮᱠᱟ ᱜᱮ ᱥᱮᱴᱮᱨᱚᱜᱼᱟᱭ, ᱥᱟᱱᱟᱢ ᱠᱚ ᱢᱟᱹᱱ ᱨᱮ ᱟᱵᱚ ᱟᱵᱚᱣᱟᱜ ᱡᱟᱭᱜᱟ ᱠᱷᱚᱱᱟᱜ ᱵᱚᱱ ᱛᱤᱸᱜᱩᱱᱟ᱾ इसको बोलो, इधर देखो। ये इसको जरूरत नहीं है, इसको बुलाना पड़ा। मैं सभी अतिथियों से अनुरोध करूंगा जो आज के इस उद्घाटन समारोह में सम्मानित अतिथि के रूप में आमंत्रित हैं। मैं आप सबों का जानकारी के लिए बता दूं, विशिष्ट अतिथि के रूप में हार्दिक आमंत्रित जो ᱡᱟᱦᱟᱸ ᱛᱤᱱᱟᱹᱜ ᱢᱟᱱᱚᱛᱟᱱ ᱯᱮᱲᱟ ᱠᱚ, मैं अनुरोध करूंगा महामहिम राज्यपाल श्री माननीय रघुवर दास सर, सर आप आएँ और मंच में पधारें। मैं अनुरोध करूंगा माननीय मंत्री, ᱟᱵᱚᱭᱤᱡ ᱛᱟᱞᱢᱟ ᱢᱚᱱᱛᱨᱤ ᱵᱤᱥᱣᱮᱥᱚᱨ ᱴᱩᱰᱩ ᱜᱚᱢᱠᱮ, ᱟᱹᱵᱤᱱ ᱦᱚᱸ ᱱᱚᱛᱮ ᱢᱟᱹᱱ ᱢᱟᱹᱪᱤ ᱥᱮᱫ ᱵᱤᱱ ᱥᱮᱴᱮᱨᱚᱜᱼᱟ᱾ ᱤᱧ ᱱᱚᱰᱮᱧ ᱱᱮᱣᱛᱟ ᱥᱟᱱᱟᱧᱟ ᱢᱟᱱᱚᱛᱟᱱ ᱥᱩᱫᱟᱹᱢ ᱢᱟᱨᱰᱤ ᱜᱚᱢᱠᱮ, ᱡᱟᱦᱟᱸᱭ ᱫᱚ ᱢᱟᱱᱚᱛᱟᱱ ᱢᱚᱱᱛᱨᱤ ᱠᱟᱱᱟᱭ ᱱᱚᱰᱮ ᱩᱲᱤᱥᱥᱟ ᱥᱚᱨᱠᱟᱨ ᱨᱤᱱ᱾ ᱥᱟᱨ, ᱟᱢ ᱴᱷᱮᱱ ᱦᱚᱸ ᱟᱨᱫᱟᱥ ᱛᱟᱦᱮᱱᱟ, ᱢᱟ ᱱᱚᱛᱮ ᱢᱟᱹᱱ ᱢᱟᱹᱪᱤ ᱥᱮᱫ ᱜᱮᱢ ᱥᱮᱴᱮᱨᱚᱜ ᱢᱮ᱾ ᱚᱱᱟ ᱥᱟᱶᱛᱮ ᱤᱧ ᱱᱮᱣᱛᱟ ᱥᱟᱱᱟᱧᱟ ᱟᱵᱚᱭᱤᱡ ᱢᱟᱱᱚᱛᱟᱱ ᱮᱢᱯᱤ ᱠᱩᱱᱟᱨ ᱦᱮᱢᱵᱨᱚᱢ ᱜᱚᱢᱠᱮ, ᱡᱟᱦᱟᱸᱭ ᱫᱚ ᱡᱷᱟᱲᱜᱨᱟᱢ ᱨᱤᱱ ᱮᱢᱯᱤ ᱠᱟᱱᱟᱭ, ᱟᱢ ᱦᱚᱸ ᱱᱚᱛᱮ ᱩᱥᱩᱞ ᱯᱤᱸᱰᱟᱹ ᱥᱮᱫ ᱮᱢ ᱥᱮᱴᱮᱨᱚᱜᱼᱟ᱾ ᱱᱚᱣᱟ ᱟᱠᱷᱲᱟ ᱨᱤᱱ ᱪᱮᱭᱟᱨᱢᱮᱱ, मैं अनुरोध करूंगा माननीय मंत्री जगन्नाथ सरकार सर, आप आएं और मंच में तशरीफ लाएं। ᱠᱚᱢᱤᱴᱤ ᱨᱤᱱ ᱪᱮᱭᱟᱨᱢᱮᱱ ᱫᱚᱢᱚᱭᱚᱱᱛᱤ ᱵᱮᱥᱨᱟ, ᱟᱢ ᱦᱚᱸ ᱱᱚᱛᱮ ᱩᱥᱩᱞ ᱯᱤᱸᱰᱟᱹ ᱥᱮᱫ ᱮᱢ ᱥᱮᱴᱮᱨᱚᱜᱼᱟ᱾ ᱯᱟᱨᱥᱮᱛ ᱞᱚᱠᱥᱢᱚᱱ ᱠᱤᱥᱠᱩ, ᱟᱢ ᱴᱷᱮᱱ ᱦᱚᱸ ᱱᱮᱦᱚᱨ, ᱱᱚᱛᱮ ᱩᱥᱩᱞ ᱯᱤᱸᱰᱟᱹ ᱥᱮᱫ ᱮᱢ ᱥᱮᱴᱮᱨᱚᱜᱼᱟ᱾ ᱢᱟᱱᱚᱛᱟᱱ ᱯᱨᱤᱛᱷᱤ ᱢᱟᱹᱡᱷᱤ ᱜᱚᱢᱠᱮ, ᱡᱟᱦᱟᱸᱭ ᱫᱚ ᱮᱠᱥ ᱥᱯᱤᱠᱟᱨ ᱠᱟᱱᱟᱭ, ᱢᱟᱱᱚᱛᱟᱱ ᱯᱮᱲᱟ ᱞᱮᱠᱟᱛᱮ ᱥᱮᱞᱮᱫ ᱟᱠᱟᱱᱟᱭ, ᱩᱱᱤ ᱴᱷᱮᱱ ᱦᱚᱸ ᱟᱨᱫᱟᱥ ᱛᱟᱦᱮᱱᱟ, ᱱᱚᱛᱮ ᱩᱥᱩᱞ ᱯᱤᱸᱰᱟᱹ ᱥᱮᱫ ᱮᱢ ᱦᱤᱡᱩᱜᱼᱟ᱾ ᱢᱟᱱᱚᱛᱟᱱ ᱡᱤᱨᱮᱱ ᱴᱚᱯᱱᱚ, ᱡᱟᱦᱟᱸᱭ ᱫᱚ ᱢᱟᱱᱚᱛᱟᱱ ᱯᱮᱲᱟ ᱞᱮᱠᱟᱛᱮ ᱱᱮᱣᱛᱟ ᱟᱠᱟᱱᱟᱭ, ᱟᱢ ᱴᱷᱮᱱ ᱦᱚᱸ ᱟᱨᱫᱟᱥ ᱛᱟᱦᱮᱱᱟ, ᱱᱚᱛᱮ ᱩᱥᱩᱞ ᱯᱤᱸᱰᱟᱹ ᱥᱮᱫ ᱮᱢ ᱥᱮᱴᱮᱨᱚᱜᱼᱟ᱾ ᱥᱟᱱᱟᱢ ᱠᱚᱴᱷᱮᱱ ᱟᱨᱫᱟᱥ, ᱛᱤᱸᱜᱩᱱᱟᱵᱚᱱ᱾ आज के इस 36 एनुअल कॉन्फ्रेंस में जनगणमन अधिनायक जय हे भारत भाग्य विधाता। पंजाब सिंधु गुजरात मराठा द्राविड़ उत्कल बंग। विंध्य हिमाचल यमुना गंगा उच्छल जलधि तरंग। तव शुभ नामे जागे, तव शुभ आशीष मागे, गाए तव जय गाथा। जनगण मंगलदायक जय हे भारत भाग्य विधाता। जय हे, जय हे, जय हे, जय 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 हे। धन्यवाद। अब मैं अनुरोध करूंगा हमारे आज के मुख्य अतिथि महामहिम राष्ट्रपति मैडम द्रौपदी मुर्मू। मैडम, आज का ये 36 एनुअल कॉन्फ्रेंस और लिटरेरी फेस्टिवल जो All India Santali Writers Association के द्वारा आयोजित किया गया है। इसका शुभारंभ ये दीप प्रज्वलित करके करेंगे। मैं अनुरोध करूंगा सभी सम्मानित अतिथियों से, आप भी। ᱱᱚᱣᱟ ᱥᱟᱹᱜᱩᱱ ᱵᱟᱹᱛᱤ ᱡᱮᱨᱮᱫ ᱛᱟᱭᱱᱚᱢ ᱱᱮᱦᱚᱨᱤᱭᱟᱹᱧ ᱢᱮᱰᱟᱢ ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱠᱮ ᱱᱚᱣᱟ ᱟᱵᱚᱨᱤᱱ ᱡᱟᱦᱟᱸ ᱯᱩᱨᱩᱫᱷᱩᱞ ᱚᱱᱚᱞᱤᱭᱟᱹ ᱠᱚ ᱢᱟᱹᱡᱷᱤ ᱨᱟᱢᱫᱟᱥ ᱴᱩᱰᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱨᱟᱢᱫᱟᱥ ᱴᱩᱰᱩ ᱨᱟᱹᱥᱠᱟᱹ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱪᱤᱛᱟᱹᱨ ᱨᱮ ᱵᱟᱦᱟ ᱪᱟᱞ᱾ ᱚᱱᱟ ᱥᱟᱶᱛᱮ ᱡᱟᱦᱟᱸ ᱛᱤᱱᱟᱹᱜ ᱜᱮ ᱢᱟᱹᱱᱟᱱ ᱯᱮᱲᱟ ᱠᱚ, ᱩᱱᱠᱩ ᱦᱚᱸ ᱱᱚᱣᱟ, मैं सभी अनुरोध करूंगा सभी मान्य अतिथि से, श्रद्धा सुमन आप भी हमारे महान लेखकों का चित्र पर करेंगे। ᱱᱤᱛ ᱫᱩᱧ ᱱᱮᱦᱚᱨᱮᱭᱟ ᱰᱚᱠᱴᱚᱨ ᱫᱚᱢᱚᱭᱚᱱᱛᱤ ᱵᱮᱥᱨᱟ ᱱᱚᱣᱟ ᱫᱟᱨᱟᱢ ᱫᱟᱜ ᱞᱟᱹᱜᱤᱫ, ᱥᱟᱹᱜᱩᱱ ᱫᱟᱨᱟᱢ ᱫᱟᱜ ᱞᱟᱹᱜᱤᱫ ᱵᱟᱨ ᱠᱟᱛᱷᱟ ᱟᱛᱟᱝ ᱫᱟᱨᱟᱢ ᱞᱟᱹᱜᱤᱫ ᱟᱵᱚ ᱠᱚ ᱥᱟᱢᱟᱝ ᱨᱮ ᱫᱚᱦᱚᱭᱟ᱾ ᱰᱚᱠᱴᱚᱨ ᱫᱚᱢᱚᱭᱚᱱᱛᱤ ᱵᱮᱥᱨᱟ, ᱪᱮᱭᱟᱨᱢᱮᱱ, ᱚᱨᱜᱟᱱᱟᱭᱡᱤᱝ ᱠᱚᱢᱤᱴᱤ᱾ ᱦᱤᱨᱞᱟᱹ ᱢᱟᱨᱟᱝ ᱵᱩᱨᱩ, 36 ᱟᱱᱟᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱞᱟᱹᱜᱤᱫ ᱛᱮ ᱛᱮᱦᱮᱧ ᱫᱚ ᱟᱹᱰᱤ ᱥᱟᱹᱜᱩᱱ ᱫᱤᱱ, ᱱᱟᱜᱟᱢᱟᱹᱨᱤ ᱫᱤᱱ, ᱳᱭᱛᱤᱦᱟᱥᱤᱠ ᱫᱤᱱ᱾ ᱱᱚᱝᱠᱟᱱ ᱫᱤᱱ ᱠᱷᱚᱫᱟ ᱫᱚᱦᱚᱭ ᱞᱟᱹᱜᱤᱫ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ ᱵᱷᱟᱨᱚᱛ ᱨᱤᱱ ᱨᱟᱥᱴᱨᱚᱯᱚᱛᱤ ᱢᱚᱦᱟᱢᱚᱦᱤᱢ ᱢᱟᱹᱱᱤᱡ ᱫᱨᱚᱣᱯᱚᱫᱤ ᱢᱩᱨᱢᱩ ᱢᱟᱱᱚᱛᱟᱹᱱᱤ ᱛᱤᱠᱤᱱ᱾ ᱩᱱᱠᱤᱱ ᱴᱷᱮᱱ ᱤᱧᱟᱹᱜ ᱜᱚᱰ ᱡᱚᱦᱟᱨᱤᱧ ᱪᱟᱞ ᱠᱮᱜᱼᱟ᱾ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱢᱟᱱᱚᱛ ᱡᱚᱦᱟᱨ ᱞᱮ ᱟᱹᱲᱛᱤ ᱟᱹᱵᱤᱱ ᱠᱟᱱᱟ ᱢᱚᱦᱟᱢᱚᱦᱤᱢ᱾ ᱳᱰᱤᱥᱟ ᱨᱤᱱ ᱨᱟᱡᱽᱡᱚᱯᱟᱲ ᱢᱟᱱᱱᱚᱵᱚᱨ ᱥᱨᱤᱡᱩᱠᱛᱚ ᱨᱚᱜᱷᱩᱵᱚᱨ ᱫᱟᱥ ᱛᱤᱠᱤᱱ ᱤᱧᱟᱹᱜ ᱢᱟᱱᱚᱛ ᱡᱚᱦᱟᱨ᱾ ᱠᱮᱱᱫᱨᱚ ᱢᱚᱱᱛᱨᱤ ᱢᱟᱹᱱ ᱵᱤᱥᱮᱥᱚᱨ ᱴᱩᱰᱩ ᱜᱚᱢᱠᱮ, ᱵᱤᱫᱽᱭᱟᱞᱚᱭ ᱟᱨ ᱜᱚᱱᱚᱥᱤᱠᱠᱷᱟ ᱢᱚᱱᱛᱨᱤ ᱢᱟᱹᱱ ᱥᱩᱫᱟᱢ ᱢᱟᱱᱰᱤ ᱜᱚᱢᱠᱮ, ᱢᱟᱹᱱ ᱠᱩᱱᱟᱨ ᱦᱮᱢᱵᱨᱚᱢ ᱜᱚᱢᱠᱮ, ᱮᱢᱯᱤ ᱞᱳᱠᱥᱚᱵᱷᱟ, ᱢᱟᱱᱚᱛᱟᱱ ᱯᱨᱤᱛᱷᱤᱵᱤ ᱢᱟᱹᱡᱷᱤ ᱜᱚᱢᱠᱮ, ᱮᱠᱥ ᱥᱯᱤᱠᱟᱨ ᱟᱨ ᱢᱤᱱᱤᱥᱴᱟᱨ ᱟᱥᱟᱢ, ᱢᱟᱱᱚᱛᱟᱱ ᱡᱚᱜᱚᱱᱱᱟᱛᱷ ᱥᱟᱨᱠᱟ ᱜᱚᱢᱠᱮ, ᱢᱚᱱᱛᱨᱤ SC ST development department, ᱟᱭᱥᱣᱟ ᱨᱤᱱ ᱯᱟᱨᱥᱮᱛ ᱢᱟᱱᱚᱛᱟᱱ ᱞᱚᱠᱷᱢᱚᱬ ᱠᱤᱥᱠᱩ, ᱟᱨ ᱡᱚᱜᱚ ᱯᱟᱨᱥᱮᱛ ᱢᱚᱫᱚᱱ ᱢᱳᱦᱚᱱ ᱥᱚᱨᱮᱱ, ᱟᱭᱥᱣᱟ ᱳᱰᱤᱥᱟ ᱵᱨᱟᱧᱪ ᱨᱤᱱ ᱥᱩᱛᱨᱮᱛ ᱢᱟᱱᱚᱛᱟᱱ ᱚᱨᱡᱩᱱ ᱢᱟᱨᱰᱤ, ᱟᱭᱥᱣᱟ ᱨᱤᱱ ᱥᱩᱛᱨᱮᱛ ᱢᱟᱱᱚᱛᱟᱱ ᱨᱚᱵᱤᱱᱫᱨᱚ ᱢᱩᱨᱢᱩ, ᱟᱨ ᱥᱟᱢᱟᱝ ᱨᱮ ᱫᱩᱲᱩᱵ ᱟᱠᱟᱱ ᱵᱷᱟᱨᱚᱛ ᱡᱟᱠᱟᱛ ᱠᱷᱚᱱ ᱥᱮᱴᱮᱨ ᱟᱠᱟᱱ ᱚᱱᱚᱞᱤᱭᱟᱹ ᱠᱚ, ᱜᱟᱞᱚᱪᱤᱭᱟᱹ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱱᱮᱣᱛᱟ ᱯᱮᱲᱟ ᱠᱚ, ᱡᱤᱞᱟ ᱯᱨᱚᱥᱟᱥᱚᱱ, ᱯᱩᱞᱤᱥ ᱯᱮᱲᱟ ᱠᱚ, ᱡᱟᱦᱟᱸ ᱜᱮ ᱥᱮᱴᱮᱨ ᱢᱮᱱᱟᱜ ᱯᱮ, ᱡᱚᱛᱚ ᱠᱚᱴᱷᱮᱱ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲᱤᱧ ᱪᱟᱞ ᱟᱯᱮ ᱠᱟᱱᱟ᱾ ᱵᱷᱟᱨᱚᱛ ᱫᱤᱥᱚᱢ ᱨᱤᱱ ᱥᱟᱱᱟᱢ ᱟᱹᱫᱤᱢ ᱠᱚ ᱡᱟᱦᱟᱸᱭ ᱥᱟᱢᱮᱞᱟᱭ ᱛᱮᱠᱤᱱ ᱧᱮᱞ ᱠᱚᱣᱟ, ᱩᱱᱠᱩᱣᱟᱜ ᱢᱚᱱᱮᱨ ᱠᱟᱛᱷᱟ ᱠᱤᱱ ᱛᱩᱱᱩᱢ ᱫᱟᱲᱮᱭᱟᱜᱼᱟ᱾ ᱡᱚᱛᱚ ᱠᱷᱚᱱ ᱪᱚᱴᱟᱛ ᱫᱷᱟᱯ ᱨᱮ ᱛᱟᱦᱮᱸ ᱠᱟᱛᱮ ᱦᱚᱸ ᱡᱟᱱᱟᱢ ᱟᱹᱛᱩ, ᱡᱟᱱᱟᱢ ᱫᱤᱥᱚᱢ ᱨᱤᱱ ᱦᱚᱲ ᱪᱮᱛᱟᱱ ᱨᱮ ᱡᱟᱦᱟᱸᱭ ᱠᱤᱱᱟᱜ ᱜᱚᱨᱚᱡᱽ ᱯᱮᱨᱮᱡ ᱢᱮᱱᱟᱜᱼᱟ, ᱡᱟᱱᱟᱢ ᱨᱚᱲ ᱡᱟᱦᱟᱸᱭ ᱠᱤᱱ ᱫᱩᱞᱟᱹᱲᱟᱜᱼᱟ, ᱚᱱᱚᱞᱤᱭᱟᱹ ᱠᱚᱣᱟᱜ ᱠᱟᱛᱷᱟ ᱫᱚᱦᱚ ᱠᱟᱛᱮ ᱩᱱᱠᱩ ᱠᱚ ᱩᱫᱽᱜᱟᱹᱣ ᱞᱟᱹᱜᱤᱫ ᱡᱟᱦᱟᱸᱭ ᱛᱮᱦᱮᱧ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ, ᱩᱱᱠᱤᱱ ᱡᱟᱹᱛᱤ ᱫᱩᱞᱟᱹᱲᱤᱭᱟᱹ, ᱯᱟᱹᱨᱥᱤ ᱥᱟᱶᱦᱮᱫ ᱫᱚᱨᱚᱫᱤᱭᱟᱹ, ᱢᱚᱦᱟᱢᱚᱦᱤᱢ ᱨᱟᱥᱴᱨᱚᱯᱚᱛᱤ ᱫᱟᱹᱭ ᱛᱤᱠᱤᱱ ᱤᱧ ᱯᱟᱥᱴᱟ ᱠᱷᱚᱱ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱢᱟᱱᱭᱚᱵᱚᱨ ᱨᱟᱡᱽᱡᱚᱯᱟᱲ ᱥᱨᱤᱡᱩᱠᱛᱚ ᱨᱚᱜᱷᱩᱵᱚᱨ ᱫᱟᱥ ᱜᱚᱢᱠᱮ ᱛᱤᱠᱤᱱ ᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱥᱟᱹᱜᱩᱱ ᱫᱟᱨᱟᱢ᱾ उड़ीसा के मान्यवर राज्यपाल श्रीयुक्त रघुवर दास महोदय को All India Santali Writers Association के तरफ से हार्दिक स्वागत करती हूँ। ᱩᱥᱩᱞ ᱯᱤᱸᱰᱟᱹ ᱨᱮ ᱫᱩᱲᱩᱵ ᱟᱠᱟᱱ ᱥᱟᱱᱟᱢ ᱜᱚᱢᱠᱮ ᱠᱚ ᱟᱨ ᱩᱥᱩᱞ ᱯᱤᱸᱰᱟᱹ ᱥᱟᱢᱟᱝ ᱨᱮ ᱢᱮᱱᱟᱜ ᱯᱮ ᱡᱚᱛᱚ ᱠᱚ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱥᱟᱹᱜᱩᱱ ᱫᱟᱨᱟᱢᱮᱫ ᱯᱮᱭᱟᱹᱧ᱾ ᱱᱚᱣᱟ ᱵᱟᱨ ᱢᱟᱦᱟᱨᱤ ᱥᱮᱱᱮᱞᱮᱫ ᱨᱮ ᱡᱟᱦᱟᱸᱭ ᱯᱮᱲᱟ ᱠᱚ ᱟᱨ ᱥᱟᱛᱟᱢ ᱜᱟᱞᱚᱪᱤᱭᱟᱹ ᱠᱚᱯᱮ ᱥᱮᱴᱮᱨ ᱟᱠᱟᱱᱟ, ᱩᱱᱠᱩ ᱡᱚᱛᱚ ᱠᱚ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱᱤᱧ ᱫᱮ ᱫᱟᱞᱟ ᱟᱯᱮ ᱠᱟᱱᱟ᱾ ଏଠାରେ ଉପସ୍ଥିତ ସମସ୍ତ ଲେଖକ ତଥା ବାରିପଦାବାସୀଙ୍କୁ ସର୍ବଭାରତୀୟ ଲେଖକ ସମ୍ମିଳନୀ ତରଫରୁ ଅନେକ ଅନେକ ସ୍ୱାଗତ ଜଣାଉଛି। ପୁଣି ସମସ୍ତଙ୍କ ତରଫରୁ ᱟᱵᱚ ᱡᱚᱛᱚ ᱦᱚᱲ ᱯᱟᱦᱴᱟ ᱠᱷᱚᱱ ᱢᱚᱦᱟᱢᱚᱦᱤᱢ ᱨᱟᱥᱴᱨᱚᱯᱚᱛᱤ ᱛᱤᱠᱤᱱ ᱡᱚᱦᱟᱨ ᱟᱨ ᱥᱟᱹᱜᱩᱱ ᱫᱟᱨᱟᱢ, ᱥᱟᱹᱜᱩᱱ ᱫᱟᱨᱟᱢ ᱢᱟ ᱥᱟᱨᱦᱟᱣ ᱜᱮ᱾ धन्यवाद मैडम। आप थी ᱰᱚᱠᱴᱚᱨ ᱫᱚᱢᱚᱭᱚᱱᱛᱤ ᱵᱮᱥᱨᱟ, ᱟᱭᱳᱡᱚᱱ ᱥᱚᱢᱤᱛᱤ ᱠᱤ ᱚᱫᱷᱭᱚᱠᱥ, ᱟᱹᱰᱤ ᱟᱹᱰᱤ ᱥᱟᱨᱦᱟᱣ᱾ ᱱᱤᱛ ᱫᱚ ᱟᱵᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱥᱴᱟ ᱥᱮᱱ ᱠᱷᱚᱱ ᱱᱚᱣᱟ ᱟᱵᱚᱭᱤᱡ ᱛᱮᱦᱮᱧᱤᱡ ᱢᱟᱨᱟᱝ ᱯᱮᱲᱟ ᱠᱮ ᱥᱟᱨᱦᱟᱣ ᱵᱚᱱ ᱪᱟᱞᱟᱭᱟ᱾ ᱥᱟᱨᱦᱟᱣ ᱞᱮᱠᱟᱛᱮ ᱟᱵᱚᱣᱟᱜ ᱡᱟᱦᱟᱸ ᱯᱷᱩᱴᱟᱹ ᱜᱟᱢᱪᱷᱟ ᱡᱟᱦᱟᱸ ᱢᱮᱱᱟᱜ ᱟᱱᱟᱝ, ᱚᱱᱟ ᱜᱚᱵᱷᱚᱨᱱᱚᱨ ᱥᱟᱦᱟᱵᱟᱜ ᱛᱤ ᱛᱮ ᱪᱟᱞᱚᱜᱚᱜᱼᱟ, ᱮᱢᱚᱜᱚᱜᱼᱟ᱾ ᱚᱱᱟ ᱥᱟᱶᱛᱮᱧ ᱱᱮᱦᱚᱨᱮᱭᱟ, ᱱᱤᱛᱚᱜ ᱫᱚ ᱢᱟᱱᱚᱛᱟᱱ ᱯᱮᱲᱟ ᱞᱮᱠᱟᱛᱮ ᱥᱮᱴᱮᱨ ᱟᱠᱟᱱ ᱜᱚᱵᱷᱚᱨᱱᱚᱨ ᱥᱟᱦᱟᱵ ᱠᱮ ᱱᱚᱣᱟ ᱟᱵᱚ ᱯᱟᱥᱴᱟ ᱠᱷᱚᱱ ᱢᱟᱹᱱ ᱞᱩᱜᱽᱲᱤ ᱵᱚᱱ ᱪᱟᱞᱟᱭᱟ᱾ ᱟᱨ ᱱᱚᱣᱟ ᱫᱚ ᱪᱟᱞᱟᱭ ᱟᱨ ᱢᱳᱢᱮᱱᱴᱳ ᱡᱟᱦᱟᱸ ᱪᱟᱞᱟ, ᱱᱚᱣᱟ ᱫᱚ ᱢᱚᱫᱚᱱ ᱢᱳᱦᱚᱱ ᱥᱚᱨᱮᱱ, ᱡᱟᱦᱟᱸ ᱫᱚ ᱥᱤᱱᱤᱭᱚᱨ ᱵᱷᱟᱭᱤᱥ ᱯᱨᱮᱥᱤᱰᱮᱱᱴ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱟᱱᱟᱭ᱾ ᱟᱹᱰᱤ ᱟᱹᱰᱤ ᱥᱟᱨᱦᱟᱣ᱾ ᱱᱤᱛ ᱫᱚ ᱟᱵᱚᱣᱟᱜ ᱡᱟᱦᱟᱸ ᱥᱳᱵᱷᱤᱱᱤᱭᱟᱨ ᱠᱟᱱᱟ, ᱩᱱᱩᱭᱦᱟᱹᱨ ᱠᱟᱱᱟ, ᱚᱱᱟ ᱩᱰᱷᱟᱹᱣ ᱥᱟᱹᱨᱤᱭᱟᱵᱚᱱ ᱟᱵᱚᱭᱤᱡ ᱢᱟᱨᱟᱝ ᱯᱮᱲᱟᱣᱟᱜ ᱛᱤ ᱛᱮ, ᱢᱟᱱᱚᱛᱟᱱᱤ ᱫᱨᱳᱯᱚᱫᱤ ᱢᱩᱨᱢᱩ᱾ ᱚᱱᱟ ᱥᱟᱶᱛᱮ ᱡᱚᱛᱚ ᱯᱮᱲᱟ ᱠᱚᱦᱚᱸ ᱢᱤᱢᱤᱫᱴᱟᱝ ᱡᱟᱦᱟᱸ ᱥᱳᱵᱷᱤᱱᱤᱭᱟᱨ ᱨᱮᱱᱟᱝ ᱱᱤᱛ ᱫᱩᱧ ᱱᱮᱦᱚᱨᱮᱭᱟ ᱟᱵᱚᱭᱤᱡ ᱟᱹᱰᱤ ᱢᱟᱱᱚᱛᱟᱱ ᱯᱮᱲᱟ ᱞᱮᱠᱟᱛᱮ ᱥᱮᱞᱮᱫ ᱟᱠᱟᱱ ᱢᱟᱱᱚᱛᱟᱱ ᱯᱨᱤᱛᱷᱤ ᱢᱟᱹᱡᱷᱤ, ᱡᱟᱦᱟᱸᱭ ᱫᱚ ᱮᱠᱥ ᱥᱯᱤᱠᱟᱨ ᱟᱥᱟᱢ ᱠᱟᱱᱟᱭ, ᱩᱱᱤ ᱵᱟᱨ ᱠᱟᱛᱷᱟ ᱟᱵᱚ ᱠᱚ ᱥᱟᱢᱟᱝ ᱨᱮ ᱫᱚᱦᱚᱭᱟᱭ᱾ मैं अनुरोध करूंगा माननीय श्री पृथ्वी माझी, जो एक्स Speaker, Assam Legislature, ᱟᱵᱚ ᱥᱟᱢᱟᱝ ᱨᱮ ᱵᱟᱨ ᱠᱟᱛᱷᱟᱭ ᱫᱚᱦᱚᱭᱟ᱾ ᱥᱟᱱᱟᱢ ᱠᱚ ᱟᱹᱰᱤ ᱟᱹᱰᱤ ᱡᱚᱦᱟᱨ᱾ ᱛᱮᱦᱮᱧ ᱦᱮᱡ ᱥᱮᱴᱮᱨ ᱟᱠᱟᱱ ᱢᱚᱦᱟᱢᱩᱦᱤᱢ ᱟᱹᱰᱤ ᱢᱟᱹᱱ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ, ᱪᱮᱭᱟᱨ ᱨᱮ ᱫᱩᱲᱩᱵ ᱟᱠᱟᱱ ᱞᱚᱠᱥᱢᱚᱱ ᱠᱤᱥᱠᱩ, ᱵᱷᱟᱭᱤᱥ ᱯᱨᱮᱥᱤᱰᱮᱱᱴ ᱢᱚᱫᱚᱱ ᱢᱳᱦᱚᱱ ᱥᱚᱨᱮᱱ, ᱮᱠᱥ ᱟᱵᱚᱨ ᱜᱚᱵᱷᱚᱨᱱᱚᱨ ᱩᱲᱤᱥᱥᱟ ᱯᱚᱫᱽᱢᱚᱥᱨᱤ ᱫᱚᱢᱚᱭᱚᱱᱛᱤ ᱵᱮᱥᱨᱟ, ᱨᱚᱵᱤᱱᱫᱨᱚᱱᱟᱛᱷ ᱢᱩᱨᱢᱩ ᱟᱨ ᱯᱮᱲᱟ ᱠᱚ ᱟᱨ ᱥᱟᱶᱛᱟ ᱫᱩᱞᱟᱹᱲᱤᱭᱟᱹ ᱠᱚ, ᱛᱮᱦᱮᱧ ᱥᱟᱹᱨᱤᱜᱮ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ ᱡᱮ All India Santal Writers Association 36th Annual Conference ᱛᱮᱦᱮᱧ ᱩᱛᱱᱟᱹᱣ ᱞᱟᱹᱜᱤᱫ ᱦᱮᱡ ᱟᱠᱟᱱᱟᱭ ᱟᱹᱰᱤ ᱢᱟᱹᱱ ᱨᱟᱥᱴᱨᱚᱯᱚᱛᱤ ᱫᱨᱚᱯᱚᱫᱤ ᱢᱩᱨᱢᱩ᱾ ᱟᱨ ᱤᱧ ᱫᱩᱧ ᱢᱮᱱᱟ ᱡᱮ ᱛᱮᱦᱮᱧ 36 ᱥᱮᱨᱢᱟ ᱢᱟᱲᱟᱝ ᱨᱮ All India Santal Writers Association ᱡᱟᱱᱟᱢ ᱞᱮᱱᱟ᱾ ᱟᱨ ᱱᱚᱣᱟ ᱫᱚ ᱥᱟᱱᱛᱟᱲ ᱠᱚᱣᱟᱜ ᱢᱤᱫᱴᱟᱝ ᱩᱯᱨᱩᱢᱮ ᱮᱢᱟᱫ ᱵᱚᱱᱟ᱾ ᱟᱨ ᱛᱮᱦᱮᱧ ᱜᱚᱴᱟ ᱵᱷᱟᱨᱚᱛ ᱨᱮᱜᱮ ᱟᱵᱚ ᱥᱟᱱᱛᱟᱲ ᱨᱟᱭᱴᱟᱨᱥ ᱮᱥᱳᱥᱤᱭᱮᱥᱚᱱ ᱱᱚᱣᱟ ᱨᱮᱱᱟᱜ ᱧᱩᱢ ᱟᱨ ᱤᱭᱟᱹ ᱫᱚ ᱢᱮᱱᱟᱜ ᱛᱟᱵᱚᱱᱟ, ᱩᱨᱩᱢ ᱠᱮᱫ ᱵᱚᱱᱟᱭ᱾ ᱟᱨ ᱟᱹᱰᱤᱜᱟᱱ ᱥᱟᱶᱦᱮᱫ ᱨᱮᱱᱟᱜ ᱠᱟᱹᱢᱤ ᱞᱟᱦᱟ ᱤᱫᱤ ᱠᱮᱜᱼᱟᱭ᱾ ᱟᱨ ᱛᱮᱦᱮᱧ ᱱᱚᱣᱟ ᱮᱥᱳᱥᱤᱭᱮᱥᱚᱱ ᱨᱮᱱᱟᱜ ᱩᱛᱱᱟᱹᱣ ᱨᱮ ᱟᱵᱚᱨᱮᱱ ᱨᱟᱥᱴᱨᱚᱯᱚᱛᱤ ᱦᱮᱡ ᱟᱠᱟᱱᱟᱭ᱾ ᱱᱚᱣᱟ ᱠᱷᱚᱱ ᱟᱨᱚ ᱨᱟᱹᱥᱠᱟᱹ ᱨᱮᱱᱟᱜ ᱠᱟᱛᱷᱟ ᱫᱚ ᱪᱮᱫ ᱦᱚᱸ ᱵᱟᱹᱱᱩᱜᱼᱟ᱾ ᱛᱚᱵᱮ ᱤᱧ ᱠᱷᱟᱴᱚ ᱛᱮᱜᱮᱧ ᱢᱮᱱᱮᱜᱼᱟ ᱡᱮ ᱟᱞᱮ ᱫᱚ ᱟᱥᱟᱢ ᱨᱮ ᱢᱮᱱᱟᱜ ᱞᱮᱭᱟ᱾ ᱟᱨ ᱟᱥᱟᱢ ᱨᱮ ᱢᱮᱱᱠᱷᱟᱱ ᱚᱞᱪᱤᱠᱤ ᱱᱤᱛᱚᱜ ᱞᱟᱦᱟ ᱤᱫᱤᱜ ᱠᱟᱱᱟ᱾ ᱟᱨ ᱱᱚᱣᱟ ᱪᱟᱞᱟᱣᱮᱱ ᱢᱮ ᱢᱟᱹᱦᱱᱟᱹ ᱨᱮᱜᱮ ᱟᱥᱟᱢ ᱜᱚᱵᱷᱢᱮᱱᱴ ᱠᱮᱵᱤᱱᱮᱴ ᱨᱮ ᱱᱚᱣᱟ ᱦᱟᱛᱟᱣ ᱠᱮᱜᱼᱟ᱾ ᱱᱚᱣᱟ ᱨᱮᱱᱟᱜ ᱨᱮᱡᱤᱥᱴᱨᱮᱥᱚᱱ ᱦᱚᱸ ᱦᱩᱭᱱᱟ᱾ ᱟᱨ ᱚᱱᱟ ᱫᱚ ᱢᱮᱱᱠᱷᱟᱱ ᱟᱵᱚ All India Santal Writers Association ᱨᱮᱱᱟᱜ ᱦᱚᱸ ᱜᱚᱲᱚ ᱢᱮᱱᱟᱜᱼᱟ᱾ ᱟᱨ ᱜᱚᱲᱚ ᱠᱟᱨᱚᱱ ᱛᱮᱜᱮ ᱱᱚᱣᱟ ᱫᱚ ᱠᱮᱵᱤᱱᱮᱴ ᱦᱚᱸ ᱦᱟᱛᱟᱣ ᱦᱩᱭᱱᱟ ᱟᱨ ᱱᱤᱛ ᱨᱮᱡᱤᱥᱴᱨᱮᱥᱚᱱ ᱦᱚᱸ ᱦᱩᱭᱱᱟ᱾ ᱨᱮᱡᱤᱥᱴᱨᱮᱥᱚᱱ ᱥᱟᱱᱛᱟᱞᱤ ᱮᱠᱟᱰᱮᱢᱤᱠ ᱥᱳᱥᱟᱭᱴᱤ ᱢᱮᱱᱛᱮ ᱛᱮᱦᱮᱧ 10-12 ᱫᱤᱱ ᱞᱟᱦᱟ ᱨᱮᱜᱮ ᱱᱚᱣᱟ ᱫᱚ ᱨᱮᱡᱤᱥᱴᱨᱮᱥᱚᱱ ᱦᱩᱭᱱᱟ ᱟᱨ ᱠᱟᱹᱢᱤ ᱦᱚᱨᱟ ᱪᱟᱞᱟᱜ ᱠᱟᱱᱟ᱾ ᱛᱚ ᱟᱨ ᱢᱤᱫᱴᱟᱝ ᱠᱟᱛᱷᱟ, ᱡᱚᱠᱷᱚᱱ ᱨᱟᱥᱴᱨᱚᱯᱚᱛᱤ ᱟᱵᱚ ᱛᱟᱞᱟᱨᱮ ᱢᱮᱱᱟᱭᱟ, ᱤᱧ ᱢᱤᱫᱴᱟᱝ ᱠᱟᱛᱷᱟᱧ ᱟᱨᱫᱟᱥᱮᱜᱼᱟ ᱡᱮ ᱟᱵᱚ ᱥᱟᱱᱛᱟᱲ ᱟᱹᱫᱤᱵᱟᱹᱥᱤ ᱩᱯᱨᱩᱢ ᱞᱟᱹᱜᱤᱫ ᱟᱵᱚᱣᱟᱜ ᱡᱮᱴᱟ ᱫᱷᱚᱨᱚᱢ, ᱚᱱᱟ ᱫᱷᱚᱨᱚᱢ ᱠᱳᱰ ᱫᱚ ᱱᱤᱛ ᱦᱚᱸ ᱵᱟᱝ ᱦᱩᱭ ᱟᱠᱟᱱᱟ᱾ ᱟᱨ ᱫᱷᱚᱨᱚᱢ ᱠᱳᱰ ᱞᱟᱹᱜᱤᱫ ᱚᱱᱟᱭ ᱵᱮᱵᱚᱥᱛᱷᱟ ᱢᱟ, ᱟᱨᱫᱟᱥ ᱢᱟᱭ, ᱰᱟᱭᱨᱮᱠᱥᱚᱱ ᱮᱢᱟ ᱠᱚᱢᱟᱭ, ᱱᱤᱭᱟᱹᱜᱮ ᱤᱧᱟᱹᱜ ᱱᱮᱦᱚᱨ᱾ ᱪᱮᱫᱟᱜ ᱵᱟᱝ 1841, 1841 ᱠᱷᱚᱱ ᱡᱚᱠᱷᱚᱱ ᱵᱨᱤᱴᱤᱥ ᱥᱚᱨᱠᱟᱨ ᱛᱟᱦᱮᱸ ᱠᱟᱱᱟ, ᱩᱱ ᱡᱚᱠᱷᱟᱡ ᱫᱚ ᱟᱵᱚ ᱦᱤᱱᱫᱩ ᱢᱮᱱᱛᱮ ᱵᱚ ᱚᱠᱟ, ᱢᱟᱱᱮ, ᱤᱭᱟᱹ ᱨᱮᱦᱚᱸ ᱟᱵᱚ ᱥᱮᱱᱥᱟᱥ ᱨᱮ ᱵᱟᱠᱚ ᱫᱚᱦᱚ ᱟᱠᱟᱫ ᱵᱚᱱᱟ᱾ ᱟᱵᱚ ᱫᱚ ᱟᱹᱫᱤᱵᱟᱹᱥᱤ, ᱮᱢᱤᱱᱤᱴᱤᱥ ᱮᱢᱟᱱ ᱠᱚ ᱧᱩᱛᱩᱢ ᱛᱮ ᱛᱟᱦᱮᱸ ᱠᱟᱱᱟ᱾ ᱟᱨᱚ ᱫᱩᱠ ᱨᱮᱱᱟᱜ ᱠᱟᱛᱷᱟ ᱠᱟᱱᱟ, 1951 ᱨᱮᱜᱮ ᱟᱵᱚ ᱫᱚ ᱟᱵᱚᱣᱟᱜ ᱡᱮᱴᱟ ᱯᱚᱨᱤᱪᱚᱭ, ᱟᱵᱚᱣᱟᱜ ᱡᱮᱴᱟ ᱩᱯᱨᱩᱢ, ᱚᱱᱟ ᱫᱚ ᱪᱟᱵᱟ ᱩᱛᱟᱹᱨ ᱟᱠᱟᱫᱼᱟ ᱠᱚ᱾ ᱟᱨ ᱚᱱᱟ ᱠᱟᱨᱚᱱ ᱛᱮ ᱚᱱᱟ ᱯᱚᱨᱤᱪᱚᱭ ᱫᱚᱦᱚ ᱞᱟᱹᱜᱤᱫ ᱱᱚᱣᱟ ᱫᱚ ᱟᱹᱰᱤ ᱡᱟᱹᱨᱩᱲ ᱠᱟᱱᱟ᱾ ᱟᱨ ᱱᱚᱣᱟ ᱜᱮ ᱤᱧᱟᱹᱜ ᱟᱨᱫᱟᱥ᱾ ᱟᱨ ᱡᱟᱛᱮ ᱥᱚᱢᱚᱭ ᱠᱚᱢ ᱜᱮᱭᱟ, ᱟᱨ ᱚᱱᱟᱛᱮ ᱤᱧ ᱡᱟᱹᱥᱛᱤ ᱫᱚ ᱵᱟᱹᱧ ᱨᱚᱲᱟ᱾ ᱤᱧ ᱠᱷᱟᱴᱚ ᱢᱟᱪᱷᱟ ᱨᱚᱲ ᱠᱟᱛᱮ ᱜᱮ ᱥᱟᱱᱟᱢ ᱠᱚ ᱡᱚᱦᱟᱨ ᱟᱨ ᱥᱟᱨᱦᱟᱣ ᱠᱟᱛᱮ ᱤᱧᱟᱹᱜ ᱨᱚᱲᱤᱧ ᱢᱩᱪᱟᱹᱫ ᱠᱮᱜᱼᱟ᱾ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ᱾ आप थे पृथ्वी माझी, जो एक्स स्पीकर असम से थे। अब मैं अनुरोध करूंगा, ᱱᱤᱛᱚᱜ ᱤᱧ ᱱᱮᱣᱛᱟᱭᱟ ᱢᱟᱱᱚᱛᱟᱱ ᱜᱚᱢᱠᱮ ᱠᱩᱱᱟᱨ ᱦᱮᱢᱵᱨᱚᱢ, MP Jhargram, Paschim Bengal, ᱵᱟᱨ ᱠᱟᱛᱷᱟ ᱨᱚᱲ ᱞᱟᱹᱜᱤᱫ᱾ मैं अनुरोध करूंगा माननीय श्री कुनार हेम्ब्रम जी से, जो MP Jhargram है, आप दो शब्द कहें। ᱡᱚᱦᱟᱨ᱾ ᱛᱮᱦᱮᱧᱟᱜ ᱱᱚᱣᱟ ᱩᱰᱟᱹᱣ ᱟᱠᱷᱲᱟ ᱨᱮ ᱥᱮᱴᱮᱨ ᱟᱠᱟᱱᱟ ᱠᱤᱱ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱢᱚᱦᱟᱢᱚᱦᱤᱢ ᱫᱨᱚᱣᱯᱚᱫᱤ ᱢᱩᱨᱢᱩ ᱡᱤ, ᱥᱟᱶᱛᱮ ᱱᱚᱣᱟ ᱩᱲᱤᱥᱥᱟ ᱯᱚᱱᱚᱛ ᱨᱤᱱᱤᱡ ᱨᱟᱡᱽᱡᱚᱯᱟᱞ ᱥᱨᱤ ᱨᱚᱜᱷᱩᱵᱚᱨ ᱫᱟᱥ ᱡᱤ, ᱥᱟᱶᱛᱮ ᱢᱚᱱᱛᱨᱤ ᱢᱮᱱᱟᱭᱟ ᱵᱤᱥᱥᱮᱥᱥᱚᱨ ᱴᱩᱰᱩ ᱡᱤ, ᱱᱚᱣᱟ ᱩᱲᱤᱥᱥᱟ ᱯᱚᱱᱚᱛ ᱨᱤᱱᱤᱡ ᱢᱚᱱᱛᱨᱤ ᱥᱩᱫᱟᱢᱟ ᱢᱟᱨᱟᱱᱰᱤ ᱡᱤ, ᱥᱟᱶᱛᱮ ᱟᱨᱦᱚᱸ ᱟᱭᱢᱟ ᱚᱠᱚᱭ ᱠᱚ ᱱᱚᱰᱮ ᱩᱥᱩᱞ ᱯᱤᱸᱰᱟᱹ ᱨᱮᱠᱚ ᱫᱩᱲᱩᱵ ᱟᱠᱟᱱᱟ, ᱥᱟᱱᱟᱢ ᱠᱚᱜᱮ ᱤᱧᱟᱹᱜ ᱯᱟᱦᱴᱟ ᱥᱮᱫ ᱠᱷᱚᱱ ᱜᱚᱰ ᱡᱚᱦᱟᱨ᱾ ᱥᱟᱶᱛᱮ ᱥᱟᱢᱟᱝ ᱨᱮ ᱫᱩᱲᱩᱵ ᱟᱠᱟᱱ ᱥᱟᱱᱟᱢ ᱚᱱᱚᱞᱤᱭᱟᱹ ᱠᱚ, ᱱᱮᱣᱛᱟ ᱯᱮᱲᱟ ᱠᱚ, ᱥᱟᱶᱛᱟ ᱥᱩᱥᱟᱹᱨᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱦᱚᱸ ᱜᱚᱰ ᱡᱚᱦᱟᱨᱤᱧ ᱪᱟᱞ ᱟᱵᱚᱱ ᱠᱟᱱᱟ᱾ ᱛᱮᱦᱮᱧ ᱱᱚᱣᱟ 36 ᱟᱱᱟᱜ ᱦᱮᱞᱢᱮᱞ ᱨᱮ ᱤᱧᱟᱹᱜ ᱫᱚ ᱱᱤᱭᱟᱹᱜᱮ ᱟᱸᱥ ᱠᱩᱠᱢᱩ, ᱱᱚᱣᱟ ᱟᱨᱦᱚᱸ ᱞᱟᱦᱟ ᱥᱮᱫ ᱞᱟᱦᱟ ᱤᱫᱤᱜ ᱢᱟ᱾ ᱥᱟᱱᱛᱟᱲᱤ ᱯᱟᱹᱨᱥᱤ ᱦᱟᱨᱟ ᱵᱩᱨᱩ ᱨᱮ, ᱥᱟᱶᱦᱮᱫ ᱪᱚᱨᱪᱟ ᱨᱮ ᱱᱩᱭᱟᱜ ᱚᱠᱟ ᱮᱱᱮᱢ ᱱᱩᱱᱟᱹᱜ ᱫᱤᱱ ᱪᱟᱞᱟᱣ ᱦᱮᱡ ᱟᱠᱟᱱᱟ, ᱚᱱᱟ ᱟᱨᱦᱚᱸ ᱵᱟᱹᱭ ᱵᱟᱹᱭᱛᱮ ᱞᱟᱦᱟ ᱦᱤᱡᱩᱜ ᱢᱟ᱾ 2003 ᱨᱮ ᱥᱟᱱᱛᱟᱲᱤ ᱯᱟᱹᱨᱥᱤ ᱡᱮᱫᱤ ᱚᱠᱟ ᱦᱤᱞᱳᱜ ᱥᱚᱝᱵᱤᱫᱷᱟᱱ ᱨᱮ ᱥᱮᱞᱮᱫ ᱮᱱᱟ, ᱮᱱ ᱦᱤᱞᱳᱜ ᱠᱷᱚᱱ ᱜᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱢᱤᱫᱴᱟᱝ ᱟᱹᱰᱤ ᱱᱟᱯᱟᱭ ᱰᱟᱦᱟᱨ ᱡᱷᱤᱡ ᱮᱱᱟ᱾ ᱟᱫᱚ ᱱᱚᱣᱟ ᱚᱞᱚᱜ ᱯᱟᱲᱦᱟᱣ ᱨᱮ ᱟᱵᱚᱣᱟᱜ ᱯᱟᱹᱨᱥᱤ ᱢᱟᱨᱮ ᱨᱮᱦᱚᱸ ᱟᱭᱢᱟ ᱡᱟᱭᱜᱟ ᱨᱮᱜᱮ ᱱᱤᱛ ᱦᱚᱸ ᱚᱞᱚᱜ ᱯᱟᱲᱦᱟᱣ ᱨᱮ ᱫᱟᱣ ᱫᱚ ᱥᱟᱱᱛᱟᱲᱤ ᱯᱟᱹᱨᱥᱤ ᱚᱞᱪᱤᱠᱤ ᱥᱠᱨᱤᱯᱴ ᱛᱮ ᱟᱹᱣᱨᱤ ᱵᱚᱱ ᱧᱟᱢᱟ᱾ ᱟᱫᱚ ᱱᱚᱣᱟ ᱠᱚ ᱛᱟᱭᱚᱢ ᱫᱟᱨᱟᱢ ᱡᱟᱛᱮ ᱜᱚᱴᱟ ᱫᱤᱥᱚᱢ ᱯᱟᱥᱱᱟᱜ ᱢᱟ ᱟᱨ ᱟᱵᱚᱣᱟᱜ ᱥᱮᱪᱮᱫ ᱨᱮ ᱦᱟᱨᱟ ᱵᱩᱨᱩ ᱨᱮ ᱜᱚᱲᱚᱭ ᱮᱢ ᱢᱟ, ᱱᱚᱣᱟ ᱟᱸᱥ ᱠᱚ ᱫᱚᱦᱚ ᱠᱟᱛᱮᱫ ᱟᱨᱦᱚᱸ ᱥᱟᱱᱟᱢ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱜᱚᱰ ᱡᱚᱦᱟᱨ ᱪᱟᱞ ᱠᱟᱛᱮᱫ ᱤᱧᱟᱹᱜ ᱠᱟᱛᱷᱟᱧ ᱢᱩᱪᱟᱹᱫ ᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ᱾ आप थे माननीय श्री कुनार हेम्ब्रम जी, मेंबर ऑफ पार्लियामेंट, झाड़ग्राम। वेस्ट बंगाल। अब मैं अनुरोध करूंगा, ᱱᱤᱛᱚᱜ ᱤᱧ ᱱᱮᱦᱚᱨᱮᱭᱟ ᱟᱹᱰᱤ ᱢᱟᱱᱚᱛᱟᱱ ᱜᱚᱢᱠᱮ, ᱢᱟᱱᱚᱛᱟᱱ ᱥᱩᱫᱟᱢ ᱢᱟᱨᱟᱱᱰᱤ, ᱡᱟᱦᱟᱸᱭ ᱫᱚ ᱢᱟᱱᱚᱛᱟᱱ ᱢᱚᱱᱛᱨᱤ ᱠᱟᱱᱟᱭ ᱩᱲᱤᱥᱥᱟ ᱜᱚᱨᱢᱮᱱᱴ ᱨᱤᱱ᱾ ᱥᱟᱨ, ᱟᱢ ᱦᱮᱡ ᱠᱟᱛᱮᱫ ᱵᱟᱨ ᱠᱟᱛᱷᱟ ᱟᱵᱚ ᱠᱚ ᱥᱟᱢᱟᱝ ᱨᱮᱢ ᱫᱚᱦᱚᱭᱟ᱾ ᱢᱟᱱᱚᱛᱟᱱ ᱥᱩᱫᱟᱢ ᱢᱟᱨᱟᱱᱰᱤ ᱜᱚᱢᱠᱮ᱾ ᱡᱚᱛᱚ ᱠᱚ ᱡᱚᱦᱟᱨ᱾ ᱯᱳᱭᱞᱳ ᱛᱮ ᱢᱚᱦᱟᱢᱚᱦᱤᱢ ᱨᱟᱥᱴᱨᱚᱯᱚᱛᱤ ᱛᱤᱠᱤᱱ, ᱫᱟᱹᱭ ᱫᱨᱚᱯᱚᱫᱤ ᱢᱩᱨᱢᱩ ᱛᱤᱠᱤᱱ ᱞᱟᱜᱟᱫ ᱠᱟᱹᱴᱤᱡ ᱡᱳᱨ ᱫᱷᱟᱨᱟ ᱯᱮ ᱛᱷᱟᱭᱚ ᱛᱟᱵᱚᱱᱟ᱾ ᱪᱮᱠᱟᱛᱮ ᱱᱚᱣᱟ ᱟᱹᱛᱩ ᱨᱤᱱ ᱠᱟᱱᱟ ᱠᱤᱱ, ᱱᱚᱣᱟ ᱴᱚᱴᱷᱟ ᱨᱤᱱ ᱠᱟᱱᱟ ᱠᱤᱱ, ᱱᱚᱣᱟ ᱦᱟᱥᱟ ᱨᱤᱱ ᱠᱟᱱᱟ ᱠᱤᱱ, ᱮᱱᱠᱷᱟᱱ ᱟᱵᱚ ᱦᱚᱸ ᱥᱣᱟᱜᱚᱛ ᱟᱹᱰᱤ ᱞᱟᱹᱠᱛᱤ ᱠᱟᱱᱟ᱾ ᱫᱟᱹᱭ ᱛᱤᱠᱤᱱ ᱟᱹᱰᱤ ᱟᱹᱰᱤ ᱥᱟᱨᱦᱟᱣ᱾ ᱱᱚᱣᱟ ᱢᱚᱧᱪ ᱨᱮ ᱫᱩᱲᱩᱵ ᱟᱠᱟᱱ ᱨᱟᱡᱽᱯᱟᱞ ᱨᱚᱜᱷᱩᱵᱚᱨ ᱫᱟᱥ ᱡᱤ, ᱱᱚᱣᱟ ᱢᱚᱧᱪ ᱨᱮ ᱫᱩᱲᱩᱵ ᱟᱠᱟᱱ ᱟᱨ ᱢᱤᱫ ᱢᱚᱱᱛᱨᱤ, ᱟᱵᱚᱨᱤᱱ ᱤᱭᱩᱱᱤᱭᱚᱱ ᱢᱤᱱᱤᱥᱴᱟᱨ, ᱟᱹᱞᱤᱧ ᱨᱤᱱ ᱡᱚᱴᱟᱣ ᱴᱩᱰᱩ ᱵᱟᱹᱵᱩ ᱛᱤᱠᱤᱱ, ᱵᱤᱥᱣᱟᱥ ᱴᱩᱰᱩ, ᱱᱚᱣᱟ ᱢᱚᱧᱪ ᱨᱮ ᱫᱩᱲᱩᱵ ᱟᱠᱟᱱ ᱟᱵᱚᱨᱤᱱ ᱳᱰᱤᱥᱟ ᱨᱮ ᱟᱨ ᱢᱤᱫ ᱢᱚᱱᱛᱨᱤ ST SC Sarika ᱢᱚᱦᱳᱫᱚᱭ ᱛᱤᱠᱤᱱ, ᱱᱚᱣᱟ ᱢᱚᱧᱪ ᱨᱮ ᱫᱩᱲᱩᱵ ᱟᱠᱟᱱ ᱟᱵᱚᱨᱤᱱ ᱟᱹᱰᱤ ᱜᱟᱹᱠᱷᱩᱲᱤᱭᱟᱹ ᱫᱟᱫᱟ ᱯᱨᱤᱛᱷᱤᱨᱟᱡᱽ ᱢᱟᱹᱡᱷᱤ ᱛᱤᱠᱤᱱ ᱟᱥᱟᱢ ᱠᱷᱚᱱ ᱠᱤᱱ ᱦᱮᱡ ᱟᱠᱟᱱᱟ, ᱩᱱᱠᱤᱱ ᱟᱹᱰᱤ ᱥᱟᱨᱦᱟᱣ᱾ ᱟᱹᱰᱤ ᱥᱟᱨᱦᱟᱣ ᱠᱩᱱᱟᱞ ᱜᱚᱢᱠᱮ ᱛᱤᱠᱤᱱ, ᱟᱵᱚᱨᱮᱱ MP ᱥᱟᱦᱮᱵ, ᱟᱨ ᱱᱚᱣᱟ All India Santal Writer Association ᱨᱤᱱ ᱥᱟᱱᱟᱢ ᱜᱚᱢᱠᱮ ᱠᱚ, ᱡᱟᱦᱟᱸᱭ ᱠᱚ ᱱᱩᱱᱟᱹᱜ ᱵᱮᱥ, ᱱᱩᱱᱟᱹᱜ ᱨᱚᱢᱚᱡᱽ ᱯᱮ ᱟᱨᱮᱡ ᱟᱠᱟᱫᱼᱟ, ᱩᱱᱠᱩ ᱠᱚ ᱥᱟᱱᱟᱢ ᱠᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾ ᱯᱳᱭᱞᱳ ᱛᱮ ᱯᱚᱱᱰᱤᱛ ᱜᱩᱨᱩ ᱜᱚᱢᱠᱮ ᱛᱤᱠᱤᱱᱟᱜ ᱯᱟᱸᱡᱟ ᱯᱚᱨᱟᱭᱱᱤ ᱨᱮ ᱟᱹᱰᱤ ᱟᱹᱰᱤ ᱜᱚᱰ ᱡᱚᱦᱟᱨ᱾ ᱩᱱᱠᱤᱱ ᱠᱷᱟᱹᱛᱤᱨ ᱠᱚᱢ ᱥᱮ ᱠᱚᱢ ᱥᱟᱱᱛᱟᱲ ᱡᱟᱹᱛᱤ ᱱᱚᱣᱟ ᱵᱷᱟᱨᱚᱛ ᱫᱤᱥᱚᱢ ᱨᱮ ᱛᱮᱦᱮᱧ ᱟᱹᱰᱤ ᱢᱟᱲᱟᱝ ᱥᱮᱫ ᱵᱚᱱ ᱞᱟᱦᱟ ᱤᱫᱤᱜ ᱠᱟᱱᱟ᱾ ᱩᱱᱠᱤᱱ ᱢᱟ ᱟᱵᱚᱨᱤᱱ ᱪᱟᱸᱫᱚ ᱵᱚᱸᱜᱟ ᱥᱚᱢᱟᱱ ᱦᱤᱥᱟᱹᱵ ᱠᱟᱱᱟ ᱠᱤᱱ᱾ ᱟᱨ ᱢᱤᱫ ᱜᱚᱢᱠᱮ ᱡᱟᱦᱟᱸᱭ ᱫᱚ ᱯᱷᱟᱣᱩᱱᱰᱟᱨ ᱢᱮᱢᱵᱟᱨ ᱠᱟᱱᱟ ᱠᱤᱱ, ᱡᱚᱫᱩᱢᱚᱬᱤ ᱵᱮᱥᱨᱟ ᱛᱟᱹᱠᱤᱱ ᱟᱵᱚ ᱛᱟᱞᱟᱨᱮ ᱵᱟᱹᱱᱩᱜ ᱠᱤᱱᱟ᱾ ᱤᱧ ᱟᱥᱟ ᱵᱚᱸᱜᱟ ᱫᱤᱥᱚᱢ ᱨᱮ ᱱᱟᱯᱟᱭ ᱛᱮᱠᱤᱱ ᱛᱟᱦᱮᱱ ᱢᱟ᱾ ᱟᱨ ᱡᱟᱦᱟᱸ ᱛᱤᱱᱟᱹᱜ ᱜᱮ ᱨᱟᱭᱴᱟᱨ ᱮᱥᱳᱥᱤᱭᱮᱥᱚᱱ ᱟᱯᱮ ᱜᱚᱢᱠᱮ ᱠᱚ 36 ᱥᱟᱞ ᱢᱟᱲᱟᱝ ᱠᱷᱚᱱ ᱯᱮ ᱮᱦᱚᱵ ᱞᱮᱫᱟ, ᱡᱟᱦᱟᱸᱭ ᱠᱚ ᱵᱟᱹᱱᱩᱜ ᱠᱚ ᱛᱟᱵᱚᱱᱟ, ᱩᱱᱠᱩ ᱥᱟᱱᱟᱢ ᱠᱚᱴᱷᱮᱱ ᱜᱮ ᱤᱧᱟᱹᱜ ᱜᱚᱰ ᱟᱨ ᱡᱚᱦᱟᱨᱤᱧ ᱪᱟᱞ ᱮᱫᱟ᱾ ᱟᱫᱚ ᱥᱚᱢᱚᱭ ᱟᱹᱰᱤ ᱠᱚᱢᱟ, ᱟᱹᱰᱤᱧ ᱥᱟᱨᱦᱟᱣ ᱠᱤᱱᱟ ᱟᱵᱚᱨᱤᱱ ᱢᱚᱦᱟᱢᱚᱦᱤᱢ ᱨᱟᱥᱴᱨᱚᱯᱚᱛᱤ ᱛᱟᱹᱠᱤᱱ, ᱡᱟᱦᱳ ᱟᱵᱚ ᱛᱟᱞᱟ ᱨᱮᱠᱤᱱ ᱥᱮᱴᱮᱨᱮᱱᱟ᱾ ᱪᱮᱫ ᱦᱩᱭᱩᱜᱼᱟ ᱵᱟᱝ ᱦᱩᱭᱩᱜᱼᱟ ᱢᱟᱨᱟᱝ ᱡᱤᱱᱤᱥ ᱫᱚ ᱵᱟᱝ ᱠᱟᱱᱟ᱾ ᱠᱚᱢ ᱥᱮ ᱠᱚᱢ ᱥᱟᱱᱛᱟᱞ ᱡᱟᱹᱛᱤ ᱢᱤᱫᱴᱤᱡ ᱤᱱᱰᱤᱭᱟ ᱨᱮ ᱤᱱᱴᱟᱨᱱᱮᱥᱱᱟᱞ ᱞᱮᱵᱮᱞ ᱨᱮ ᱢᱤᱫᱴᱤᱡ ᱪᱚᱨᱪᱟ ᱛᱮ ᱦᱤᱡᱩᱜ ᱠᱟᱱᱟ, ᱢᱤᱫᱴᱤᱡ ᱨᱟᱥᱴᱨᱚᱯᱚᱛᱤ ᱚᱱᱟ ᱥᱮᱢᱤᱱᱟᱨ ᱨᱮ ᱪᱟᱞᱟᱜ ᱠᱟᱱᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱚᱱᱟᱛᱮ ᱛᱮᱦᱮᱧ ᱤᱧ ᱠᱷᱚᱡᱚᱜᱼᱟ, ᱟᱯᱮ ᱡᱟᱦᱟᱸ ᱜᱮ ᱵᱟᱝᱜᱟᱞ ᱠᱷᱚᱱ, ᱩᱲᱤᱥᱥᱟ ᱠᱷᱚᱱ, ᱵᱤᱦᱟᱨ ᱠᱷᱚᱱ, ᱟᱥᱟᱢ ᱠᱷᱚᱱ, ᱡᱟᱦᱟᱸ ᱡᱟᱭᱜᱟ ᱠᱷᱚᱱ ᱯᱮ ᱥᱮᱴᱮᱨ ᱟᱠᱟᱱᱟ, ᱟᱯᱮ ᱥᱟᱱᱟᱢ ᱠᱚ ᱟᱹᱰᱤ ᱟᱹᱰᱤ ᱡᱚᱦᱟᱨ᱾ ᱤᱧ ᱨᱮᱱ ᱟᱭᱳ ᱟᱨ ᱵᱟᱵᱟ ᱠᱚ, ᱡᱟᱦᱳ ᱟᱯᱮᱭᱟᱜ ᱟᱨ ᱱᱚᱣᱟ ᱫᱩᱞᱟᱹᱲ ᱡᱟᱹᱛᱤ ᱪᱮᱛᱟᱱ ᱨᱮ, ᱪᱤᱠᱤ ᱪᱮᱛᱟᱱ ᱨᱮ, ᱟᱨ ᱪᱤᱠᱟᱹᱛᱮ ᱟᱹᱫᱤᱵᱟᱹᱥᱤ ᱠᱚ ᱢᱟᱲᱟᱝ ᱥᱮᱫ ᱵᱚᱱ ᱞᱟᱦᱟᱜᱼᱟ, ᱱᱚᱝᱠᱟᱱᱟᱜ ᱠᱩᱨᱩᱢᱩᱴᱩ ᱟᱯᱮ ᱠᱚ, ᱚᱱᱟᱛᱮ ᱟᱹᱰᱤ ᱥᱟᱨᱦᱟᱣ᱾ ᱦᱚᱞᱟ ᱜᱮ ᱫᱟᱫᱟ ᱯᱨᱤᱛᱷᱤᱨᱟᱡᱽ ᱢᱟᱹᱡᱷᱤ ᱛᱟᱹᱠᱤᱱ ᱠᱤᱱ ᱥᱮᱴᱮᱨᱮᱱᱟ, ᱯᱷᱳᱱᱮᱫᱼᱟ ᱠᱤᱱ, ᱢᱮᱱᱟ, "ᱵᱟᱹᱵᱩ, ᱚᱠᱟᱨᱤᱧ ᱛᱟᱦᱮᱱᱟ?" ᱢᱮᱱᱟ, "ᱫᱟᱫᱟ, ᱟᱞᱮᱭᱟᱜ ᱚᱲᱟᱜ ᱢᱮᱱᱟᱜ ᱫᱚ, ᱵᱮᱥᱛᱚ ᱨᱮᱱᱟᱜ ᱵᱟᱹᱱᱩᱜᱼᱟ, ᱡᱩᱫᱤ ᱜᱮᱥᱴ ᱦᱟᱣᱩᱥ ᱵᱟᱹᱱᱩᱜᱼᱟ, ᱦᱳᱴᱮᱞ ᱵᱟᱹᱱᱩᱜᱼᱟ, ᱮᱱᱠᱷᱟᱱ ᱟᱞᱮᱭᱟᱜ ᱚᱲᱟᱜ ᱢᱮᱱᱟᱜᱼᱟ᱾" ᱡᱟᱦᱳ ᱩᱱᱠᱤᱱ ᱦᱚᱸ ᱠᱤᱱ ᱛᱟᱦᱮᱸᱭᱮᱱᱟ, ᱟᱹᱰᱤ ᱵᱮᱥ ᱮᱱᱟ᱾ ᱟᱫᱚ ᱟᱥᱚᱜ ᱟᱹᱧ ᱛᱮᱦᱮᱧ ᱱᱚᱰᱮ ᱟᱯᱮ ᱛᱟᱵᱚᱱ ᱚᱞᱪᱤᱠᱤ ᱡᱟᱦᱟᱸ ᱛᱤᱱᱟᱹᱜ ᱨᱟᱭᱴᱟᱨ ᱠᱚ ᱢᱮᱱᱟᱜ ᱯᱮᱭᱟ, ᱜᱟᱹᱠᱷᱩᱲᱤᱭᱟᱹ ᱠᱚ ᱢᱮᱱᱟᱜ ᱯᱮᱭᱟ, ᱟᱹᱰᱤᱧ ᱥᱟᱨᱦᱟᱣ ᱯᱮᱭᱟ᱾ ᱱᱚᱝᱠᱟ ᱯᱮ ᱚᱞ ᱠᱮᱫᱟ, ᱡᱮᱢᱚᱱ ᱱᱚᱣᱟ ᱵᱷᱟᱨᱚᱛ ᱫᱤᱥᱚᱢ ᱥᱚᱨᱠᱟᱨ ᱮ ᱢᱟᱱᱟᱣ ᱜᱮᱭᱟ, ᱵᱟᱛᱟᱣ ᱮᱱᱟ ᱡᱮ ᱟᱵᱚᱣᱟᱜ ᱢᱟᱱᱮ ᱥᱤᱠᱨᱤᱛᱤ, ᱥᱚᱝᱵᱤᱫᱷᱟᱱ ᱥᱤᱠᱨᱤᱛᱤ ᱦᱩᱭᱮᱱᱟ᱾ ᱟᱨ ᱪᱮᱫ ᱞᱮᱠᱟᱛᱮ ᱟᱨᱦᱚᱸ ᱢᱟᱲᱟᱝ ᱥᱮᱫ ᱵᱚᱱ ᱪᱟᱞᱟᱜᱼᱟ, ᱪᱮᱫ ᱞᱮᱠᱟᱛᱮ ᱢᱟᱲᱟᱝ ᱥᱮᱫ ᱵᱚᱱ ᱞᱟᱦᱟᱜᱼᱟ, ᱤᱧᱟᱹᱜ ᱚᱱᱩᱨᱳᱫᱷ ᱛᱟᱦᱮᱱᱟ ᱟᱯᱮ ᱠᱚᱴᱷᱮᱱ, ᱥᱟᱱᱟᱢ ᱠᱚᱴᱷᱮᱱ, ᱡᱮ ᱦᱤᱡᱩᱜ ᱠᱟᱱ ᱫᱤᱱ ᱨᱮ ᱟᱯᱮ ᱥᱟᱱᱟᱢ ᱠᱚ ᱢᱮᱥᱟ ᱠᱟᱛᱮ ᱟᱨᱦᱚᱸ ᱵᱤᱪ ᱵᱤᱪ ᱨᱮ ᱠᱟᱹᱡ ᱜᱮᱯᱚᱜ ᱠᱟᱱᱟᱧ ᱵᱷᱟᱹᱵᱤᱭᱮᱫᱼᱟ, ᱪᱤᱠᱟᱹᱛᱮ ᱵᱚᱪᱷᱚᱨ ᱨᱮ ᱢᱤᱫ ᱫᱷᱟᱣ ᱢᱤᱫ ᱫᱷᱟᱣ ᱥᱮᱢᱤᱱᱟᱨ ᱯᱮ ᱦᱚᱦᱚᱭᱮᱫᱼᱟ, ᱟᱞᱮ ᱠᱚᱦᱚᱸ ᱛᱟᱞᱟ ᱛᱟᱞᱟ ᱨᱮᱯᱮ ᱦᱚᱦᱚ ᱟᱞᱮᱭᱟ, ᱡᱟᱦᱟᱸ ᱨᱮ ᱥᱟᱱᱟᱢ ᱠᱚᱣᱟᱜ ᱵᱤᱪᱟᱨ ᱛᱮ ᱢᱤᱫ ᱡᱟᱭᱜᱟ ᱛᱮ ᱟᱨ ᱠᱟᱹᱴᱤᱡ ᱥᱯᱤᱰ ᱛᱮᱵᱚᱱ ᱪᱟᱞᱟᱜᱼᱟ᱾ ᱤᱧ ᱵᱷᱟᱹᱵᱤᱭᱮᱫᱼᱟ ᱱᱚᱝᱠᱟᱱᱟᱜ ᱠᱷᱟᱱ ᱟᱹᱰᱤ ᱱᱟᱯᱟᱭ ᱦᱩᱭᱩᱜᱼᱟ᱾ ᱨᱟᱡᱽᱱᱮᱛᱟ ᱠᱚ ᱮᱢᱟᱱ ᱠᱚ ᱟᱞᱮ ᱠᱚ ᱚᱱᱟ ᱯᱮ ᱥᱮᱞᱮᱫ ᱞᱮᱭᱟ, ᱡᱮ ᱩᱲᱤᱥᱥᱟ, ᱵᱟᱝᱜᱟᱞ, ᱵᱤᱦᱟᱨ, ᱟᱥᱟᱢ ᱨᱤᱱ ᱯᱚᱞᱤᱴᱤᱠᱟᱞ ᱴᱷᱟᱶ ᱨᱮ ᱡᱟᱦᱟᱸ ᱢᱮᱱᱟᱜ ᱞᱮᱭᱟ, ᱪᱤᱠᱟᱹᱛᱮ ᱚᱱᱟ ᱡᱟᱭᱜᱟ ᱯᱮ ᱥᱮᱴᱮᱨ ᱞᱮᱭᱟ᱾ ᱟᱫᱚ ᱟᱹᱰᱤ ᱨᱟᱹᱥᱠᱟᱹ ᱨᱮᱱᱟᱜ ᱵᱮᱣᱨᱟ ᱱᱚᱰᱮᱧ ᱞᱟᱹᱭ ᱫᱚᱦᱚ ᱠᱟᱜᱼᱟ᱾ ᱩᱲᱤᱥᱥᱟ ᱨᱮᱱ ᱢᱟᱱᱛᱟᱱ ᱥᱤᱨᱟᱹ ᱢᱚᱱᱛᱨᱤ ᱱᱚᱵᱤᱱ ᱯᱚᱴᱱᱟᱭᱚᱠ ᱛᱟᱹᱠᱤᱱ ᱯᱚᱱᱰᱤᱛ ᱢᱩᱨᱢᱩ ᱛᱟᱹᱠᱤᱱᱟᱜ ᱡᱟᱦᱟᱸ ᱥᱚᱢᱟᱫᱷᱤ, ᱡᱟᱦᱟᱸ ᱨᱮᱵᱚᱱ ᱵᱟᱭ ᱞᱮᱫ ᱠᱤᱱᱟ ᱰᱟᱸᱰᱵᱩᱥ ᱨᱮ, ᱚᱸᱰᱮ 10 ᱠᱳᱴᱤ ᱴᱟᱠᱟ ᱨᱮᱱᱟᱜ ᱥᱚᱢᱟᱫᱷᱤ ᱥᱛᱷᱚᱞ ᱨᱮᱱᱟᱜ ᱰᱮᱵᱷᱞᱚᱯᱢᱮᱱᱴ ᱞᱟᱜᱟᱫ ᱯᱩᱭᱥᱟᱹ ᱠᱤᱱ ᱮᱢ ᱟᱠᱟᱫᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱚᱱᱟᱛᱮᱧ ᱟᱥᱚᱜᱼᱟ ᱟᱨᱦᱚᱸ ᱪᱮᱫ ᱠᱚ ᱦᱩᱭ ᱫᱟᱲᱮᱭᱟᱜᱼᱟ᱾ ᱟᱨ ᱫᱟᱹᱭ ᱛᱟᱹᱠᱤᱱ ᱞᱤᱧ ᱱᱮᱦᱚᱨ ᱠᱤᱱᱟ, ᱱᱚᱣᱟ ᱛᱟᱠ ᱨᱮᱠᱤᱱ ᱥᱮᱴᱮᱨᱮᱱᱟ᱾ ᱩᱰᱤᱥᱟ ᱨᱮ ᱠᱚᱢ ᱥᱮ ᱠᱚᱢ ᱟᱹᱫᱤᱵᱟᱹᱥᱤ ᱥᱮᱱᱴᱨᱟᱞ ᱤᱭᱩᱱᱤᱵᱷᱟᱨᱥᱤᱴᱤ ᱠᱤᱱ ᱧᱮᱞ ᱢᱟ, ᱛᱟᱦᱚᱞᱮ ᱟᱵᱚ ᱠᱚ ᱟᱨᱦᱚᱸ ᱡᱚᱛᱚ ᱟᱹᱫᱤᱵᱟᱹᱥᱤ, 62 ᱟᱹᱫᱤᱵᱟᱹᱥᱤ ᱠᱚᱢ ᱥᱮ ᱠᱚᱢ ᱵᱟᱧᱪᱟᱣ ᱫᱟᱲᱮᱭᱟᱜᱼᱟ᱾ ଏତିକି ଅନୁରୋଧ କରିବି ତାଙ୍କୁ। ଏବଂ ମୁଣ୍ଡାରୀ ଭାଷାକୁ କୁଇ, ସୌରା, ହୋ ଭାଷା ଯେଉଁମାନେ ଆମ ଗ୍ରୁପରେ ଅଛନ୍ତି, ତାଙ୍କୁ ମଧ୍ୟ କେନ୍ଦ୍ର ସରକାରଙ୍କୁ ସୁପାରିଶ କରିଥିଲେ ରାଜ୍ୟ ସରକାର। ମୁଁ ମହାମହିମଙ୍କୁ ଅନୁରୋଧ କରିବି, ତାକୁ ବି ଦେଖିବେ ଯେ କିପରି ଭାବରେ ମୁଣ୍ଡା, କୁଇ, ହୋ ଭାଷାକୁ ଆମ ସହିତ ସାମିଲ କରିକି ଆଉ ଆଗକୁ ଯିବାର ଆମେ ସେଠି ସାହାଯ୍ୟ କରିପାରିଲେ ମୁଁ ଭାବୁଛି ବହୁତ ଭଲ ହେବ। ଆଉ ବିଶେଷ ବକ୍ତବ୍ୟ ଦେବିନି। ସେ ଆସିକିରି ଏଇ ଜନ୍ମ ମାଟିରେ ପାଦ ଦେଇଥିବାରୁ ଏବଂ ମୁଁ ଆଶା କରିବି ନିଶ୍ଚିତ ଭାବେ ଆମ ପାଇଁ ସେ ବିଚାର କରିବେ, ଆମ ପାଇଁ ଚିନ୍ତା କରିବେ, ଆମ ପାଇଁ ଚର୍ଚ୍ଚା କରିବେ, କିପରି ଭାବରେ ତାଙ୍କ ଜନ୍ମ ମାଟି ଆଉ ଆଗକୁ ଯାଇପାରିବେ, ଏଠିକାର ଭବିଷ୍ୟତ ବଂଶଧର ପିଲାମାନେ ଆଗକୁ ବଢ଼ିପାରିବେ। ଏତିକି କହି ମୋର ବକ୍ତବ୍ୟ ଶେଷ କରିବି। ସମସ୍ତଙ୍କୁ ନମସ୍କାର, ଜୁହାର। ᱟᱹᱰᱤ ᱟᱹᱰᱤ ᱥᱟᱨᱦᱟᱣ ᱜᱚᱢᱠᱮ᱾ आप थे माननीय श्री सुदाम मारंडी, मंत्री, उड़ीसा सरकार। अब मैं अनुरोध करूंगा माननीय श्री विश्वेश्वर टुडू, जो केंद्रीय मंत्री हैं, Minister of State for Tribal Affairs and जल शक्ति। ᱩᱰᱤ ᱩᱰᱤ ᱥᱟᱨᱦᱟᱣ᱾ ᱛᱮᱦᱮᱧ ᱟᱵᱚ ᱠᱚ ᱛᱟᱞᱟᱨᱮ ᱦᱮᱡ ᱥᱮᱴᱮᱨ ᱟᱠᱟᱱ ᱢᱟᱨᱟᱝ ᱯᱮᱲᱟ ᱞᱮᱠᱟᱛᱮ ᱢᱚᱦᱟᱢᱩᱦᱤᱢ ᱨᱟᱥᱴᱨᱚᱯᱚᱛᱤ ᱥᱨᱤᱢᱚᱛᱤ ᱫᱨᱚᱣᱯᱚᱫᱤ ᱫᱤᱫᱤ ᱡᱤ, ᱩᱲᱤᱥᱥᱟ ᱯᱚᱱᱚᱛ ᱨᱤᱱ ᱨᱟᱡᱽᱡᱚᱯᱟᱲ ᱥᱨᱤ ᱨᱚᱜᱷᱩᱵᱚᱨ ᱫᱟᱥ ᱡᱤ, ᱩᱲᱤᱥᱥᱟ ᱥᱚᱨᱠᱟᱨ ᱨᱤᱱ ᱵᱟᱱᱟᱨ ᱢᱚᱱᱛᱨᱤ ᱥᱩᱫᱟᱢ ᱢᱟᱨᱟᱱᱰᱤ ᱟᱨ ᱥᱤᱨᱤᱠᱟ ᱡᱤ, ᱥᱟᱶᱛᱮ ᱟᱥᱟᱢ ᱠᱷᱚᱱ ᱠᱤᱱ ᱦᱮᱡ ᱟᱠᱟᱱ ᱯᱨᱤᱛᱷᱤᱵᱤ ᱢᱟᱹᱡᱷᱤ ᱜᱚᱢᱠᱮ ᱛᱤᱠᱤᱱ, ᱮᱠᱥ ᱥᱯᱤᱠᱟᱨ ᱟᱥᱟᱢ, ᱥᱟᱶᱛᱮ ᱳᱭᱮᱥᱴ ᱵᱮᱝᱜᱚᱞ ᱨᱤᱱ ᱮᱢᱯᱤ ᱟᱞᱮ ᱨᱤᱱ ᱡᱚᱴᱟᱣ ᱠᱩᱱᱟᱨ ᱵᱟᱹᱵᱩ ᱛᱤᱠᱤᱱ, ᱟᱨ All India Santali Writers Association ᱨᱤᱱ ᱪᱮᱭᱟᱨᱯᱟᱨᱥᱚᱱ ᱫᱟᱹᱭ ᱫᱚᱢᱚᱭᱚᱱᱛᱤ ᱟᱨ ᱥᱚᱵᱷᱟᱯᱚᱛᱤ, ᱥᱟᱶᱛᱮ ᱨᱟᱭᱴᱟᱨᱥ ᱮᱥᱳᱥᱤᱭᱮᱥᱚᱱ ᱨᱤᱱ ᱡᱷᱚᱛᱚ ᱢᱮᱢᱵᱟᱨᱥ ᱠᱚ ᱟᱨ ᱵᱷᱟᱨᱚᱛ ᱡᱟᱠᱟᱛ ᱠᱷᱚᱱ ᱦᱮᱡ ᱟᱠᱟᱱ ᱡᱮᱛᱮ ᱚᱱᱚᱞᱤᱭᱟᱹ ᱠᱚ, ᱵᱟᱨ ᱢᱟᱦᱟ ᱱᱚᱣᱟ ᱡᱮ ᱠᱚᱱᱯᱷᱟᱨᱮᱱᱥ ᱦᱩᱭᱩᱜ ᱠᱟᱱᱟ, ᱚᱱᱟᱨᱮ ᱵᱷᱟᱜᱽ ᱦᱟᱛᱟᱣ ᱞᱟᱹᱜᱤᱫ ᱛᱮ, ᱥᱟᱶᱛᱮ ᱱᱚᱰᱮ ᱢᱟᱹᱱ ᱢᱟᱹᱪᱤ ᱨᱮᱠᱚ ᱫᱩᱲᱩᱵ ᱟᱠᱟᱱ ᱥᱟᱢᱱᱟ ᱨᱮ ᱥᱟᱱᱟᱢ ᱱᱮᱣᱛᱟ ᱯᱮᱲᱟ ᱠᱚ, ᱢᱩᱨᱩᱵᱤ ᱠᱚ, ᱵᱚᱭᱦᱟ ᱠᱚ, ᱡᱷᱚᱛᱚ ᱠᱚᱜᱮ ᱟᱹᱞᱤᱧᱟᱜ ᱞᱟᱥᱟᱬᱦᱮᱫ ᱜᱚᱰ ᱟᱨ ᱡᱚᱦᱟᱨ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱤᱱ ᱡᱚᱠᱷᱟ ᱟᱞᱮ ᱱᱚᱝᱠᱟ ᱜᱮ ᱜᱟᱞᱢᱟᱨᱟᱣ ᱠᱮᱜᱼᱟ ᱞᱮ, ᱱᱚᱰᱮ ᱢᱚᱫᱚᱱ ᱵᱟᱹᱵᱩ ᱛᱟᱠᱚ ᱠᱚ ᱢᱮᱱᱟᱜ ᱠᱚᱜᱮᱭᱟ, ᱪᱟᱞᱟᱣ ᱞᱮᱱ ᱛᱟᱦᱮᱸᱫ ᱞᱮ ᱫᱤᱫᱤ ᱛᱤᱠᱤᱱ ᱴᱷᱮᱱ, ᱡᱮ ᱱᱚᱝᱠᱟ ᱢᱤᱫᱴᱟᱝ ᱵᱷᱚᱸᱡᱽ ᱫᱤᱥᱚᱢ ᱨᱮ ᱨᱟᱭᱴᱟᱨᱥ ᱮᱥᱳᱥᱤᱭᱮᱥᱚᱱᱟᱜ ᱫᱩᱯᱲᱩᱵ ᱵᱟᱝ 2 ᱢᱟᱦᱟ ᱠᱚᱱᱯᱷᱟᱨᱮᱱᱥ ᱫᱚᱦᱚᱜ ᱠᱟᱱᱟ, ᱟᱹᱵᱤᱱ ᱱᱤᱦᱟᱹᱛᱤ ᱵᱤᱱ ᱥᱮᱴᱮᱨᱚᱜᱼᱟ᱾ ᱛᱚ ᱡᱟᱦᱳ, ᱛᱮᱦᱮᱧ ᱚᱱᱟ ᱠᱩᱠᱢᱩ ᱥᱟᱹᱨᱤᱭᱮᱱᱟ᱾ ᱚᱱᱟᱛᱮ ᱫᱤᱫᱤ ᱛᱤᱠᱤᱱ ᱩᱰᱤ ᱩᱰᱤ ᱥᱟᱨᱦᱟᱣ ᱟᱨ ᱩᱰᱤ ᱨᱟᱹᱥᱠᱟᱹ ᱦᱚᱸ ᱵᱩᱡᱷᱟᱹᱜ ᱠᱟᱱᱟ᱾ ᱵᱷᱚᱸᱡᱽ ᱫᱤᱥᱚᱢ ᱨᱮ ᱵᱷᱟᱨᱚᱛ ᱡᱟᱠᱟᱛ ᱚᱱᱚᱞᱤᱭᱟᱹ ᱠᱚᱣᱟᱜ 2 ᱢᱟᱦᱟ ᱠᱚᱱᱯᱷᱟᱨᱮᱱᱥ ᱱᱚᱰᱮ ᱦᱩᱭᱩᱜ ᱠᱟᱱᱟ᱾ ᱡᱟᱦᱳ, ᱡᱷᱚᱛᱚ ᱠᱚᱣᱟᱜ ᱠᱩᱨᱩᱢᱩᱴᱩ ᱛᱮ ᱡᱩᱫᱤ ᱧᱮᱞᱚᱜᱚᱜᱼᱟ, ᱱᱚᱰᱮ ᱯᱨᱚᱥᱟᱥᱚᱱ ᱦᱩᱭᱮᱱ, ᱱᱚᱰᱮ ᱯᱚᱞᱤᱴᱤᱠᱟᱞ ᱡᱟᱦᱟᱸ ᱜᱮ ᱟᱵᱚ ᱞᱤᱰᱟᱨ ᱠᱚ ᱢᱮᱱᱟᱜ ᱠᱚᱣᱟ, ᱟᱨ ᱵᱟᱝ ᱡᱟᱦᱟᱸ ᱜᱮ ᱥᱟᱶᱛᱟ ᱫᱩᱞᱟᱹᱲᱤᱭᱟᱹ ᱠᱚ ᱵᱟ ᱫᱚᱨᱚᱫᱤᱭᱟᱹ ᱠᱚ, ᱡᱷᱚᱛᱚ ᱠᱚᱣᱟᱜ ᱠᱩᱨᱩᱢᱩᱴᱩ ᱛᱮ ᱱᱚᱰᱮ ᱱᱚᱜᱼᱚᱭ ᱱᱚᱣᱟ ᱥᱚᱦᱤᱫ ᱥᱢᱨᱩᱛᱤ ᱵᱷᱚᱵᱚᱱ ᱨᱮ ᱱᱚᱣᱟ ᱠᱟᱹᱢᱤᱦᱚᱨᱟ ᱢᱚᱴᱟᱢᱩᱴᱤ ᱥᱟᱠᱥᱮᱥᱚᱜ ᱠᱟᱱ ᱞᱮᱠᱟ ᱧᱮᱞᱚᱜᱚᱜ ᱠᱟᱱᱟ᱾ ᱛᱟᱦᱮᱱ ᱠᱚ ᱮᱢᱟᱱ ᱠᱚ ᱚᱠᱟ ᱠᱚᱨᱮ ᱪᱮᱫ ᱪᱤᱠᱟᱹᱜᱼᱟ, ᱡᱟᱦᱳ ᱢᱤᱫ ᱵᱟᱨ ᱫᱷᱟᱣ ᱢᱟ ᱫᱩᱲᱩᱵ ᱞᱮᱱ ᱜᱮ ᱛᱟᱦᱮᱸᱫ, ᱦᱩᱭ ᱞᱮᱱ ᱜᱮ ᱛᱟᱦᱮᱸᱫ, ᱢᱚᱴᱟᱢᱩᱴᱤ ᱵᱷᱟᱵᱽ ᱨᱮ ᱡᱟᱦᱟᱸ ᱚᱱᱩᱢᱟᱱᱚᱜ ᱠᱟᱱᱟ, ᱚᱱᱟ ᱠᱚᱨᱮ ᱦᱚᱸ ᱠᱤᱪᱷᱩ ᱮᱴᱠᱮᱴᱚᱬᱮ ᱫᱚ ᱵᱟᱹᱱᱩᱜ ᱟᱹᱱᱤᱡ᱾ ᱱᱚᱰᱮ ᱢᱤᱫᱴᱟᱝ ᱠᱟᱛᱷᱟ ᱞᱤᱧ ᱞᱟᱹᱭ ᱫᱚᱦᱚᱭᱟ, ᱱᱚᱜᱼᱚᱭ ᱡᱮ ᱡᱤᱢᱛᱤ ᱥᱩᱫᱟᱢ ᱵᱟᱹᱵᱩ ᱛᱤᱠᱤᱱ ᱠᱤᱱ ᱞᱟᱹᱭ ᱠᱮᱜᱼᱟ, ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱛᱤᱠᱤᱱ ᱚᱞ ᱪᱤᱠᱤ ᱨᱮᱱ ᱥᱨᱚᱥᱴᱟ ᱠᱟᱱᱟ ᱠᱤᱱ, ᱠᱤᱱᱛᱩ ᱵᱟᱥᱛᱚᱵ ᱨᱮ ᱱᱚᱣᱟ ᱡᱮ ᱥᱤᱠᱨᱩᱛᱤ ᱧᱟᱢ ᱮᱱᱟ 2003 ᱢᱚᱥᱤᱦᱟ ᱨᱮ ᱥᱚᱨᱜᱚᱛᱚ ᱚᱴᱚᱞ ᱵᱤᱦᱟᱨᱤ ᱵᱟᱡᱽᱯᱮᱭᱤ ᱛᱤᱱ ᱡᱚᱠᱷᱟ ᱯᱨᱚᱫᱷᱟᱱ ᱢᱚᱱᱛᱨᱤ ᱠᱤᱱ ᱛᱟᱦᱮᱸ ᱞᱮᱱᱟ᱾ ᱛᱮᱬᱩ ᱩᱱᱠᱤᱱ ᱦᱚᱸ ᱥᱟᱨᱦᱟᱣ ᱜᱮ ᱫᱚᱨᱠᱟᱨ᱾ ᱟᱨ ᱤᱧ ᱚᱱᱟᱛᱮ ᱛᱟᱞᱟ ᱛᱟᱞᱟᱨᱮ ᱡᱟᱦᱟᱸ ᱨᱮᱜᱮ ᱠᱟᱹᱢᱤᱦᱚᱨᱟ ᱠᱚ ᱦᱩᱭᱩᱜᱼᱟ, ᱤᱧ ᱚᱱᱟᱜᱤᱧ ᱞᱟᱹᱭᱟ, ᱠᱚᱢ ᱥᱮ ᱠᱚᱢ ᱯᱚᱱᱰᱤᱛ ᱨᱚᱜᱷᱩᱱᱟᱛᱷ ᱢᱩᱨᱢᱩ ᱟᱨ ᱵᱟᱡᱽᱯᱮᱭᱤ ᱛᱤᱠᱤᱱ ᱫᱚ ᱵᱟᱱᱟ ᱦᱚᱲᱟᱜ ᱧᱩᱛᱩᱢ ᱜᱮ ᱠᱟᱹᱴᱤᱡ ᱵᱚᱱ ᱥᱟᱵ ᱢᱟ ᱵᱟᱲᱮ᱾ ᱪᱮᱫᱟᱜ ᱥᱮ ᱩᱱᱠᱤᱱ ᱫᱚ ᱥᱨᱚᱥᱴᱟ ᱠᱟᱱᱟ ᱠᱤᱱ, ᱠᱤᱱᱛᱩ ᱥᱤᱠᱨᱩᱛᱤ ᱠᱤᱱ ᱮᱢ ᱠᱮᱜᱼᱟ ᱚᱠᱚᱭ? ᱥᱚᱨᱜᱚᱛᱚ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ᱾ ᱛᱮᱬᱩ ᱩᱱᱠᱤᱱ ᱦᱚᱸ ᱡᱩᱫᱤ ᱟᱵᱚ ᱵᱟᱵᱚ ᱧᱩᱛᱩᱢ ᱠᱤᱱᱟ, ᱛᱟᱦᱚᱞᱮ ᱠᱟᱹᱴᱤᱡ ᱠᱚᱢᱚᱜ ᱞᱮᱠᱟᱧ ᱯᱚᱨᱚᱠᱮᱜᱼᱟ᱾ ᱛᱚ ᱡᱟ ᱵᱤ ᱦᱳ, ᱟᱫᱚ ᱵᱟᱹᱥᱛᱤ ᱠᱟᱛᱷᱟ ᱵᱟᱹᱞᱤᱧ ᱞᱟᱹᱭᱟ᱾ ᱪᱮᱫᱟᱜ ᱱᱚᱣᱟ 2 ᱢᱟᱦᱟ ᱠᱚᱱᱯᱷᱟᱨᱮᱱᱥ ᱫᱚ ᱨᱟᱭᱴᱟᱨᱥ ᱮᱥᱳᱥᱤᱭᱮᱥᱚᱱ ᱠᱚᱣᱟᱜ ᱜᱟᱞᱚᱪ ᱨᱮᱱᱟᱜ ᱠᱟᱹᱢᱤ ᱠᱟᱱᱟ, ᱟᱨ ᱟᱞᱮ ᱫᱚ ᱠᱷᱟᱹᱞᱤ ᱯᱮᱲᱟ ᱞᱮᱠᱟᱛᱮ, ᱡᱮᱦᱮᱛᱩ ᱢᱚᱦᱟᱢᱩᱦᱤᱢ ᱨᱟᱥᱴᱨᱚᱯᱚᱛᱤ ᱠᱤᱱ ᱦᱮᱡ ᱟᱠᱟᱱᱟ, ᱟᱞᱮ ᱫᱚ ᱫᱩᱲᱩᱵ ᱥᱟᱸᱜᱮ ᱯᱮᱲᱟ ᱞᱮᱠᱟᱛᱮ, ᱛᱮᱬᱩ ᱵᱟᱠᱷᱟᱬ ᱨᱮᱱᱟᱜ ᱫᱚ ᱡᱟᱹᱥᱛᱤ ᱵᱟᱝᱟ᱾ ᱡᱟᱦᱟᱸ ᱵᱤ ᱱᱚᱰᱮ ᱟᱹᱞᱤᱧ ᱡᱟᱦᱟᱸ ᱞᱤᱧ ᱚᱱᱢᱟᱱ ᱟᱠᱟᱫ ᱡᱮ ᱨᱟᱭᱴᱟᱨᱥ ᱮᱥᱳᱥᱤᱭᱮᱥᱚᱱ ᱱᱚᱜᱼᱚᱭ ᱡᱮ ᱛᱟᱞᱟ ᱛᱟᱞᱟᱨᱮ ᱠᱚᱱᱯᱷᱟᱨᱮᱱᱥ ᱟᱨ ᱱᱩᱠᱩ ᱠᱚᱣᱟᱜ ᱡᱟᱦᱟᱸ ᱠᱩᱨᱩᱢᱩᱴᱩ ᱛᱮ ᱜᱤᱫᱽᱨᱟᱹ ᱯᱤᱫᱽᱨᱟᱹ ᱠᱚ ᱟᱨ ᱵᱟᱝ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱡᱷᱚᱛᱚ ᱜᱮ ᱠᱤᱪᱷᱩ ᱟᱜᱟᱢᱤ ᱯᱤᱲᱦᱤ ᱢᱟᱱᱮ ᱟᱵᱚᱣᱟᱜ ᱞᱤᱴᱟᱨᱮᱪᱟᱨ ᱵᱤᱥᱚᱭ ᱨᱮ ᱠᱚ ᱵᱟᱲᱟᱭ ᱫᱟᱲᱮᱭᱟᱜ ᱠᱟᱱᱟ, ᱚᱱᱟ ᱜᱮ ᱦᱩᱭᱩᱜ ᱠᱟᱱᱟ ᱟᱹᱰᱤ ᱢᱟᱨᱟᱝ ᱠᱟᱛᱷᱟ᱾ ᱚᱱᱟᱛᱮ ᱟᱹᱞᱤᱧ ᱞᱤᱧ ᱟᱸᱥ ᱞᱤᱧ ᱫᱚᱦᱚᱭᱟ ᱡᱮ ᱟᱞᱮ ᱠᱚᱦᱚᱸ, ᱡᱮᱢᱛᱤ ᱥᱩᱫᱟᱢ ᱵᱟᱹᱵᱩ ᱛᱟᱹᱠᱤᱱ ᱞᱟᱹᱭ ᱠᱮᱜᱼᱟ, ᱟᱞᱮ ᱦᱚᱸ ᱛᱟᱞᱟ ᱛᱟᱞᱟᱨᱮ ᱡᱩᱫᱤ ᱚᱠᱟ ᱠᱚᱨᱮ ᱫᱩᱯᱲᱩᱵ ᱠᱚ ᱦᱩᱭᱩᱜ ᱠᱟᱱᱟ, ᱟᱞᱮ ᱠᱚ ᱠᱟᱹᱴᱤᱡ ᱞᱮ ᱥᱮᱞᱮᱫ ᱞᱮᱭᱟ, ᱦᱚᱭᱛᱳ ᱟᱞᱮ ᱠᱚᱣᱟᱜ ᱦᱚᱸ ᱪᱮᱫ ᱠᱚ ᱜᱚᱲᱚ ᱥᱚᱯᱚᱦᱚᱫ ᱵᱟᱝ ᱥᱟᱡᱮᱥᱚᱱ ᱠᱚ ᱮᱢᱟᱱ ᱛᱮᱢᱟᱱ ᱡᱩᱫᱤ ᱛᱟᱦᱮᱱᱟ, ᱦᱚᱭᱛᱳ ᱱᱚᱣᱟ ᱠᱟᱹᱢᱤᱦᱚᱨᱟ ᱟᱨᱦᱚᱸ ᱢᱟᱲᱟᱝ ᱥᱮᱱ ᱵᱟᱝ ᱱᱚᱣᱟ ᱥᱟᱶᱛᱟ ᱦᱚᱸ ᱢᱟᱲᱟᱝ ᱥᱮᱱ ᱜᱮ ᱪᱟᱞᱟᱜᱼᱟ᱾ ᱟᱨ ᱟᱵᱚ ᱵᱷᱟᱨᱚᱛ ᱫᱤᱥᱚᱢ ᱨᱮ ᱡᱟᱦᱟᱸ ᱜᱮᱵᱚᱱ ᱠᱷᱚᱡᱽ ᱵᱚᱱ ᱫᱚᱦᱚᱭᱟ, ᱱᱤᱥᱪᱤᱛ ᱵᱷᱟᱵᱽ ᱨᱮ ᱚᱱᱟ ᱦᱚᱸᱵᱚᱱ ᱧᱟᱢ ᱫᱟᱲᱮᱭᱟᱜᱼᱟ᱾ ᱪᱮᱫᱟᱜ ᱥᱮ ᱜᱚᱴᱟ ᱜᱮ ᱧᱮᱞᱚᱜ ᱠᱟᱱᱟ ᱟᱵᱚᱨᱮᱱ ᱦᱚᱲ ᱜᱮ ᱡᱩᱫᱤ ᱩᱱᱟᱹᱝ ᱦᱚᱲ ᱛᱟᱦᱮᱸ ᱛᱩᱞᱩᱡ ᱦᱚᱸ ᱡᱩᱫᱤ ᱟᱵᱚᱣᱟᱜ ᱡᱟ ᱠᱷᱚᱡᱽ ᱵᱟᱵᱚᱱ ᱦᱟᱛᱟᱣ ᱫᱟᱲᱮᱭᱟᱜᱼᱟ, ᱵᱟᱵᱚᱱ ᱦᱟᱢᱮᱴ ᱫᱟᱲᱮᱭᱟᱜᱼᱟ, ᱛᱟᱦᱚᱞᱮ ᱚᱱᱟ ᱫᱩᱠ ᱨᱮᱱᱟᱜ ᱵᱤᱥᱚᱭ ᱠᱟᱱᱟ᱾ ᱚᱱᱟᱛᱮ ᱛᱤᱱ ᱡᱚᱠᱷᱟ ᱚᱱᱟ ᱦᱩᱭᱩᱜᱼᱟ, ᱚᱱᱮ ᱵᱟᱠᱚ ᱢᱮᱱᱟ ᱮᱠᱚᱛᱟ ᱦᱤ ᱵᱚᱲᱚ, ᱛᱤᱱ ᱡᱚᱠᱷᱟ ᱟᱵᱚ ᱡᱮᱛᱮ ᱜᱮ ᱜᱟᱶᱛᱟ ᱢᱮᱱᱟᱜ ᱠᱚᱣᱟ ᱢᱤᱫᱴᱟᱝ ᱯᱞᱟᱴᱯᱷᱚᱨᱢ ᱨᱮ ᱦᱮᱡ ᱠᱟᱛᱮ ᱡᱩᱫᱤ ᱚᱱᱟ ᱠᱚ ᱜᱟᱞᱢᱟᱨᱟᱣ ᱠᱚ ᱟᱨ ᱥᱚᱨᱠᱟᱨ ᱴᱷᱮᱱ ᱠᱚ ᱫᱚᱦᱚᱭᱟ, ᱦᱚᱭᱛᱳ ᱨᱟᱡᱽᱡᱚ ᱥᱚᱨᱠᱟᱨ ᱦᱩᱭᱮᱱ ᱵᱟᱝ ᱵᱷᱟᱨᱚᱛ ᱥᱚᱨᱠᱟᱨ ᱦᱩᱭᱮᱱ, ᱱᱤᱥᱪᱤᱛ ᱵᱷᱟᱵᱽ ᱨᱮ ᱚᱱᱟ ᱫᱚ ᱟᱵᱚ ᱵᱚᱱ ᱧᱟᱢ ᱫᱟᱲᱮᱭᱟᱜᱼᱟ᱾ ᱚᱱᱟᱛᱮ ᱟᱹᱞᱤᱧ ᱚᱱᱟ ᱟᱸᱥ ᱞᱤᱧ ᱫᱚᱦᱚᱭᱟ, ᱟᱵᱚ ᱜᱟᱶᱛᱟ ᱫᱚ ᱟᱹᱰᱤ ᱜᱚᱴᱟᱝ ᱦᱩᱭ ᱦᱚᱪᱚᱣᱟᱱ, ᱠᱤᱱᱛᱩ ᱛᱤᱱ ᱡᱚᱠᱷᱟ ᱡᱟᱦᱟᱱᱟᱜ ᱠᱟᱛᱷᱟ ᱟᱵᱚ ᱠᱷᱚᱡᱽ ᱵᱚᱱ ᱫᱚᱦᱚᱭᱟ, ᱟᱸᱥ ᱵᱚᱱ ᱫᱚᱦᱚᱭᱟ, ᱢᱤᱫ ᱴᱷᱮᱱ ᱫᱩᱲᱩᱵ ᱠᱟᱛᱮ ᱡᱩᱫᱤ ᱚᱱᱟ ᱵᱚᱱ ᱜᱟᱞᱢᱟᱨᱟᱣᱟ, ᱱᱤᱥᱪᱤᱛ ᱵᱷᱟᱵᱽ ᱨᱮ ᱟᱵᱚ ᱵᱚᱱ ᱧᱟᱢ ᱫᱟᱲᱮᱭᱟᱜᱼᱟ᱾ ᱟᱫᱚ ᱵᱤᱥᱛᱤ ᱠᱟᱛᱷᱟ ᱵᱟᱝ ᱞᱟᱹᱭ ᱠᱟᱛᱮ ᱱᱚᱰᱮ ᱜᱮ ᱤᱧᱟᱹᱜ ᱱᱚᱣᱟ ᱠᱷᱟᱴᱚ ᱢᱚᱪᱟ ᱱᱚᱰᱮ ᱞᱤᱧ ᱢᱩᱪᱟᱹᱫ ᱠᱮᱜᱼᱟ᱾ ᱥᱟᱱᱟᱢ ᱠᱚᱜᱮ ᱟᱨ ᱢᱤᱫ ᱫᱷᱟᱣ ᱟᱹᱞᱤᱧᱟᱜ ᱞᱟᱥᱟᱲᱦᱮᱫ ᱜᱚᱰ ᱟᱨ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ ᱵᱤᱥᱮᱥᱣᱚᱨ ᱴᱩᱰᱩ᱾ ᱟᱹᱵᱤᱱᱟᱜ ᱠᱟᱛᱷᱟ ᱠᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱟᱦᱟᱸ ᱠᱚᱵᱤᱱ ᱞᱟᱹᱭ ᱠᱮᱜᱼᱟ, ᱚᱱᱟ ᱠᱚᱭ ᱨᱮᱵᱮᱫ ᱫᱚᱦᱚᱭᱟ᱾ ᱦᱤᱡᱩᱜ ᱠᱟᱱ ᱥᱚᱢᱚᱭ ᱨᱮ ᱱᱚᱣᱟ ᱞᱟᱹᱜᱤᱫ ᱵᱤᱞᱠᱩᱞ ᱱᱚᱣᱟ ᱤᱫᱤ ᱠᱟᱛᱮ ᱠᱟᱹᱢᱤᱭᱟᱞᱮ᱾ अब मैं अनुरोध करूंगा महामहिम राज्यपाल, उड़ीसा के महामहिम राज्यपाल श्री रघुवर दास, गवर्नमेंट ऑफ उड़ीसा। मैं एक जानकारी देना चाहूँगा, उसके साथ ही साथ रघुवर दास सर जब अपने मुख्यमंत्रित्व काल में झारखंड में सभी सरकारी कार्यालयों में, विद्यालयों में ओलचिकी से सारा नाम लिखवाया, इसके लिए मैं सर अनुरोध करूंगा, सर आप आएं। अखिल भारतीय संथाली लेखक संघ के 36वें वार्षिक सम्मेलन के उद्घाटन मंच पे उपस्थित भारत के महामहिम राष्ट्रपति श्रीमती द्रौपदी मुर्मू जी, केंद्र में राज्य मंत्री जनजाति मामले एवं जनशक्ति मंत्रालय श्री विश्वेश्वर टुडू जी, उड़ीसा सरकार के माननीय मंत्री श्री सुदामा मरांडी जी, एसटी मंत्री उड़ीसा सरकार श्री जगन्नाथ सराका जी, पश्चिम बंगाल के माननीय सांसद झारग्राम श्री कुमार हेम्ब्रम जी, असम विधानसभा के पूर्व अध्यक्ष श्री पृथ्वी मांझी जी, आयोजन समिति के चेयरपर्सन डॉक्टर दयामंती बेसरा जी, एआईएसडब्ल्यूए के अध्यक्ष श्री लक्ष्मण किस्कू जी और इस सभागार में उपस्थित संथाली समाज एवं भाषा साहित्य के विद्वान, पंडित, लेखक, बुद्धिजीवी एवं समाज के वरिष्ठ सभी महानुभाव, बहनों, भाइयों और मीडिया के साथियों, मैं सर्वप्रथम भारत की महामहिम राष्ट्रपति श्रीमती द्रौपदी मुर्मू जी, को इस 36वें वार्षिक सम्मेलन साहित्य महोत्सव के जो विभिन्न हिस्सों से आए हुए हैं, उन सबको जोहार, प्रणाम। लोकतंत्र की जननी भारतवर्ष की महानता और लोकतंत्र की ही शक्ति है कि सुदूर आदिवासी क्षेत्र के गरीब घर में पैदा हुई बेटी भारत के सर्वोच्च संवैधानिक पद तक पहुंच सकती है। इस दूर जंगल से रायसीना हिल तक पहुंचने वाली राष्ट्रपति श्रीमती द्रौपदी मुर्मू जी का अपने गृह क्षेत्र में मैं हार्दिक स्वागत करता हूं, हार्दिक अभिनंदन करता हूं। मैं माननीय राष्ट्रपति महोदय श्रीमती द्रौपदी मुर्मू जी को उनके पुण्य और प्रिय जन्मभूमि बारीपदा, मयूरभंज और उड़ीसा में आयोजित अखिल भारतीय संथाली लेखक संगठन के इस सम्मेलन में उनकी गरिमामय उपस्थिति के लिए हार्दिक स्वागत और शुभकामनाएं। मैं बेहद प्रसन्न हूँ कि इस महान साहित्यिक महोत्सव के अवसर पर माननीय राष्ट्रपति महोदया के साथ इस मंच को साझा कर रहा हूँ। जब हम किसी भी जनजाति भाषा या भारतीय भाषाओं के बारे में बात करते हैं, तो इन भाषाओं की वर्तमान स्थिति, उनका भविष्य और इसी तरह के कई सवाल उठते हैं। वास्तव में भाषा हर मानव के लिए बहुत ही महत्वपूर्ण भूमिका निभाती है। यह सिर्फ संचार या भावनाओं, विचारों का व्यक्त करने का कारण ही नहीं, बल्कि ज्ञान का भंडार भी होती है, जो सांस्कृतिक परंपराओं और विरासतों को मजबूत करता है। संथाली भाषा देश के प्राचीन भाषाओं में से एक है। संथाली भाषा को बोलने वाले लोग उड़ीसा, पश्चिम बंगाल, झारखंड, बिहार और असम राज्य में भारी मात्रा में रहते हैं। संथाली लोगों की भाषा संथाली है और उसकी लिपि ओल चिकी है, जिसे पंडित रघुनाथ मुर्मू जी ने लगभग 100 साल पहले आविष्कार किया है। ओल चिकी लिपि अब आविष्कार के भी 100 साल पूरे होने जा रहे हैं। संथाली लिपि ओल चिकी के आविष्कार से पहले संथाल समुदाय के पास संस्कृति की अमूल संग्रह थी, जो कि लोक कथाओं, लोकगीतों, पहेलियों में पाई जाती थी और विवाह, श्राद्ध समारोह के विशेष अवसरों पर और कर्मा देवता की पूजा के समय ही सुनाई जाती थी। भारतीय संविधान की आठवीं सूची में संथाली भाषा को शामिल कराने की मांग संथाल समुदाय के लोगों में बहुत पहले से विचाराधीन था। मैं प्रसन्न हूँ कि यह मांग 2004 में हमारे प्रिय प्रधानमंत्री श्रद्धेय अटल बिहारी वाजपेयी जी ने पूरी की। संथाली भाषा को भारतीय संविधान में शामिल कराने के लिए श्री अटल बिहारी वाजपेयी जी को श्रेय जाता है और संविधान में शामिल कराने के साथ साथ संथाली भाषा, साहित्य और लिपि के विकास की गति भी बहुत तेज़ी से बढ़ी है। मैं यह भी कहना चाहूँगा कि वर्ष 2002 में आज के मुख्य अतिथि माननीय राष्ट्रपति महोदया जी, जो उस समय उड़ीसा विधानसभा की सम्माननीय सदस्या थी, उन्होंने भी संथाली भाषा को भारतीय संविधान में शामिल कराने का महत्वपूर्ण भूमिका निभाई थी। समय के साथ जिन्होंने उड़ीसा विधानसभा के सदस्य बनकर खड़ी थी, आज वे भारत के माननीय राष्ट्रपति हैं, जिनकी मातृभाषा संथाली है। बारीपदा एक ऐसे जमीन है जहां पंडित रघुनाथ मुर्मू के कर्मस्थली भी है, जिन्होंने अपने जीवन का अधिकांश समय को बारीपदा में बिताया था। और संजोग की बात है कि मैं भारत के माननीय राष्ट्रपति के साथ इस बारीपदा शहर में हूँ। यह मेरे जीवन का एक महत्वपूर्ण घटना है और मैं इस ऐतिहासिक मुहूर्त को कभी नहीं भूलूंगा। मैंने जब झारखंड सरकार में, मेरी सरकार के कार्यकाल में हमने ओल चिकी लिपि को प्रचारित, प्रसारित और प्रोत्साहित करने के लिए झारखंड के सभी कार्यालयों के साइन बोर्डों को ओल चिकी में लिखाया था। साथ ही साथ भारत सरकार से वार्ता कर सारे रेलवे स्टेशन में भी ओल चिकी में अनाउंसमेंट कराने का काम और 1 टू 5 झारखंड में ओल चिकी में पढ़ाई हो, ये भी निर्णय झारखंड सरकार, भारतीय जनता पार्टी की सरकार ने उस समय ली थी। आज संथाली साहित्य भाषा की ऊंचाई की ओर बढ़ रहा, जो संथाली लेखक संघ के सदस्यों के उदार प्रयासों और गतिविधियों का परिणाम है। मैं इस संगठन के महान कार्य की सराहना करता हूं। मैं पंडित रघुनाथ मुर्मू जी, माझी रामदास टुडू रेस्को जी, साधु रामचंद मुर्मू, कोयला पंचानन मरांडी जी, सूर्यानंद हेम्ब्रम जी, कवि शारदा किस्कू जी, डोमन हांसदा जी, डोमन साहू जी और ऐसे महान विभूतियों को मेरा कोटि कोटि नमन, जिन्होंने संथाली साहित्य के विकास में महत्वपूर्ण योगदान दिया। पंडित रघुनाथ मुर्मू ने अपनी ओल चिकी लिपि की खोज में इस प्राचीन भाषा को लुप्त होने से बचाया है। यह संथाली भाषा की एक विशेषता है। संथाली भाषा को केवल ओल चिकी लिपि में ही नहीं, सही ढंग से लिखा जा सकता है। इस समारोह में मैं आप सभी का हृदय से आभार प्रकट करता हूँ। मैं फिर से माननीय राष्ट्रपति महोदय श्रीमती द्रौपदी मुर्मू जी को नमस्कार, जोहार, वंदे उत्कल जननी, जय हिंद। धन्यवाद सर। आप थे महामहिम राज्यपाल उड़ीसा माननीय श्री रघुवर दास। अब मैं अनुरोध करूंगा हमारे मुख्य अतिथि, ᱱᱤᱛᱚᱜ ᱫᱚ ᱱᱚᱰᱮ ᱵᱟᱨ ᱠᱟᱛᱷᱟ ᱨᱚᱲ ᱞᱟᱹᱜᱤᱫ ᱱᱮᱣᱛᱟ ᱥᱟᱱᱟᱧᱟ ᱟᱵᱚᱭᱤᱡ ᱛᱮᱦᱮᱧᱤᱡ ᱢᱟᱨᱟᱝ ᱯᱮᱲᱟ ᱢᱟᱦᱟᱢᱚᱦᱤᱢ ᱨᱟᱥᱴᱨᱚᱯᱚᱛᱤ ᱥᱨᱤᱢᱚᱛᱤ ᱫᱨᱚᱯᱚᱫᱤ ᱢᱩᱨᱢᱩ ᱵᱟᱨ ᱠᱟᱛᱷᱟ ᱟᱵᱚ ᱠᱚ ᱥᱟᱢᱟᱝ ᱨᱮ ᱫᱚᱦᱚᱭᱟᱭ᱾ ᱚᱱᱠᱟ ᱢᱟ ᱟᱹᱰᱤ ᱟᱭᱢᱟ ᱚᱠᱛᱚ ᱜᱮ ᱦᱩᱭ ᱟᱠᱟᱱᱟ ᱟᱵᱚ ᱠᱚ ᱥᱟᱢᱟᱝ ᱨᱮ ᱥᱮᱴᱮᱨ ᱟᱠᱟᱱᱟᱭ, ᱢᱮᱱᱠᱷᱟᱱ ᱛᱮᱦᱮᱧ ᱫᱚ ᱨᱟᱹᱥᱠᱟᱹ ᱨᱮᱱᱟᱜ ᱫᱤᱱ ᱠᱟᱱᱟ ᱪᱮ ᱨᱟᱥᱴᱨᱚᱯᱚᱛᱤ ᱞᱮᱠᱟᱛᱮ ᱵᱟᱨ ᱠᱟᱛᱷᱟᱭ ᱫᱚᱦᱚᱭᱟ᱾ ᱡᱚᱦᱟᱨ ᱜᱮ᱾ All India Santali Writers Association ᱯᱟᱥᱴᱟ ᱥᱮᱫ ᱠᱷᱚᱱ 36ᱟᱱᱟᱜ ᱥᱮᱨᱢᱟᱠᱤᱭᱟᱹ ᱥᱮᱱᱮᱞᱮᱫ ᱟᱨ ᱥᱟᱶᱦᱮᱫ ᱯᱟᱨᱟᱵᱽ ᱨᱮᱱᱟᱜ ᱩᱛᱱᱟᱹᱣ ᱵᱮᱲᱟ ᱨᱮ ᱢᱟᱹᱱ ᱢᱟᱹᱪᱤ ᱨᱮ ᱫᱩᱲᱩᱵ ᱟᱠᱟᱱ ᱜᱚᱵᱷᱚᱨᱱᱚᱨ ᱚᱯᱷ ᱳᱰᱤᱥᱟ ᱟᱫᱚᱨᱱᱤᱭᱚ ᱨᱚᱜᱷᱩᱵᱚᱨ ᱫᱟᱥ ᱡᱤ, Union Minister of State for Tribal ᱢᱟᱹᱱᱤᱡ ᱵᱤᱥᱮᱥᱚᱨ ᱴᱩᱰᱩ, Minister of Tribal Welfare, Odisha ᱥᱚᱨᱠᱟᱨ, ᱥᱨᱤ ᱡᱚᱜᱚᱱᱱᱟᱛᱷ ᱥᱟᱨᱠᱟ ᱡᱤ, Minister, Government of Odisha, ᱢᱟᱹᱱ ᱥᱩᱫᱟᱢ ᱢᱟᱱᱰᱤ, MP Jhargram, ᱢᱟᱹᱱ ᱠᱩᱸᱣᱟᱨ ᱦᱮᱢᱵᱨᱚᱢ, ᱟᱥᱟᱢ ᱞᱮᱡᱤᱥᱞᱮᱴᱤᱵᱷ ᱨᱤᱱ ᱮᱠᱥ ᱥᱯᱤᱠᱟᱨ ᱢᱟᱹᱱ ᱯᱨᱤᱛᱷᱤᱵᱤ ᱢᱟᱹᱡᱷᱤ, Chairman Organizing Committee, All India Santal Writers Association, doctor Damayanti Besra, ᱱᱚᱣᱟ ᱮᱥᱳᱥᱤᱭᱮᱥᱚᱱ ᱨᱤᱱ ᱯᱟᱨᱥᱮᱛ ᱜᱚᱢᱠᱮ ᱥᱨᱤ ᱞᱚᱠᱷᱢᱚᱬ ᱠᱤᱥᱠᱩ, ᱟᱨ ᱜᱮ ᱱᱚᱣᱟ ᱮᱥᱳᱥᱤᱭᱮᱥᱚᱱ ᱨᱤᱱ ᱥᱩᱛᱨᱮᱛ ᱠᱚ, ᱥᱚᱦᱮᱫ ᱠᱚ, ᱡᱮᱛᱮ ᱚᱞᱚᱱᱤᱭᱟᱹ ᱠᱚ, ᱥᱟᱶᱛᱟ ᱫᱩᱞᱟᱹᱲᱤᱭᱟᱹ ᱠᱚ, ᱨᱟᱡᱽᱟᱹᱨᱤ ᱨᱮ ᱥᱮᱞᱮᱫ ᱟᱠᱟᱱ ᱵᱚᱭᱦᱟ ᱠᱚ, ᱵᱩᱦᱤᱱ ᱠᱚ, ᱡᱮᱛᱮ ᱠᱚᱜᱮ ᱤᱧ ᱯᱟᱥᱴᱟ ᱥᱮᱫ ᱠᱷᱚᱱ ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚᱫᱚ ᱦᱩᱰᱤᱧ ᱞᱮᱠᱟ ᱡᱚᱦᱟᱨᱤᱧ ᱪᱟᱞ ᱠᱮᱜᱼᱟ᱾ ᱢᱟᱱᱛᱟᱱ ᱟᱨ ᱢᱟᱱᱛᱟᱹᱱᱤ ᱠᱚ, All India Santal Writers Association ᱯᱟᱦᱴᱟ ᱠᱷᱚᱱ ᱥᱟᱯᱲᱟᱣ ᱟᱠᱟᱱ ᱥᱮᱨᱢᱟᱠᱤᱭᱟᱹ ᱥᱮᱞᱮᱫ ᱟᱨ ᱥᱟᱶᱦᱮᱫ ᱯᱟᱨᱟᱵᱽ ᱨᱮᱱᱟᱜ ᱩᱛᱱᱟᱹᱣ ᱟᱠᱷᱲᱟ ᱨᱮ ᱟᱯᱮ ᱠᱚ ᱛᱟᱞᱟᱨᱮ ᱦᱮᱡ ᱠᱟᱛᱮᱫ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱵᱚ ᱡᱮᱛᱮ ᱜᱮᱵᱚᱱ ᱵᱟᱲᱟᱭᱟ, ᱫᱤᱥᱚᱢ ᱨᱮ ᱟᱵᱚ ᱞᱮᱠᱟᱱ ᱟᱹᱫᱤᱵᱟᱹᱥᱤ ᱫᱚ 700 ᱠᱷᱚᱱ ᱵᱤᱥᱛᱤ ᱢᱮᱱᱟᱜ ᱠᱚᱣᱟ᱾ ᱚᱱᱟ ᱠᱷᱚᱱᱟᱜ ᱥᱟᱱᱛᱟᱲᱤ ᱢᱤᱫᱴᱤᱡ ᱥᱚᱨᱚᱥᱤᱭᱟᱹ, ᱱᱟᱜᱟᱢᱟᱱ, ᱟᱜᱟᱢᱟᱱ, ᱥᱩᱥᱟᱹᱨ ᱡᱟᱹᱛᱤ, ᱥᱟᱱᱛᱟᱲ ᱡᱟᱹᱛᱤ᱾ ᱥᱟᱱᱛᱟᱲ ᱡᱟᱹᱛᱤᱭᱟᱜ ᱯᱟᱹᱨᱥᱤ ᱥᱮᱫᱟᱭ ᱠᱷᱚᱱ ᱜᱮ ᱢᱮᱱᱟᱜᱼᱟ᱾ ᱥᱟᱱᱛᱟᱲ ᱡᱟᱹᱛᱤ ᱪᱮᱛᱟᱱ ᱥᱮᱫ ᱨᱟᱠᱟᱵ ᱞᱟᱹᱜᱤᱫ ᱥᱮᱫᱟᱭ ᱠᱷᱚᱱᱟᱜ ᱜᱮ ᱩᱴᱯᱩᱴᱟᱹᱜ ᱠᱟᱱ ᱛᱟᱦᱮᱸᱫ᱾ ᱛᱚᱵᱮ ᱟᱡᱟᱜ ᱞᱤᱯᱤ ᱵᱟᱝᱛᱮ, ᱵᱟᱝ ᱪᱤᱠᱤ ᱵᱟᱝᱛᱮ, ᱤᱱᱟᱹ ᱠᱷᱟᱱ ᱫᱚ ᱡᱟᱦᱟᱸ ᱡᱟᱦᱟᱸ ᱯᱚᱱᱚᱛ ᱨᱮ, ᱡᱟᱦᱟᱸ ᱡᱟᱦᱟᱸ ᱨᱮ ᱥᱟᱱᱛᱟᱲ ᱠᱚᱵᱚ ᱛᱟᱦᱮᱸ ᱞᱮᱱᱟ, ᱚᱱᱟ ᱚᱱᱟ ᱯᱚᱱᱚᱛ ᱨᱮᱭᱟᱜ ᱚᱱᱟ ᱚᱱᱟ ᱪᱤᱠᱤ ᱛᱮᱵᱚᱱ ᱚᱞ ᱯᱟᱲᱦᱟᱣ ᱟᱠᱟᱱᱟ, ᱚᱱᱟ ᱛᱮᱜᱮ ᱵᱚᱱ ᱢᱟᱨᱟᱝ ᱟᱠᱟᱱᱟ, ᱚᱱᱟ ᱦᱚᱨ ᱛᱮᱜᱮ ᱵᱚᱱ ᱪᱟᱞᱟᱣ ᱟᱠᱟᱱᱟ᱾ ᱛᱚᱵᱮ ᱱᱤᱛᱚᱜ ᱵᱮᱲᱟ ᱨᱮ ᱦᱮᱡ ᱛᱟᱨᱟ ᱜᱮ ᱦᱮᱡ ᱠᱟᱛᱮᱫ ᱟᱵᱚᱭᱤᱡ ᱚᱞ ᱜᱩᱨᱩ ᱨᱚᱜᱷᱩᱱᱟᱛᱷ ᱢᱩᱨᱢᱩ ᱛᱤᱠᱤᱱᱤᱧ ᱡᱟᱦᱟᱸ ᱨᱮᱜᱮ ᱢᱮᱱᱟᱜ ᱠᱤᱱ ᱥᱮᱨᱢᱟᱯᱩᱨᱤ ᱨᱮ, ᱟᱵᱚ ᱠᱤᱱ ᱧᱮᱞᱮᱫ ᱵᱚᱱ ᱜᱮᱭᱟ ᱯᱟᱞᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨᱤᱧ ᱪᱟᱞ ᱟᱹᱠᱤᱱ ᱠᱟᱱᱟ᱾ ᱩᱱᱠᱤᱱᱟᱜ ᱦᱚᱛᱮᱛᱮ 1925 ᱯᱟᱲᱮᱫ ᱢᱟᱲᱟᱝ ᱠᱷᱚᱱ ᱜᱮᱠᱤᱱ ᱚᱞ ᱮᱦᱚᱵ ᱞᱮᱜᱼᱟ, ᱛᱚᱵᱮ ᱫᱤᱥᱚᱢ ᱦᱚᱲ ᱛᱟᱞᱟ ᱨᱮᱫᱚ 1925 ᱨᱮ ᱦᱮᱡ ᱮᱱᱟ᱾ ᱟᱨ ᱩᱱ ᱠᱷᱚᱱᱟᱜ ᱜᱮ ᱟᱹᱰᱤᱜᱟᱱ ᱚᱞᱚᱱᱤᱭᱟᱹ ᱠᱚ ᱟᱹᱰᱤᱜᱟᱱ ᱥᱟᱶᱛᱟ ᱫᱩᱞᱟᱹᱲᱤᱭᱟᱹ ᱠᱚ, ᱟᱹᱰᱤᱜᱟᱱ ᱜᱟᱶᱛᱟ ᱠᱚ ᱱᱚᱣᱟ ᱚᱞ ᱪᱤᱠᱤ ᱪᱷᱟᱨᱟᱣ ᱞᱟᱹᱜᱤᱫ ᱟᱨ ᱚᱞᱚᱱᱤᱭᱟᱹ ᱠᱚ ᱟᱨ ᱥᱟᱶᱦᱮᱫᱤᱭᱟᱹ ᱠᱚ ᱟᱹᱰᱤᱜᱟᱱ ᱥᱟᱶᱦᱮᱫ ᱠᱚ ᱚᱞ ᱠᱮᱜᱼᱟ᱾ ᱟᱨ ᱩᱱ ᱵᱮᱲᱟ ᱨᱮᱜᱮ 1988 ᱨᱮ ᱱᱩᱭ ᱜᱟᱶᱛᱟ All India Santali Writers Association ᱵᱮᱨᱮᱫ ᱮᱱᱟ᱾ ᱩᱱᱠᱩᱣᱟᱜ ᱠᱩᱨᱩᱢᱩᱴᱩ ᱛᱮ ᱟᱨ ᱵᱟᱝ ᱟᱹᱰᱤᱜᱟᱱ ᱜᱟᱶᱛᱟ, ᱟᱵᱚᱨᱤᱱ ᱥᱚᱢᱟᱡᱽ ᱨᱤᱱ ᱟᱹᱰᱤᱜᱟᱱ ᱜᱟᱶᱛᱟ ᱟᱨ ᱥᱟᱶᱛᱟ ᱫᱩᱞᱟᱹᱲᱤᱭᱟᱹ ᱠᱚ ᱟᱨ ᱵᱟᱝ ᱨᱟᱡᱽᱟᱹᱨᱤ ᱠᱚ ᱟᱹᱰᱤᱜᱟᱱ ᱠᱩᱨᱩᱢᱩᱴᱩ ᱛᱮ 1925 ᱨᱮᱠᱤᱱ ᱥᱤᱨᱡᱚᱱ ᱠᱮᱜᱼᱟ ᱱᱚᱣᱟ ᱪᱤᱠᱤ, ᱟᱨ ᱟᱵᱚ ᱵᱚᱱ ᱧᱟᱢ ᱠᱮᱜᱼᱟ 2003᱾ ᱟᱹᱰᱤᱜᱟᱱ ᱥᱚᱢᱚᱭ ᱯᱚᱞᱚᱢ ᱟᱠᱟᱱ ᱨᱮᱦᱚᱸ ᱧᱟᱢ ᱠᱮᱜᱼᱟ ᱵᱚᱱ, ᱥᱚᱝᱵᱤᱫᱷᱟᱱ ᱨᱮᱱᱟᱜ ᱨᱮ ᱤᱞᱟᱹ ᱫᱷᱟᱯ ᱨᱮ ᱵᱚᱱ ᱥᱮᱞᱮᱫ ᱦᱚᱪᱚ ᱠᱮᱜᱼᱟ᱾ ᱚᱱᱟ ᱢᱮᱱᱛᱮ ᱡᱟᱦᱟᱸ ᱜᱮ ᱨᱟᱭᱴᱟᱨᱥ ᱮᱥᱳᱥᱤᱭᱮᱥᱚᱱ ᱠᱷᱚᱱ ᱮᱦᱚᱵ ᱠᱟᱛᱮᱫ ᱡᱟᱦᱟᱸ ᱜᱮ ᱛᱟᱵᱚᱱ ᱟᱵᱚᱨᱤᱱ ᱥᱟᱶᱛᱟ ᱫᱩᱞᱟᱹᱲᱤ ᱠᱚ, ᱜᱟᱶᱛᱟ ᱨᱤᱱ ᱜᱚᱢᱠᱮ ᱠᱚ, ᱡᱮᱛᱮ ᱠᱚᱜᱮ ᱟᱹᱰᱤ ᱟᱹᱰᱤᱧ ᱥᱟᱨᱦᱟᱣ ᱵᱚᱱᱟ, ᱟᱹᱰᱤ ᱟᱹᱰᱤ ᱜᱚᱨᱚᱡᱽ ᱫᱩᱞᱟᱹᱲᱤᱧ ᱮᱢᱟ ᱠᱚ ᱠᱟᱱᱟ᱾ ᱚᱱᱟ ᱛᱟᱭᱱᱚᱢ ᱜᱮ ᱱᱤᱛᱚᱜ ᱫᱚ ᱚᱞ ᱛᱚᱞ ᱠᱚ ᱮᱢᱟᱱ ᱠᱚ ᱥᱚᱨᱠᱟᱨᱤ ᱞᱮᱠᱟᱛᱮ, ᱵᱮᱥᱚᱨᱠᱟᱨᱤ ᱞᱮᱠᱟᱛᱮ ᱪᱟᱹᱞᱩ ᱟᱠᱟᱱᱟ᱾ ᱟᱨ ᱤᱧ ᱫᱩᱧ ᱡᱟᱦᱟᱸᱧ ᱵᱟᱰᱟᱭ ᱟᱠᱟᱫᱼᱟ, 2005 ᱠᱷᱚᱱᱟᱜ ᱟᱯᱮ ᱠᱚᱣᱟᱜ ᱜᱟᱹᱦᱤᱨ ᱥᱟᱶᱦᱮᱫ, ᱦᱮᱲᱮᱢ ᱥᱟᱶᱦᱮᱫ, ᱥᱤᱵᱤᱞ ᱥᱟᱶᱦᱮᱫ, ᱡᱤᱣᱤ ᱢᱚᱱᱮ ᱨᱮ ᱛᱟᱨᱠᱚᱜ ᱞᱮᱠᱟᱱ ᱥᱟᱶᱦᱮᱫ, ᱦᱚᱲᱢᱚ ᱨᱮᱭᱟᱜ ᱢᱟᱭᱟᱢ ᱦᱮᱰᱮᱡᱚᱜ ᱞᱮᱠᱟᱱ ᱥᱟᱶᱦᱮᱫ ᱯᱮ ᱚᱞ ᱠᱮᱜᱼᱟ᱾ ᱟᱨ 2005 ᱠᱷᱚᱱ ᱥᱟᱦᱤᱛᱛᱚ ᱮᱠᱟᱰᱮᱢᱤ ᱟᱣᱟᱨᱰ ᱦᱚᱸ ᱧᱟᱢᱮᱱᱟ᱾ ᱟᱹᱰᱤᱜᱟᱱ ᱜᱟᱶᱛᱟ ᱠᱚ, ᱟᱹᱰᱤᱜᱟᱱ ᱟᱵᱚᱨᱤᱱ ᱵᱚᱭᱦᱟ ᱠᱚ ᱟᱹᱰᱤᱜᱟᱱ ᱯᱮ ᱧᱟᱢ ᱠᱮᱜᱼᱟ᱾ ᱧᱩᱢ ᱧᱩᱛᱩᱢ ᱞᱮᱠᱷᱟᱱ ᱫᱚ ᱵᱟᱭ ᱪᱟᱵᱟᱜᱼᱟ᱾ ᱥᱟᱶᱛᱮ ᱥᱟᱶᱛᱮ ᱟᱹᱰᱤᱜᱟᱱ ᱟᱵᱚᱨᱤᱱ ᱵᱚᱭᱦᱟ ᱠᱚ, ᱵᱩᱦᱤᱱ ᱠᱚ ᱯᱚᱫᱽᱢᱚᱥᱨᱤ ᱟᱣᱟᱨᱰ ᱠᱚᱦᱚᱸ ᱠᱚ ᱧᱟᱢ ᱠᱮᱜᱼᱟ᱾ ᱱᱚᱣᱟ ᱫᱚ ᱚᱱᱟ ᱞᱟᱹᱜᱤᱫ ᱛᱮ ᱦᱩᱭ ᱟᱠᱟᱱᱟ, ᱱᱩᱭ ᱜᱟᱶᱛᱟ ᱡᱩᱫᱤ ᱵᱟᱭ ᱠᱩᱨᱩᱢᱩᱴᱩ ᱠᱚᱜᱼᱟ, ᱱᱩᱭ ᱥᱚᱢᱟᱡᱽ, ᱥᱟᱱᱛᱟᱲ ᱥᱚᱢᱟᱡᱽ ᱡᱩᱫᱤ ᱵᱟᱭ ᱠᱩᱨᱩᱢᱩᱴᱩ ᱠᱚᱜᱼᱟ, ᱱᱩᱭ ᱥᱚᱢᱟᱡᱽ ᱡᱩᱫᱤ ᱵᱟᱭ ᱮᱵᱷᱮᱱ ᱠᱚᱜᱼᱟ, ᱵᱟᱭ ᱪᱤᱨᱜᱟᱹᱞ ᱠᱚᱜᱼᱟ, ᱤᱱᱟᱹᱠᱷᱟᱱ ᱫᱚ ᱚᱱᱟ ᱫᱚ ᱛᱤᱥ ᱨᱮᱦᱚᱸ ᱥᱚᱢᱵᱷᱚᱵ ᱵᱟᱭ ᱦᱩᱭ ᱫᱟᱲᱮᱭᱟᱜᱼᱟ᱾ ᱱᱤᱛᱚᱜ ᱥᱩᱫᱟᱹᱢ ᱵᱟᱹᱵᱩ ᱛᱤᱠᱤᱱ ᱠᱤᱱ ᱢᱮᱱ ᱠᱮᱫ ᱞᱮᱠᱟ, ᱡᱟᱦᱟᱱᱟᱜ ᱦᱩᱭᱩᱜ ᱵᱟᱝ ᱦᱩᱭᱩᱜ, ᱛᱚᱵᱮ ᱪᱮᱛᱟᱱ ᱠᱷᱮᱯ ᱨᱮᱠᱤᱱ ᱥᱮᱴᱮᱨ ᱟᱠᱟᱱᱟ᱾ ᱦᱩᱭᱩᱜ ᱵᱟᱝ ᱦᱩᱭᱩᱜ ᱫᱚ ᱵᱟᱝ ᱠᱟᱱᱟ, ᱦᱩᱭ ᱟᱠᱟᱱᱟ ᱟᱨ ᱦᱩᱭᱩᱜ ᱜᱮᱭᱟ᱾ ᱪᱮᱠᱟᱛᱮ ᱱᱚᱣᱟ ᱜᱟᱶᱛᱟ ᱨᱮᱱ ᱤᱧ ᱫᱚ ᱥᱟᱶᱦᱮᱫ ᱚᱞᱚᱱᱤᱭᱟᱹ ᱫᱚᱧ ᱵᱟᱝ ᱠᱟᱱᱟ, ᱛᱚᱵᱮ ᱟᱹᱰᱤᱜᱟᱱ ᱱᱚᱝᱠᱟᱱ ᱢᱤᱫᱩᱱ ᱠᱚᱨᱮ, ᱵᱷᱩᱵᱽᱱᱮᱥᱚᱨ ᱦᱩᱭᱩᱜ ᱟᱨ ᱵᱟᱝ ᱡᱷᱟᱲᱜᱨᱟᱢ ᱦᱩᱭᱩᱜ ᱟᱨ ᱵᱟᱝ ᱡᱟᱦᱟᱸ ᱡᱟᱦᱟᱸ ᱠᱚᱨᱮ ᱠᱚ ᱦᱚᱦᱚ ᱟᱠᱟᱫᱤᱧᱟ, ᱩᱱ ᱫᱤᱯᱞᱟᱹᱝ ᱫᱚ ᱤᱧᱦᱚᱸ ᱱᱚᱣᱟ ᱢᱤᱫᱩᱱ ᱠᱚᱨᱮ ᱫᱩᱲᱩᱵ ᱨᱮᱭᱟᱜ ᱟᱨ ᱢᱟᱹᱱ ᱢᱟᱹᱪᱤ ᱟᱢᱮᱴ ᱨᱮᱭᱟᱜ ᱫᱟᱣ ᱤᱧ ᱧᱟᱢ ᱟᱠᱟᱫᱼᱟ᱾ ᱟᱹᱰᱤ ᱨᱟᱹᱥᱠᱟᱹ ᱥᱮᱞᱮᱫ᱾ ᱟᱯᱮ ᱠᱚ ᱡᱟᱦᱟᱸ ᱛᱤᱱᱟᱹᱜ ᱤᱧ ᱥᱟᱨᱦᱟᱣ ᱯᱮᱭᱟ, ᱠᱚᱢᱚᱜ ᱜᱮᱭᱟ᱾ ᱚᱱᱠᱟᱱ ᱟᱹᱲᱟᱹ ᱠᱚ ᱤᱧᱟᱹᱜ ᱢᱚᱪᱟ ᱨᱮᱫᱚ ᱵᱟᱹᱱᱩᱜ ᱟᱱᱟᱝ, ᱟᱯᱮ ᱞᱮᱠᱟᱱ ᱥᱚᱨᱚᱥᱤᱭᱟᱹ ᱟᱹᱲᱟᱹ ᱠᱚᱫᱚ᱾ ᱮᱱ ᱨᱮᱦᱚᱸ ᱤᱧ ᱫᱚᱧ ᱢᱮᱱᱟ, ᱟᱹᱰᱤᱜᱟᱱ ᱥᱚᱨᱚᱥᱤᱭᱟᱹ, ᱟᱹᱰᱤᱜᱟᱱ ᱯᱮ ᱠᱟᱹᱢᱤ ᱠᱟᱫ᱾ ᱚᱱᱟᱛᱤᱧ ᱥᱟᱨᱦᱟᱣ ᱯᱮᱭᱟ᱾ ᱡᱟᱦᱟᱸ ᱛᱤᱱᱟᱹᱜ ᱜᱮ ᱠᱩᱢᱩᱴ ᱨᱤᱱ, ᱡᱟᱦᱟᱸ ᱛᱤᱱᱟᱹᱜ ᱱᱚᱣᱟ ᱮᱥᱳᱥᱤᱭᱮᱥᱚᱱ ᱨᱤᱱ ᱢᱮᱢᱵᱟᱨ ᱢᱮᱱᱟᱜ ᱠᱚᱣᱟ, ᱱᱩᱠᱩ ᱫᱚ ᱮᱴᱟᱜ ᱮᱴᱟᱜ ᱠᱟᱹᱢᱤ ᱦᱚᱨᱟ ᱨᱮ ᱢᱮᱱᱟᱜ ᱠᱚᱣᱟ᱾ ᱡᱮᱛᱮ ᱦᱚᱲ ᱢᱤᱢᱤᱫᱴᱟᱹᱜ ᱵᱟᱵᱮᱨ ᱛᱮᱠᱚ ᱛᱚᱞ ᱟᱠᱟᱱᱟ᱾ ᱚᱠᱚᱭ ᱫᱚ ᱚᱠᱟ ᱚᱯᱷᱤᱥ ᱨᱮ, ᱚᱠᱚᱭ ᱫᱚ ᱚᱠᱟ ᱚᱯᱷᱤᱥ ᱨᱮ᱾ ᱚᱱᱟ ᱠᱷᱚᱱᱟᱜ ᱥᱚᱢᱚᱭ ᱨᱮᱡ ᱠᱟᱛᱮ ᱥᱟᱶᱦᱮᱫ ᱠᱚ ᱚᱞᱮᱜᱼᱟ᱾ ᱟᱨ ᱱᱚᱣᱟ ᱜᱟᱶᱛᱟ ᱠᱚ ᱵᱮᱨᱮᱫ ᱟᱠᱟᱫᱼᱟ᱾ ᱛᱮᱦᱮᱧ ᱟᱥᱟᱢ ᱨᱮ, ᱚᱠᱟ ᱳᱭᱮᱥᱴ ᱵᱮᱝᱜᱚᱞ ᱨᱮ, ᱚᱠᱟ ᱵᱷᱩᱵᱽᱱᱮᱥᱚᱨ ᱨᱮ, ᱚᱠᱟ ᱚᱠᱟᱨᱮ, ᱜᱚᱴᱟ ᱯᱟᱲᱟ ᱫᱩᱲᱩᱵ ᱛᱮᱦᱮᱧ 36 ᱥᱮᱨᱢᱟ ᱦᱩᱭᱮᱱᱟ᱾ ᱢᱤᱫᱴᱤᱡ ᱥᱟᱶᱛᱟ ᱵᱮᱨᱮᱫ ᱢᱤᱫᱴᱤᱡ ᱫᱚ ᱟᱹᱰᱤ ᱟᱞᱜᱟ ᱡᱤᱱᱤᱥ ᱠᱟᱱᱟ, ᱛᱚᱵᱮ ᱡᱤᱣᱤᱫ ᱫᱚᱦᱚ ᱫᱚ ᱟᱹᱰᱤ ᱜᱟᱱ ᱜᱮ ᱮᱴᱠᱮᱴᱚᱬᱮ, ᱟᱹᱰᱤ ᱜᱟᱱ ᱜᱮ ᱪᱮᱞᱮᱧᱡᱮᱥ, ᱟᱹᱰᱤ ᱜᱟᱱ ᱜᱮ ᱜᱟᱸᱰᱮ ᱡᱟᱸᱜᱮ ᱫᱚᱱ ᱯᱟᱨᱚᱢ ᱠᱟᱛᱮ ᱱᱩᱱᱟᱹᱜ ᱡᱷᱟᱹᱞ ᱰᱟᱦᱟᱨ ᱯᱮ ᱞᱮᱵᱮᱫ ᱟᱠᱟᱫᱼᱟ, ᱚᱱᱟ ᱢᱮᱱᱛᱮ ᱡᱟᱦᱟᱸ ᱛᱤᱱᱟᱹᱜ ᱤᱧ ᱥᱟᱨᱦᱟᱣ ᱯᱮᱭᱟ, ᱟᱹᱰᱤ ᱜᱟᱱ ᱜᱮ ᱠᱚᱢᱚᱜᱼᱟ᱾ ᱛᱚᱵᱮ ᱱᱤᱛ ᱦᱚᱸ ᱱᱩᱭ ᱡᱟᱹᱛᱤ ᱱᱤᱛ ᱦᱚᱸ ᱵᱚᱱ ᱛᱟᱭᱱᱚᱢ ᱨᱮᱜᱮ ᱢᱮᱱᱟᱜ ᱵᱚᱱᱟ᱾ ᱟᱨᱦᱚᱸ ᱢᱟᱲᱟᱝᱚᱜ ᱞᱟᱹᱜᱤᱫ ᱛᱮ ᱟᱨᱦᱚᱸ ᱠᱩᱨᱩᱢᱩᱴᱩ ᱛᱮ, ᱟᱨᱦᱚᱸ ᱠᱩᱨᱩᱢᱩᱴᱩ ᱛᱮ ᱦᱩᱭ ᱟᱵᱚᱱᱟ᱾ ᱚᱱᱟ ᱢᱮᱱᱛᱮ ᱡᱮᱛᱮ ᱦᱚᱲᱟᱜ ᱜᱚᱲᱚ ᱥᱚᱦᱚᱫ, ᱡᱮᱛᱮ ᱦᱚᱲᱟᱜ ᱠᱩᱨᱩᱢᱩᱴᱩ ᱟᱹᱰᱤ ᱜᱟᱱ ᱜᱮ ᱞᱟᱹᱠᱛᱤᱜ ᱠᱟᱱᱟ᱾ ᱩᱱ ᱵᱮᱲᱟ ᱠᱩᱨᱩᱢᱩᱴᱩ ᱞᱮᱱ ᱛᱮᱜᱮ, ᱩᱱ ᱵᱮᱲᱟ ᱡᱮᱛᱮ ᱦᱚᱲ ᱵᱚᱱ ᱢᱤᱫᱴᱷᱮᱱ ᱞᱮᱱ ᱛᱮᱜᱮ ᱛᱮᱦᱮᱧ ᱩᱱ ᱡᱚᱦᱚᱜ ᱥᱚᱨᱠᱟᱨᱮ ᱟᱸᱡᱚᱢ ᱟᱠᱟᱫ, ᱩᱱ ᱡᱚᱦᱚᱜ ᱤᱧ ᱦᱚᱧ ᱥᱟᱨᱦᱟᱣ ᱠᱤᱱᱟ᱾ ᱢᱟᱹᱱ ᱵᱷᱟᱨᱚᱛ ᱨᱤᱱ ᱯᱨᱚᱫᱷᱟᱱ ᱢᱚᱱᱛᱨᱤ ᱩᱱ ᱵᱮᱲᱟ ᱠᱤᱱ ᱛᱟᱦᱮᱸ ᱚᱴᱚᱞ ᱵᱤᱦᱟᱨᱤ ᱵᱟᱡᱽᱯᱮᱭᱤ, ᱩᱱᱤ ᱦᱚᱸ, ᱩᱱᱠᱤᱱ ᱦᱚᱸ ᱢᱤᱫᱴᱤᱡ ᱚᱱᱚᱞᱤᱭᱟᱹ ᱠᱤᱱ, ᱟᱹᱰᱤ ᱢᱟᱨᱟᱝ ᱨᱟᱭᱴᱟᱨᱥ ᱠᱟᱱᱟ ᱠᱤᱱ, ᱟᱹᱰᱤ ᱢᱟᱨᱟᱝ ᱠᱚᱵᱤ ᱠᱤᱱ ᱛᱟᱦᱮᱸ ᱠᱟᱱᱟ ᱠᱤᱱ᱾ ᱩᱱᱠᱤᱱᱟᱜ ᱜᱚᱲᱚ, ᱩᱱᱠᱤᱱᱟᱜ ᱜᱚᱨᱚᱡᱽ ᱥᱟᱶᱦᱮᱫ ᱨᱮ, ᱩᱱᱠᱤᱱᱟᱜ ᱜᱚᱨᱚᱡᱽ ᱚᱱᱚᱲᱤᱭᱟᱹ ᱨᱮ ᱩᱱᱠᱤᱱᱟᱜ ᱛᱟᱦᱮᱱ ᱠᱟᱱᱟ᱾ ᱩᱱᱠᱤᱱ ᱦᱚᱲᱟᱜ ᱞᱟᱠᱪᱟᱨ ᱨᱮᱭᱟᱜ, ᱥᱚᱝᱥᱠᱨᱤᱛᱤ ᱨᱮᱭᱟᱜ ᱜᱟᱹᱦᱤᱨ ᱠᱤᱱ ᱵᱩᱡᱷᱟᱹᱣ ᱫᱟᱲᱮᱭᱟᱜ ᱛᱟᱦᱮᱸᱫ᱾ ᱟᱵᱚ ᱡᱟᱹᱛᱤ ᱠᱚᱵᱚᱱ ᱵᱟᱲᱟᱭᱟ, ᱩᱱᱠᱤᱱ ᱩᱱᱟᱹᱜ ᱩᱱᱟᱹᱜ ᱯᱚᱛᱚᱵ ᱠᱤᱱ ᱚᱞ ᱟᱠᱟᱫᱼᱟ᱾ ᱚᱱᱟ ᱨᱮᱭᱟᱜ ᱦᱟᱢᱟᱞ ᱛᱤᱱᱟᱹᱜ, ᱚᱱᱟ ᱨᱮᱭᱟᱜ ᱜᱟᱹᱦᱤᱨ ᱛᱤᱱᱟᱹᱜ, ᱚᱱᱟ ᱦᱚᱛᱮ ᱛᱮ ᱛᱤᱱᱟᱹᱜ ᱦᱚᱲ ᱠᱚ ᱮᱵᱷᱮᱱᱚᱜᱼᱟ, ᱚᱱᱟ ᱴᱷᱤᱠ ᱥᱟᱨ ᱫᱷᱟᱨᱟ ᱠᱤᱱ ᱵᱟᱲᱟᱭ ᱪᱟᱵᱟ ᱞᱮᱫᱼᱟ᱾ ᱵᱟᱠᱷᱟᱱ ᱩᱱᱟᱹᱜ ᱜᱟᱱ ᱢᱚᱱᱛᱨᱤ ᱠᱚᱠᱚ ᱛᱟᱦᱮᱸ ᱠᱟᱱᱟ, ᱮᱱ ᱨᱮᱦᱚᱸ ᱱᱩᱠᱤᱱ ᱪᱮᱫᱟᱜ ᱠᱤᱱ ᱟᱸᱡᱚᱢ ᱠᱮᱜᱼᱟ? ᱚᱱᱟ ᱢᱮᱱᱛᱮ ᱟᱹᱰᱤ ᱟᱹᱰᱤᱧ ᱥᱟᱨᱦᱟᱣ ᱠᱤᱱᱟ᱾ ᱮᱱ ᱨᱮᱦᱚᱸ ᱟᱨᱦᱚᱸ ᱟᱹᱰᱤ ᱜᱟᱱ ᱡᱤᱱᱤᱥ ᱠᱚ ᱵᱟᱹᱠᱤ ᱢᱮᱱᱟᱜᱼᱟ, ᱡᱟᱦᱟᱸ ᱠᱟᱛᱷᱟ ᱵᱟᱵᱚᱱ ᱨᱚᱲᱟ, ᱚᱱᱟ ᱫᱚ ᱤᱧᱟᱹᱜ ᱱᱚᱰᱮ ᱨᱚᱲ ᱫᱚ ᱱᱚᱣᱟ ᱴᱷᱟᱶ ᱨᱮ ᱛᱟᱦᱮᱸ ᱠᱟᱛᱮ ᱫᱚ ᱵᱟᱭ ᱜᱟᱱᱚᱜ ᱠᱟᱱᱟ᱾ ᱛᱚᱵᱮ ᱟᱯᱮ ᱡᱟᱦᱟᱸ ᱱᱟᱦᱟᱜ ᱱᱩᱠᱤᱱ ᱟᱥᱟᱢ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ, ᱚᱱᱟ ᱨᱮᱭᱟᱜ ᱦᱚᱸᱵᱚᱱ ᱠᱩᱨᱩᱢᱩᱴᱩᱜᱼᱟ᱾ ᱛᱚᱵᱮ ᱡᱮᱛᱮ ᱵᱚᱱ ᱡᱩᱢᱤᱫᱚᱜᱼᱟ᱾ ᱚᱠᱚᱭ ᱢᱤᱫ ᱟᱹᱲᱟᱹᱭ ᱨᱚᱲᱮᱜᱼᱟ, ᱚᱠᱚᱭ ᱢᱤᱫᱴᱟᱹᱝ ᱟᱹᱲᱟᱹᱭ ᱨᱚᱲᱮᱜᱼᱟ, ᱟᱨ ᱢᱤᱫᱴᱟᱹᱝ, "ᱵᱟᱝ, ᱟᱞᱮ ᱫᱚ ᱱᱚᱣᱟ ᱞᱮ ᱧᱩᱛᱩᱢᱟᱜᱼᱟ", ᱦᱟᱹᱱᱤ ᱢᱮᱱᱮᱜᱼᱟ, "ᱱᱟᱣᱟ ᱞᱮ ᱧᱩᱛᱩᱢᱟᱜᱼᱟ", ᱱᱟᱹᱭᱮ ᱢᱮᱱᱮᱜᱼᱟ, "ᱟᱞᱮ ᱫᱚ ᱱᱟᱣᱟ ᱞᱮ ᱧᱩᱛᱩᱢᱟᱜᱼᱟ", ᱱᱟᱹᱭ ᱞᱮ ᱢᱮᱱᱮᱜᱼᱟ, "ᱟᱞᱮ ᱫᱚ ᱵᱮᱨᱮᱞ ᱫᱟᱜ ᱞᱮ ᱵᱚᱸᱜᱟᱭᱟ", ᱱᱟᱹᱭ ᱢᱮᱱᱮᱜᱼᱟ, "ᱟᱞᱮ ᱫᱚ ᱱᱟᱣᱟ ᱞᱮ ᱵᱚᱸᱜᱟᱭᱟ", ᱱᱟᱹᱭ ᱢᱮᱱᱮᱜᱼᱟ, "ᱟᱞᱮ ᱫᱚ ᱞᱟᱹᱰᱩ", ᱚᱱᱠᱟ ᱫᱚ ᱵᱟᱝ ᱦᱩᱭᱩᱜᱼᱟ᱾ ᱟᱹᱵᱤᱱ ᱡᱩᱫᱤ ᱢᱤᱫ ᱦᱚᱲ ᱢᱮᱱ ᱠᱮᱫ ᱞᱮᱠᱟ, ᱫᱟᱜ ᱵᱤᱱ ᱧᱟᱢ ᱠᱷᱟᱱ ᱫᱚ ᱢᱤᱫ ᱡᱟᱭᱜᱟ ᱨᱮᱜᱮ ᱤᱭᱟᱹᱭ ᱵᱤᱱ, ᱞᱟᱭ ᱵᱤᱱ᱾ ᱟᱹᱵᱤᱱ ᱡᱩᱫᱤ ᱢᱚᱬᱮ ᱜᱟᱨ ᱡᱟᱭᱜᱟ, ᱤᱥᱤ ᱡᱟᱭᱜᱟ ᱨᱮᱵᱤᱱ ᱞᱟᱭᱟ, ᱤᱱᱟᱹᱠᱷᱟᱱ ᱫᱟᱜ ᱫᱚ ᱵᱟᱹᱵᱤᱱ ᱧᱟᱢᱟ᱾ ᱚᱱᱟ ᱫᱚ ᱠᱩᱧ ᱫᱚ ᱵᱟᱭ ᱵᱮᱱᱟᱜᱼᱟ, ᱚᱱᱟ ᱫᱚ ᱰᱚᱰᱷᱟ ᱜᱮ ᱵᱮᱱᱟᱜᱼᱟ᱾ ᱚᱱᱟ ᱠᱷᱟᱹᱛᱤᱨ ᱵᱟᱵᱚᱱ ᱡᱩᱢᱤᱫ ᱟᱠᱟᱱ ᱵᱷᱳᱨ ᱫᱚ ᱱᱚᱣᱟ ᱟᱵᱚ ᱚᱱᱠᱟ ᱛᱮᱛᱟᱝ ᱵᱚᱱ ᱢᱟ, ᱚᱱᱠᱟ ᱵᱚᱱ ᱴᱟᱴᱚᱣᱟᱥᱚᱜ ᱢᱟ, ᱡᱮᱢᱚᱱ ᱢᱤᱫ ᱪᱟᱢᱚᱪ ᱛᱮᱵᱚᱱ ᱛᱟᱲᱟᱢ᱾ ᱤᱱᱟᱹᱠᱷᱟᱱ ᱫᱚ ᱯᱟᱪᱷᱮ ᱚᱱᱟ ᱦᱚᱪᱚ ᱦᱩᱭᱩᱜ ᱜᱮ ᱪᱚᱝ᱾ ᱚᱱᱟ ᱨᱮᱭᱟᱜ ᱯᱷᱟᱭᱫᱟ ᱟᱵᱚ ᱡᱟᱦᱟᱸ ᱵᱟᱝ ᱧᱟᱢ ᱨᱮᱭᱟᱜ ᱠᱟᱛᱷᱟ, ᱚᱱᱟ ᱩᱱᱠᱩ ᱠᱚ ᱧᱟᱢᱮᱜᱼᱟ, ᱡᱟᱦᱟᱸᱭ ᱠᱚ ᱮᱢᱚᱜᱼᱟ ᱠᱚ ᱦᱩᱱᱟᱹᱝ, ᱟᱵᱚ ᱠᱚ ᱮᱢᱟ ᱵᱚᱱᱟ ᱦᱩᱱᱟᱹᱝ᱾ ᱚᱱᱟ ᱠᱷᱟᱹᱛᱤᱨ ᱡᱩᱢᱤᱫ ᱫᱚ ᱟᱹᱰᱤ ᱜᱟᱱ ᱜᱮ ᱞᱟᱹᱠᱛᱤ ᱠᱟᱱᱟ, ᱟᱨ ᱡᱮᱛᱮ ᱦᱚᱲ ᱫᱩ ᱫᱮᱞᱟ ᱜᱮ ᱞᱟᱹᱠᱛᱤ ᱠᱟᱱᱟ, ᱟᱨ ᱡᱮᱛᱮ ᱦᱚᱲ ᱜᱚᱲᱚ ᱥᱚᱦᱚᱫ ᱫᱚ ᱞᱟᱹᱠᱛᱤ ᱠᱟᱱ ᱜᱮᱭᱟ᱾ ᱪᱮᱠᱟᱛᱮ ᱟᱵᱚ ᱫᱚ ᱚᱱᱠᱟᱱ, ᱚᱱᱟ ᱫᱚ ᱟᱨ ᱫᱚᱦᱲᱟᱧ ᱫᱚᱦᱲᱟᱭᱟ, ᱡᱟᱦᱟᱸ ᱞᱮᱠᱟᱱ ᱱᱩᱠᱩ ᱥᱟᱶᱛᱟ ᱠᱚ ᱵᱮᱨᱮᱫ ᱟᱠᱟᱫᱼᱟ, ᱮᱥᱳᱥᱤᱭᱮᱥᱚᱱ ᱠᱚ ᱵᱮᱨᱮᱫ ᱟᱠᱟᱱ, ᱡᱮᱛᱮ ᱦᱚᱲ ᱠᱟᱹᱢᱤ ᱦᱚᱨᱟ ᱨᱮ ᱢᱮᱱᱟᱜ ᱠᱚᱣᱟ, ᱠᱟᱹᱢᱤ ᱦᱚᱨᱟ ᱠᱷᱚᱱ ᱨᱮᱡ ᱨᱮᱡ ᱠᱟᱛᱮᱫ ᱟᱠᱚᱣᱟᱜ ᱯᱚᱠᱮᱴ ᱠᱷᱚᱱ ᱢᱤᱫ ᱵᱟᱨ ᱯᱩᱭᱥᱟᱹ ᱠᱷᱚᱨᱚᱪ ᱠᱟᱛᱮᱫ ᱱᱚᱣᱟ ᱦᱚᱨ ᱠᱚ ᱛᱟᱲᱟᱢ ᱟᱠᱟᱫᱼᱟ, ᱟᱨ ᱟᱵᱚ ᱠᱚ ᱟᱹᱭᱩᱨ ᱟᱠᱟᱫ ᱵᱚᱱᱟ᱾ ᱟᱨ ᱱᱩᱱᱟᱹᱜ ᱡᱷᱟᱹᱞ ᱵᱚ ᱟᱹᱭᱩᱨ ᱟᱠᱟᱫ ᱵᱚᱱᱟ ᱠᱚ᱾ ᱤᱧ ᱩᱱ ᱡᱚᱦᱚᱜ ᱦᱚᱸ ᱤᱭᱟᱹ ᱞᱮᱠᱟᱜᱮ, ᱢᱮᱱᱠᱷᱟᱱ ᱢᱤᱫᱴᱟᱝ ᱦᱩᱰᱤᱧ ᱢᱩᱡ ᱞᱮᱠᱟ ᱤᱧ ᱦᱚᱸ ᱱᱟᱥᱮᱱᱟᱜ ᱫᱚᱧ ᱩᱱ ᱡᱚᱦᱚᱜ ᱤᱧ ᱥᱚᱲᱮ ᱞᱮᱱ ᱜᱮᱭᱟ᱾ ᱪᱤᱠᱟᱹᱛᱮ ᱤᱧ ᱦᱚᱸ ᱥᱤᱨᱟᱹ ᱢᱚᱱᱛᱨᱤ ᱴᱷᱮᱱᱤᱧ ᱪᱟᱞᱟᱣ ᱞᱮᱱ ᱜᱮᱭᱟ, ᱤᱧ ᱦᱚᱸ ᱟᱹᱰᱤᱜᱟᱱ ᱵᱤᱸᱫᱩᱱ ᱠᱚᱨᱮᱧ ᱛᱟᱦᱮᱸ ᱠᱟᱱᱟ᱾ ᱚᱱᱟ ᱢᱮᱱᱛᱮ ᱤᱧ ᱦᱚᱸ ᱱᱚᱣᱟ, ᱚᱱᱟ ᱥᱮᱫᱟᱭ ᱩᱱ ᱡᱚᱦᱚᱜ ᱠᱚ ᱥᱮᱨᱮᱧᱟ, "ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾" ᱡᱟᱱᱟᱢ ᱨᱚᱲ ᱫᱚ, ᱡᱟᱱᱟᱢ ᱦᱚᱲ ᱫᱚ ᱟᱵᱚ ᱫᱚ ᱡᱟᱦᱟᱸ ᱞᱮᱠᱟᱱ ᱜᱮᱵᱚᱱ, ᱟᱵᱚᱣᱟᱜ ᱫᱚ ᱟᱵᱚᱣᱟᱜ ᱠᱟᱱ ᱜᱮᱭᱟ, ᱟᱵᱚᱣᱟᱜ ᱫᱚ ᱟᱵᱚᱣᱟᱜ ᱛᱮᱜᱮ ᱵᱚᱱ ᱪᱟᱞᱟᱜᱼᱟ᱾ ᱮᱱᱠᱷᱟᱱ ᱢᱤᱫ ᱫᱤᱱ ᱵᱟᱝ ᱢᱤᱫ ᱫᱤᱱ᱾ ᱚᱱᱟ ᱢᱮᱱᱛᱮ ᱤᱧ ᱛᱤᱱ ᱡᱚᱦᱚᱜ ᱡᱷᱟᱲᱠᱷᱚᱸᱰ ᱨᱮᱦᱚᱸᱧ ᱛᱟᱦᱮᱸ ᱠᱟᱱ ᱜᱮᱭᱟ, ᱯᱟᱞᱮ ᱵᱷᱟᱨᱚᱛ ᱨᱮᱫᱚ ᱚᱠᱟ ᱨᱮᱦᱚᱸ, ᱚᱠᱟ ᱜᱚᱵᱷᱚᱨᱱᱚᱨ ᱦᱟᱣᱩᱥ ᱨᱮᱫᱚ ᱚᱞ ᱪᱤᱠᱤ ᱛᱮᱫᱚ ᱵᱟᱭ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮ ᱚᱞ ᱪᱤᱠᱤ ᱛᱮ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮᱭᱟᱜ ᱨᱟᱡᱽ ᱵᱷᱚᱵᱚᱱ ᱨᱮ, ᱡᱷᱟᱲᱠᱷᱚᱸᱰ ᱨᱮᱭᱟᱜ ᱨᱟᱡᱽ ᱵᱷᱚᱵᱚᱱ ᱨᱮ᱾ ᱟᱨ ᱩᱱ ᱫᱤᱯᱞᱟᱝ ᱨᱮᱜᱮ ᱪᱤᱯ ᱢᱤᱱᱤᱥᱴᱟᱨ ᱮ ᱛᱟᱦᱮᱸ ᱠᱟᱱᱟ, ᱩᱱ ᱫᱤᱯᱞᱟᱝ ᱨᱮᱜᱮ ᱟᱵᱚᱨᱤᱱ ᱵᱚᱭᱦᱟ ᱠᱚ, ᱡᱟᱦᱟᱸ ᱠᱚ ᱢᱟᱹᱡᱷᱤ ᱟᱠᱟᱱᱟ ᱠᱚ, ᱡᱟᱦᱟᱸ ᱠᱚ ᱪᱤᱞᱤ ᱠᱚ ᱢᱮᱛᱟ ᱠᱚ, ᱢᱟᱲᱠᱤ ᱠᱚ, ᱪᱤᱞᱤ ᱠᱚ ᱮᱢᱟᱱ ᱛᱮ, ᱡᱟᱦᱟᱸ ᱟᱹᱫᱤᱵᱟᱹᱥᱤ ᱠᱚ ᱡᱮᱛᱮ ᱦᱚᱲ ᱵᱷᱟᱛᱟ ᱠᱚ ᱧᱟᱢᱮᱜᱼᱟ᱾ ᱢᱮᱛᱟ ᱠᱚ ᱠᱟᱹᱱᱟᱹᱧ, ᱱᱩᱠᱩ ᱫᱚ ᱥᱟᱶᱛᱟ ᱥᱩᱥᱟᱹᱨᱤᱭᱟᱹ ᱠᱟᱱᱟ ᱠᱚ, ᱥᱚᱢᱟᱡᱽ ᱥᱩᱫᱷᱟᱹᱨᱤᱭᱟᱹ ᱠᱟᱱᱟ ᱠᱚ, ᱥᱚᱢᱟᱡᱽ ᱱᱩᱠᱩ ᱤᱫᱤ ᱠᱟᱛᱮ ᱨᱮ ᱥᱚᱢᱟᱡᱽ ᱟᱵᱚ ᱩᱱᱟᱹᱜ ᱥᱟᱱᱛᱤ ᱢᱮᱱᱟᱜ ᱵᱚᱱᱟ᱾ ᱟᱹᱫᱤᱵᱟᱹᱥᱤ ᱫᱚ ᱛᱮᱦᱮᱧ ᱥᱟᱱᱛ, ᱟᱹᱰᱤ ᱥᱤᱢᱯᱩᱞ ᱠᱚ ᱢᱮᱛᱟ ᱠᱚ ᱠᱟᱱᱟ᱾ ᱪᱮᱫ ᱞᱮᱠᱟᱨᱮ? ᱩᱱᱠᱩ ᱫᱚ ᱱᱮᱭᱟᱣ ᱨᱚᱯᱚᱲ ᱮᱢᱟᱱ ᱛᱮᱢᱟᱱ ᱥᱮᱫ ᱫᱚ ᱵᱟᱠᱚ ᱜᱟᱱᱟ, ᱛᱚᱵᱮ ᱰᱷᱮᱨ ᱩᱱᱠᱩ ᱫᱚ ᱟᱨᱡᱟᱱ ᱠᱚ ᱠᱷᱟᱱ ᱫᱚ ᱵᱟᱠᱚ ᱥᱟᱢᱵᱲᱟᱜᱼᱟ᱾ ᱛᱚᱵᱮ ᱚᱱᱟ ᱢᱮᱱᱛᱮ ᱩᱱ ᱡᱚᱦᱚᱜ ᱚᱞ ᱠᱚᱦᱚᱸ, ᱚᱞ ᱛᱚᱞ ᱦᱚᱸ ᱟᱹᱰᱤᱜᱟᱱ ᱚᱸᱰᱮ ᱟᱹᱰᱤᱜᱟᱱ ᱰᱤᱥᱴᱨᱤᱠ ᱠᱚᱨᱮ ᱚᱞ ᱯᱟᱨᱥᱮᱫ ᱠᱚᱦᱚᱸ ᱠᱚ, ᱪᱮᱫ ᱠᱚ ᱢᱮᱛᱟᱜᱼᱟ, ᱚᱞ ᱪᱤᱠᱤ ᱚᱞ ᱢᱟᱥᱴᱚᱨ ᱠᱚᱦᱚᱸ ᱠᱚ ᱵᱟᱹᱦᱤᱞ ᱞᱮᱱᱟ ᱟᱨ ᱜᱚᱴᱟ ᱯᱟᱲᱟ ᱜᱮ ᱚᱞ ᱠᱚᱦᱚᱸ ᱚᱞ ᱞᱮᱱ ᱛᱟᱦᱮᱸᱫ᱾ ᱱᱤᱛᱚᱜ ᱫᱚ ᱚᱠᱟ ᱚᱵᱚᱥᱛᱟ ᱨᱮ ᱢᱮᱱᱟᱜᱼᱟ, ᱚᱱᱟ ᱫᱚ ᱵᱟᱹᱧ ᱵᱟᱲᱟᱭᱟ᱾ ᱛᱚᱵᱮ ᱤᱧ ᱫᱩᱧ ᱢᱮᱱᱟ, ᱱᱩᱠᱩ ᱥᱟᱶᱦᱮᱫ ᱚᱞᱚᱱᱤᱭᱟᱹ ᱠᱚᱫᱚ ᱥᱟᱶᱛᱟ ᱨᱤᱱ ᱪᱮᱸᱜᱷᱟ ᱥᱤᱯᱟᱹᱦᱤ ᱠᱟᱱᱟ ᱠᱚ᱾ ᱥᱤᱯᱟᱹᱦᱤ ᱞᱮᱠᱟ ᱟᱨ ᱥᱟᱶᱛᱟ ᱩᱛᱱᱟᱹᱣ ᱞᱟᱹᱜᱤᱫ, ᱥᱟᱶᱛᱟ ᱪᱮᱸᱜᱷᱟᱣ ᱦᱚᱪᱚᱭ ᱞᱟᱹᱜᱤᱫ ᱢᱤᱫ ᱞᱮᱛᱟᱲ ᱥᱟᱶᱛᱟ ᱩᱛᱱᱟᱹᱣ ᱞᱟᱹᱜᱤᱫ ᱠᱚ ᱚᱞᱮᱜᱼᱟ᱾ ᱥᱟᱶᱛᱟ ᱪᱮᱫ ᱞᱮᱠᱟᱨᱮ ᱩᱛᱱᱟᱹᱜᱼᱟ, ᱥᱟᱶᱛᱟ ᱨᱮᱱ ᱦᱚᱲ ᱠᱚᱣᱟᱜ ᱢᱚᱱᱮᱨᱮ ᱪᱮᱫ ᱞᱮᱠᱟᱨᱮ ᱥᱟᱶᱛᱟ ᱯᱨᱚᱛᱤ ᱫᱩᱞᱟᱹᱲ ᱦᱤᱡᱩᱜᱼᱟ, ᱜᱚᱨᱚᱡᱽ ᱦᱤᱡᱩᱜᱼᱟ, ᱚᱱᱟ ᱞᱟᱹᱜᱤᱫ ᱢᱤᱫ ᱞᱮᱛᱟᱲ ᱠᱚ ᱪᱤᱨᱜᱟᱹᱞ ᱟᱠᱚ ᱠᱟᱱᱟ, ᱢᱤᱫ ᱞᱮᱛᱟᱲ ᱠᱚ ᱩᱱᱠᱩᱣᱟᱜ ᱢᱚᱱᱮᱨᱮ ᱢᱟᱭᱟᱢ ᱞᱚᱞᱚᱜ ᱢᱟ, ᱱᱤᱡᱮᱨ ᱡᱟᱹᱛᱤ ᱠᱷᱟᱹᱛᱤᱨ, ᱥᱚᱢᱟᱡᱽ ᱠᱷᱟᱹᱛᱤᱨ, ᱥᱟᱶᱛᱟ ᱠᱷᱟᱹᱛᱤᱨ, ᱪᱤᱠᱤ ᱠᱷᱟᱹᱛᱤᱨ, ᱚᱱᱟ ᱞᱟᱹᱜᱤᱫ ᱢᱤᱫ ᱞᱮᱛᱟᱲ ᱠᱚ ᱪᱷᱩᱴᱟᱹᱣ ᱠᱟᱱᱟ, ᱢᱤᱫ ᱨᱟᱦᱟ ᱠᱚ ᱚᱞᱮᱜᱼᱟ᱾ ᱚᱱᱟ ᱢᱮᱱᱛᱮ ᱤᱧ ᱫᱚ ᱱᱩᱠᱩ ᱫᱚ ᱥᱟᱶᱛᱟ ᱨᱮᱱ ᱪᱮᱸᱜᱷᱟ ᱥᱤᱯᱟᱹᱦᱤ ᱞᱮᱠᱟᱛᱤᱧ ᱧᱮᱞᱮᱫ ᱠᱚᱣᱟ᱾ ᱟᱹᱰᱤᱜᱟᱱ ᱚᱱᱟ ᱠᱷᱟᱹᱛᱤᱨ ᱱᱤᱛᱚᱜ ᱡᱟᱦᱟᱸ ᱥᱟᱹᱫᱷᱩ ᱨᱟᱢᱫᱟᱥ ᱴᱩᱰᱩ ᱛᱤᱠᱤᱱ ᱟᱨ ᱵᱟᱝ ᱱᱩᱠᱤᱱ ᱨᱟᱢᱪᱟᱸᱫᱽ ᱢᱩᱨᱢᱩ ᱛᱤᱠᱤᱱ ᱚᱱᱠᱟᱱ ᱡᱤᱣᱤ ᱨᱮ ᱵᱷᱮᱫᱟᱣ ᱞᱮᱠᱟᱱ ᱥᱟᱶᱦᱮᱫ ᱠᱤᱱ ᱚᱞ ᱟᱠᱟᱫᱼᱟ, ᱡᱟᱦᱟᱸ ᱛᱮᱦᱮᱧ ᱟᱹᱰᱤ ᱦᱚᱲ ᱠᱚ ᱮᱵᱷᱮᱱ ᱟᱠᱟᱱᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ ᱠᱷᱟᱹᱞᱤ ᱚᱞᱪᱤᱠᱤ ᱥᱤᱨᱡᱚᱱᱤᱭᱟᱹ ᱫᱚ ᱵᱟᱹᱠᱤᱱ ᱛᱟᱦᱮᱸ ᱠᱟᱱᱟ᱾ ᱫᱟᱲᱮ ᱜᱮ ᱫᱷᱚᱱ, ᱵᱤᱫᱩ ᱪᱟᱸᱫᱟᱱ, ᱠᱷᱮᱨᱣᱟᱲ ᱵᱤᱨ, ᱞᱟᱠᱪᱟᱨ ᱥᱮᱨᱮᱧ, ᱛᱮᱦᱮᱧ ᱦᱚᱸ ᱟᱹᱰᱤᱜᱟᱱ ᱥᱮᱨᱮᱧ ᱵᱚ ᱥᱮᱨᱮᱧᱮᱜᱼᱟ, ᱛᱚᱵᱮ ᱟᱹᱠᱤᱱᱟᱜ ᱥᱮᱨᱮᱧ ᱫᱚ ᱞᱩᱛᱩᱨ ᱨᱮᱜᱮ ᱢᱮᱱᱟᱜᱼᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱝ ᱧᱮᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱱᱤᱛᱚᱜ ᱦᱚᱸ ᱡᱮᱛᱮ ᱦᱚᱲᱟᱜ ᱢᱚᱪᱟ ᱨᱮ ᱢᱮᱱᱟᱜᱼᱟ᱾ ᱪᱮᱠᱟᱛᱮ? ᱚᱱᱟ ᱫᱚ ᱟᱹᱰᱤ ᱥᱚᱨᱚᱥᱟ, ᱟᱹᱰᱤ ᱥᱚᱨᱚᱲᱟ, ᱟᱹᱰᱤ ᱜᱮ ᱠᱚᱢ ᱠᱟᱛᱷᱟ ᱠᱟᱱᱟ, ᱛᱚᱵᱮ ᱟᱹᱰᱤ ᱫᱟᱢᱟᱱ ᱠᱟᱛᱷᱟ ᱠᱟᱱᱟ, ᱟᱹᱰᱤ ᱜᱚᱱᱚᱝᱟᱱ ᱠᱟᱛᱷᱟ ᱠᱟᱱᱟ᱾ ᱱᱚᱝᱠᱟᱱ ᱠᱟᱛᱷᱟ ᱠᱚᱜᱮ, ᱱᱚᱝᱠᱟᱱ ᱛᱷᱩᱛᱤ ᱠᱚᱜᱮ, ᱱᱚᱝᱠᱟᱱ ᱤᱭᱟᱹ ᱠᱚᱜᱮ, ᱱᱚᱝᱠᱟᱱ ᱵᱚᱱ ᱚᱞᱟ, ᱦᱚᱲᱟᱜ ᱢᱚᱱᱮᱨᱮ, ᱜᱟᱹᱦᱤᱨ ᱢᱚᱱᱮᱨᱮ ᱵᱟᱹᱭᱥᱟᱹᱜ ᱢᱟ᱾ ᱟᱵᱚ ᱫᱚ ᱱᱚᱝᱠᱟᱱ ᱦᱚᱲ ᱠᱟᱱᱟ ᱵᱚ᱾ ᱟᱵᱚ ᱫᱚ ᱵᱤᱨ, ᱢᱮᱱᱟᱠᱚ ᱱᱩᱠᱩ ᱫᱚ, ᱟᱵᱚ ᱫᱚ ᱯᱨᱚᱠᱨᱤᱛᱤ ᱯᱩᱡᱟᱨᱤ, ᱡᱟᱦᱮᱨ ᱨᱮᱵᱚᱱ ᱵᱚᱸᱜᱟᱭᱟ, ᱫᱟᱨᱮ ᱵᱩᱨᱩ ᱵᱚᱱ ᱵᱚᱸᱜᱟᱜᱼᱟ᱾ ᱟᱨ ᱟᱵᱚ ᱫᱚᱵᱚᱱ ᱢᱮᱱᱟ, ᱦᱚᱲ ᱫᱚᱠᱚ ᱢᱮᱱᱟ ᱱᱩᱠᱩ ᱫᱚ ᱵᱩᱨᱩ ᱨᱤᱱ ᱠᱟᱱᱟ ᱠᱚ, ᱵᱩᱨᱩ ᱫᱚ ᱟᱠᱚᱣᱟᱜ ᱠᱟᱱᱟ᱾ ᱤᱧ ᱫᱚ ᱢᱮᱱᱟ, ᱵᱩᱨᱩ ᱫᱚ ᱟᱵᱚᱣᱟᱜ ᱫᱚ ᱵᱟᱝ ᱠᱟᱱᱟ, ᱟᱵᱚ ᱫᱚ ᱵᱩᱨᱩ ᱨᱤᱱ ᱠᱟᱱᱟ᱾ ᱵᱩᱨᱩ ᱨᱮ ᱡᱟᱦᱟᱸ ᱜᱮ ᱢᱮᱱᱟᱜ ᱠᱚᱣᱟ, ᱛᱟᱹᱨᱩᱵ ᱠᱚ ᱢᱮᱱᱟᱜ ᱠᱚ, ᱵᱤᱧ ᱠᱚ ᱢᱮᱱᱟᱜ ᱠᱚ, ᱢᱮᱱᱟ ᱠᱚ ᱩᱱᱠᱩ ᱫᱚ ᱟᱵᱚᱨᱤᱱ ᱵᱚᱸᱜᱟ ᱵᱩᱨᱩ ᱨᱤᱱ ᱥᱟᱫᱚᱢ ᱠᱟᱱᱟ ᱠᱚ, ᱵᱟᱦᱚᱱ ᱠᱟᱱᱟ ᱠᱚ᱾ ᱚᱱᱟ ᱢᱮᱱᱛᱮ ᱩᱱᱠᱩ ᱥᱟᱞᱟᱜ ᱡᱚᱲᱟᱣ ᱫᱚᱦᱚ ᱠᱟᱛᱮ ᱜᱮ ᱟᱵᱚ ᱫᱚ ᱢᱮᱱᱟᱜ ᱵᱚᱱ᱾ ᱛᱚᱵᱮ ᱱᱤᱛᱚᱜ ᱡᱟᱦᱟᱸ ᱚᱵᱚᱥᱛᱷᱟ ᱨᱮᱵᱚᱱ ᱦᱮᱡ ᱟᱠᱟᱱᱟ, ᱡᱟᱦᱟᱸ ᱠᱚ ᱢᱮᱛᱟᱜ ᱠᱟᱱᱟ ᱠᱞᱟᱭᱢᱮᱴ ᱪᱮᱧᱡᱽ, ᱱᱤᱛᱚᱜ ᱦᱚᱭ ᱦᱤᱸᱥᱤᱫ ᱦᱚᱸ ᱵᱚᱫᱚᱞᱮᱱᱟ᱾ ᱱᱤᱛᱚᱜ ᱟᱹᱰᱤᱜᱟᱱ ᱨᱚᱲ ᱱᱚᱰᱮ ᱵᱟᱭ ᱜᱟᱱᱚᱜ ᱠᱟᱱᱟ, ᱡᱮᱛᱮ ᱜᱮᱵᱚᱱ ᱵᱟᱲᱟᱭ ᱟᱠᱟᱫ ᱜᱮ, ᱡᱮᱛᱮ ᱜᱮ ᱚᱞ ᱯᱟᱲᱦᱟᱣ ᱦᱚᱲ ᱢᱮᱱᱟᱜ ᱵᱚᱱᱟ᱾ ᱛᱚᱵᱮ ᱱᱤᱛᱚᱜ ᱦᱚᱸ ᱚᱱᱟ ᱥᱮᱫ ᱵᱚᱱ ᱩᱭᱦᱟᱹᱨᱟ᱾ ᱟᱵᱚ ᱤᱫᱤ ᱠᱟᱛᱮ ᱜᱮ ᱱᱤᱛᱚᱜ ᱯᱩᱨᱟᱹ ᱵᱷᱟᱨᱚᱛ ᱫᱤᱥᱚᱢ ᱫᱚ ᱵᱟᱝᱟ, ᱯᱩᱨᱟᱹ ᱣᱟᱨᱞᱰ ᱨᱤᱱ, ᱯᱩᱨᱟᱹ ᱫᱩᱱᱤᱭᱟᱹ ᱨᱤᱱ ᱦᱚᱲ ᱠᱚ ᱵᱟᱝᱟ ᱟᱹᱫᱤᱵᱟᱹᱥᱤ ᱜᱮ ᱚᱱᱠᱟᱱ ᱦᱚᱲ ᱠᱟᱱᱟ ᱠᱚ, ᱱᱩᱠᱩ ᱜᱮ ᱵᱩᱨᱩ ᱫᱟᱨᱮ ᱫᱚᱠᱚ ᱡᱚᱛᱚᱱ ᱫᱟᱲᱮᱭᱟᱜᱼᱟ, ᱱᱩᱠᱩ ᱤᱫᱤ ᱠᱟᱛᱮ ᱜᱮ ᱠᱞᱟᱭᱢᱮᱴ ᱫᱚ ᱴᱷᱤᱠ ᱛᱟᱦᱮᱱᱟ᱾ ᱛᱚᱵᱮ ᱮᱱ ᱨᱮᱦᱚᱸ ᱟᱵᱚ ᱵᱚᱱ ᱩᱭᱦᱟᱹᱨᱚᱜᱼᱟ᱾ ᱟᱨ ᱚᱱᱟ ᱟᱵᱚᱣᱟᱜ ᱡᱟᱦᱟᱸ ᱟᱹᱨᱤᱪᱟᱹᱞᱤ, ᱚᱱᱟ ᱫᱚᱵᱚᱱ ᱡᱤᱣᱤᱫ ᱫᱚᱦᱚᱭ ᱜᱮᱭᱟ᱾ ᱟᱵᱚᱣᱟᱜ ᱧᱩᱛᱩᱢ ᱚᱱᱟ ᱠᱷᱟᱹᱛᱤᱨ ᱢᱮᱱᱟᱜᱼᱟ, ᱵᱟᱝ ᱯᱨᱚᱠᱨᱤᱛᱤ ᱯᱩᱡᱟᱨᱤ᱾ ᱯᱨᱚᱠᱨᱤᱛᱤ ᱫᱚ ᱯᱩᱡᱟᱨᱤ ᱫᱚ ᱵᱚᱱ ᱵᱟᱝ ᱠᱟᱱᱟ, ᱟᱵᱚ ᱫᱚ ᱩᱱᱠᱩ ᱨᱤᱱ ᱠᱟᱱᱟ ᱵᱚᱱ, ᱩᱱᱠᱩ ᱫᱚ ᱟᱵᱚᱨᱤᱱ ᱟᱭᱳ ᱠᱟᱱᱟ ᱠᱚ, ᱵᱟᱵᱟ ᱠᱟᱱᱟ ᱠᱚ, ᱵᱚᱭᱦᱟ ᱠᱟᱱᱟ ᱠᱚ᱾ ᱡᱤᱭᱚᱱ ᱡᱤᱣᱤ ᱨᱮᱭᱟᱜ ᱚᱱᱟ ᱫᱚ ᱟᱵᱚᱣᱟᱜ ᱨᱟᱦᱟ ᱠᱟᱱᱟ, ᱟᱵᱚᱣᱟᱜ ᱦᱚᱨ ᱠᱟᱱᱟ, ᱟᱵᱚᱣᱟᱜ ᱰᱟᱦᱟᱨ ᱠᱟᱱᱟ᱾ ᱛᱚᱵᱮ ᱟᱹᱰᱤᱜᱟᱱ ᱚᱠᱛᱚ ᱢᱟ ᱯᱚᱞᱚᱢ ᱟᱠᱟᱱᱟ, ᱪᱤᱠᱟᱹᱛᱮ ᱤᱧ ᱫᱚ ᱥᱟᱱᱛᱟᱲ ᱡᱟᱹᱛᱤ ᱫᱚ ᱟᱹᱰᱤ ᱫᱚᱨᱤᱧ ᱠᱩᱥᱤᱭᱟᱜᱼᱟ᱾ ᱪᱤᱠᱟᱹᱛᱮ ᱮᱱᱮᱡ ᱥᱮᱨᱮᱧ ᱥᱮᱫᱟᱭ ᱦᱚᱸ ᱛᱤᱱ ᱡᱚᱦᱚᱜ 2003 ᱨᱮ ᱦᱩᱭᱱᱟ, ᱱᱚᱣᱟ ᱵᱟᱹᱨᱯᱟᱫᱟ ᱜᱚᱴᱟ ᱞᱮ ᱮᱱᱮᱡ ᱟᱹᱪᱩᱨ ᱟᱠᱟᱫᱼᱟ, ᱨᱟᱭᱨᱚᱝᱯᱩᱨ ᱜᱚᱴᱟ ᱞᱮ ᱮᱱᱮᱡ ᱟᱹᱪᱩᱨ ᱟᱠᱟᱫᱼᱟ, ᱵᱷᱩᱵᱽᱱᱮᱥᱚᱨ ᱜᱚᱴᱟ ᱵᱮᱲᱟ ᱞᱮ ᱮᱱᱮᱡ ᱟᱹᱪᱩᱨ ᱟᱠᱟᱫᱼᱟ᱾ ᱤᱧ ᱫᱚ ᱟᱹᱰᱤ ᱥᱚᱨᱚᱥᱤᱭᱟᱹ, ᱟᱹᱰᱤ ᱫᱩᱞᱟᱹᱲᱤᱭᱟᱹ, ᱪᱤᱠᱟᱹᱛᱮ ᱤᱧ ᱫᱚ ᱴᱩᱰᱩ ᱦᱚᱲ ᱠᱟᱹᱱᱟᱹᱧ, ᱴᱩᱰᱩ ᱨᱩᱥᱤᱠᱤᱭᱟᱹ᱾ ᱛᱚᱵᱮ ᱤᱧ ᱫᱩᱧ ᱢᱮᱱᱟ, ᱱᱚᱣᱟ ᱫᱤᱥᱚᱢ ᱫᱚ ᱢᱤᱫᱴᱤᱡ ᱯᱟᱹᱨᱥᱤ ᱵᱟᱜᱟᱱ ᱠᱟᱱᱟ, ᱥᱟᱶᱦᱮᱫ ᱵᱟᱜᱟᱱ ᱠᱟᱱᱟ᱾ ᱮᱴᱟᱜ ᱦᱚᱲᱟᱜ ᱥᱟᱶᱦᱮᱫ ᱦᱚᱸ ᱟᱹᱰᱤ ᱟᱹᱰᱤ ᱵᱷᱟᱹᱜᱤ ᱜᱮ ᱢᱮᱱᱟᱜᱼᱟ, ᱟᱵᱚᱣᱟᱜ ᱦᱚᱸ ᱟᱹᱰᱤ ᱵᱷᱟᱹᱜᱤ ᱜᱮ ᱢᱮᱱᱟᱜᱼᱟ᱾ ᱟᱵᱚᱣᱟᱜ ᱥᱟᱶᱦᱮᱫ ᱨᱮ ᱡᱟᱦᱟᱸ ᱜᱚᱛᱚᱢ ᱠᱚ ᱢᱮᱱᱟᱜᱼᱟ, ᱜᱩᱲ ᱠᱚ ᱢᱮᱱᱟᱜᱼᱟ, ᱡᱟᱦᱟᱸ ᱥᱤᱵᱤᱞ ᱠᱚ ᱢᱮᱱᱟᱜᱼᱟ, ᱡᱟᱦᱟᱸ ᱥᱚᱲᱚᱢ ᱠᱚ ᱢᱮᱱᱟᱜᱼᱟ, ᱫᱤᱥᱚᱢ ᱦᱚᱲ ᱠᱚ ᱧᱟᱢ ᱵᱟᱲᱟᱭ ᱢᱟᱠᱚ᱾ ᱟᱵᱚᱣᱟᱜ ᱡᱟᱹᱛᱤ ᱛᱤᱱᱟᱹᱜ ᱥᱚᱨᱚᱥᱤᱭᱟ, ᱟᱵᱚᱣᱟᱜ ᱥᱟᱶᱛᱟ ᱛᱤᱱᱟᱹᱜ ᱥᱚᱨᱚᱥᱤᱭᱟ, ᱟᱵᱚ ᱵᱚᱱ ᱪᱮᱫ ᱞᱮᱠᱟᱱᱟ, ᱟᱵᱚᱣᱟᱜ ᱟᱹᱨᱤᱪᱟᱹᱞᱤ ᱛᱤᱱᱟᱹᱜ ᱜᱚᱢᱦᱮᱲᱟ, ᱛᱤᱱᱟᱹᱜ ᱩᱢᱩᱞᱟᱱᱟ, ᱛᱤᱱᱟᱹᱜ ᱜᱚᱢᱦᱮᱲᱟᱱᱟ, ᱚᱱᱟ ᱠᱚ ᱵᱟᱰᱟᱭ ᱢᱟ᱾ ᱪᱤᱠᱟᱹᱛᱮ ᱤᱧ ᱫᱚ ᱱᱤᱭᱟᱹ ᱵᱮᱲᱟ ᱨᱮ ᱮᱴᱟᱜ ᱨᱮᱱ ᱚᱱᱚᱞᱤᱭᱟᱹ ᱢᱤᱫ ᱦᱚᱲᱤᱧ ᱧᱩᱛᱩᱢ ᱠᱤᱱᱟ, ᱨᱚᱵᱤᱱᱫᱨᱚᱱᱟᱛᱷ ᱴᱟᱜᱚᱨ᱾ ᱢᱤᱫ ᱫᱤᱱ ᱜᱤᱛᱟᱧᱡᱚᱞᱤ ᱠᱤᱱ ᱚᱞ ᱞᱮᱜᱼᱟ, ᱵᱟᱝᱞᱟ ᱛᱮᱠᱤᱱ ᱚᱞ ᱞᱮᱜᱼᱟ᱾ ᱛᱚᱵᱮ ᱚᱱᱟ ᱫᱚ ᱵᱟᱠᱚ ᱵᱩᱡᱷᱟᱹᱣ ᱞᱮᱫ ᱛᱟᱦᱮᱸᱫ᱾ ᱛᱤᱱ ᱡᱚᱦᱚᱜ ᱤᱝᱞᱤᱥ ᱛᱮ, ᱦᱤᱱᱫᱤ ᱛᱮ, ᱮᱢᱟᱱ ᱛᱮ, ᱮᱴᱟᱜᱟᱜ ᱵᱷᱟᱥᱟ ᱛᱮ ᱚᱞ ᱮᱱᱟ, ᱛᱟᱭᱚᱢ ᱫᱚ ᱧᱟᱢ ᱠᱮᱜᱼᱟ ᱠᱤᱱ ᱱᱳᱵᱮᱞ ᱯᱩᱨᱚᱥᱠᱟᱨ᱾ ᱟᱵᱚ ᱦᱚᱸ ᱚᱱᱠᱟᱱ ᱞᱟᱥᱮᱨ ᱦᱟᱛᱟᱨ ᱠᱚ ᱢᱮᱱᱟᱜ ᱠᱚᱣᱟ᱾ ᱪᱤᱠᱟᱹᱛᱮ ᱱᱤᱛᱚᱜ ᱥᱟᱦᱤᱛᱛᱚ ᱮᱠᱟᱰᱮᱢᱤ ᱟᱣᱟᱨᱰ ᱠᱚ ᱧᱟᱢᱮᱜᱼᱟ, ᱱᱤᱛᱚᱜ ᱯᱚᱫᱽᱢᱚᱥᱨᱤ ᱟᱣᱟᱨᱰ ᱠᱚ ᱧᱟᱢᱮᱜᱼᱟ᱾ ᱟᱵᱚᱨᱤᱱ ᱚᱱᱠᱟ ᱜᱮ ᱞᱟᱥᱮᱨ ᱦᱟᱛᱟᱨ ᱚᱱᱚᱞᱤᱭᱟᱹ ᱠᱚ ᱱᱚᱰᱮ ᱥᱟᱶᱦᱮᱫ ᱚᱱᱚᱞᱤᱭᱟᱹ ᱠᱚ ᱢᱮᱱᱟᱜ ᱠᱚᱣᱟ᱾ ᱟᱵᱚᱣᱟᱜ ᱚᱞᱚᱱ ᱦᱚᱸ ᱦᱚᱲ ᱠᱚ ᱵᱟᱲᱟᱭ ᱢᱟ᱾ ᱮᱯᱚᱢ ᱫᱚ ᱜᱟᱱᱚᱜ ᱠᱟᱱᱟ᱾ ᱟᱠᱚᱣᱟᱜ ᱡᱟᱦᱟᱸ ᱦᱮᱲᱮᱢ ᱥᱤᱵᱤᱞ, ᱚᱱᱮ ᱠᱚ ᱢᱮᱱᱟ, ᱨᱟᱥᱟ ᱫᱚ ᱩᱫ ᱢᱮ, ᱡᱟᱝ ᱫᱚ ᱛᱷᱩ ᱜᱤᱰᱤ ᱠᱟᱜ ᱢᱮ, ᱟᱨ ᱡᱤᱞ ᱫᱚ ᱛᱚᱜᱚᱡ ᱢᱮ᱾ ᱮᱴᱟᱜᱟᱜ ᱨᱮᱦᱚᱸ ᱨᱟᱥᱟ ᱢᱮᱱᱟᱜ ᱜᱮᱭᱟ᱾ ᱚᱱᱟ ᱨᱟᱥᱟ ᱠᱚ ᱟᱵᱚ ᱵᱚᱱ ᱟᱹᱜᱩᱭᱟ, ᱟᱨ ᱟᱵᱚᱣᱟᱜ ᱡᱟᱦᱟᱸ ᱜᱚᱛᱚᱢ ᱨᱟᱥᱟ ᱠᱚ ᱢᱮᱱᱟᱜᱼᱟ, ᱩᱱᱠᱩ ᱦᱚᱸᱠᱚ ᱵᱟᱰᱟᱭ ᱢᱟ ᱡᱮ ᱟᱵᱚᱨᱮᱱ ᱛᱤᱱᱟᱹᱜ ᱪᱮᱸᱜᱷᱟ, ᱛᱤᱱᱟᱹᱜ ᱞᱟᱥᱮᱨ ᱦᱟᱛᱟᱱ, ᱛᱤᱱᱟᱹᱜ ᱜᱩᱱᱟᱱ, ᱛᱤᱱᱟᱹᱜ ᱢᱟᱹᱱᱟᱱ ᱦᱚᱲ ᱢᱮᱱᱟᱜ ᱠᱚᱣᱟ ᱥᱟᱱᱛᱟᱲ ᱡᱟᱹᱛᱤ ᱨᱮ᱾ ᱥᱟᱱᱛᱟᱲ ᱥᱟᱶᱦᱮᱫ ᱛᱤᱱᱟᱹᱜ ᱦᱟᱢᱟᱞᱟᱱᱟ, ᱛᱤᱱᱟᱹᱜ ᱜᱮ ᱪᱚᱨᱚᱠᱟ, ᱛᱤᱱᱟᱹᱜ ᱥᱚᱨᱚᱥᱟ᱾ ᱟᱨ ᱢᱤᱫᱴᱮᱡ ᱠᱟᱛᱷᱟ, ᱡᱩᱫᱤ ᱟᱵᱚ ᱵᱚᱱ ᱢᱩᱪᱟᱹᱫ ᱞᱮᱱᱠᱷᱟᱱ ᱜᱟᱯᱟ ᱫᱚᱵᱚᱱ ᱢᱩᱪᱟᱹᱫᱼᱟ, ᱛᱮᱦᱮᱧ ᱵᱷᱳᱨ ᱜᱮ, ᱟᱨ ᱜᱟᱯᱟ ᱫᱚ ᱪᱮᱫ? ᱟᱵᱚᱨᱮᱱ ᱟᱜᱟᱢ ᱜᱟᱬᱟ ᱠᱚ ᱡᱟᱦᱟᱸ ᱢᱮᱱᱟᱜ ᱠᱚᱣᱟ, ᱩᱱᱠᱩ ᱦᱚᱸᱠᱚ ᱪᱮᱫᱚᱜ ᱢᱟ, ᱩᱱᱠᱩ ᱨᱟᱹᱥᱠᱟᱹ ᱠᱚ ᱵᱩᱡᱷᱟᱹᱣ ᱢᱟ ᱚᱞᱚᱜ ᱯᱚᱛᱚᱵ ᱯᱟᱲᱦᱟᱣ ᱨᱮ, ᱯᱟᱛᱷᱟᱢ ᱠᱚ ᱯᱟᱲᱦᱟᱣ ᱨᱮ ᱨᱟᱹᱥᱠᱟᱹ ᱠᱚ ᱵᱩᱡᱷᱟᱹᱣ ᱢᱟ᱾ ᱱᱚᱣᱟ ᱯᱟᱲᱦᱟᱣ ᱞᱮᱠᱷᱟᱱ ᱠᱚᱭ ᱦᱚᱴᱚᱜ ᱠᱚᱭᱰᱚᱜ ᱟᱨ ᱦᱚᱨᱚ ᱦᱚᱴᱚᱜ ᱞᱚᱢᱰᱚᱜ ᱟᱹᱰᱤ ᱪᱮᱦᱨᱟ ᱵᱩᱡᱷᱟᱹᱜᱼᱟ ᱪᱮ? ᱨᱚᱦᱚᱲ ᱡᱚᱡᱚ ᱨᱚᱠᱚᱲ ᱨᱚᱠᱚᱲ, ᱟᱹᱰᱤ ᱪᱮᱦᱨᱟ᱾ ᱚᱱᱠᱟᱜᱮ ᱚᱱᱠᱟ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ᱾ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ, ᱩᱱᱤ ᱜᱤᱫᱽᱨᱟᱹ ᱯᱟᱲᱦᱟᱣ ᱞᱟᱹᱜᱤᱫ ᱚᱱᱟᱭ ᱠᱩᱥᱤᱜ ᱢᱟ, ᱚᱱᱟ ᱨᱚᱲ ᱞᱟᱹᱜᱤᱫ ᱚᱱᱟᱭ ᱠᱩᱥᱤᱜ ᱢᱟ, ᱩᱱᱤ ᱵᱷᱤᱛᱨᱤ ᱨᱮ ᱢᱤᱫᱴᱤᱡ ᱨᱟᱹᱥᱠᱟᱹ ᱦᱤᱡᱩᱜ ᱢᱟ ᱡᱮ ᱦᱚᱸ ᱱᱚᱣᱟᱧ ᱯᱟᱲᱦᱟᱣᱟ᱾ ᱤᱧ ᱫᱚ ᱢᱮᱱᱟ ᱥᱤᱥᱩ ᱯᱚᱛᱚᱵ ᱠᱚᱦᱚᱸ ᱵᱚ ᱚᱞ ᱧᱚᱜᱟ᱾ ᱱᱤᱛᱚᱜ ᱥᱠᱩᱞ ᱠᱚᱨᱮ ᱢᱟ ᱵᱟᱹᱱᱩᱜ ᱟᱱᱟᱝ, ᱥᱚᱨᱠᱟᱨᱤ ᱦᱚᱛᱮᱛᱮ ᱛᱤᱱᱟᱹᱜ ᱢᱟᱥᱴᱟᱨ ᱠᱚᱠᱚ ᱤᱭᱟᱹ ᱞᱮᱱᱟ, ᱚᱱᱟ ᱚᱱᱛᱮ ᱫᱚ ᱵᱟᱹᱧ ᱪᱟᱞᱟᱜᱼᱟ᱾ ᱛᱚᱵᱮ ᱟᱵᱚᱨᱮᱱ ᱜᱤᱫᱽᱨᱟᱹ ᱠᱚ ᱚᱲᱟᱜ ᱠᱚᱨᱮ ᱡᱟᱦᱟᱸ ᱢᱮᱱᱟᱜ ᱠᱚᱣᱟ, ᱩᱱᱠᱩ ᱦᱚᱸ ᱚᱱᱠᱟ ᱥᱚᱨᱚᱥᱤᱭᱟᱹ ᱵᱟᱨ ᱯᱮ ᱥᱟᱠᱟᱢ ᱨᱮᱭᱟᱜ ᱪᱮ ᱯᱮ ᱯᱩᱱ ᱥᱟᱠᱟᱢ ᱨᱮᱭᱟᱜ ᱦᱩᱰᱤᱧ ᱦᱩᱰᱤᱧ ᱠᱟᱹᱦᱱᱤ ᱠᱚᱵᱚᱱ ᱚᱞ ᱢᱟ ᱡᱮ ᱜᱤᱫᱽᱨᱟᱹ ᱠᱚ ᱨᱟᱹᱥᱠᱟᱹ ᱠᱚ ᱵᱩᱡᱷᱟᱹᱣ ᱢᱟ, ᱚᱱᱛᱮ ᱚᱞᱚᱜ ᱞᱟᱹᱜᱤᱫ ᱠᱚ ᱨᱟᱹᱥᱠᱟᱹᱜ ᱢᱟ, ᱢᱚᱱᱮ ᱠᱚ ᱚᱱᱛᱮ ᱥᱮᱫ ᱥᱮᱱᱚᱜ ᱞᱟᱹᱜᱤᱫ ᱦᱚᱸᱠᱚ ᱩᱭᱦᱟᱹᱨ ᱢᱟ᱾ ᱟᱵᱚ ᱫᱚ ᱡᱟᱦᱟᱸ ᱛᱤᱱᱟᱹᱜ ᱚᱱᱮ ᱠᱚ ᱩᱲᱤᱭᱟᱹ ᱛᱮᱠᱚ ᱢᱮᱱᱟ, "ଆଉ ଯେତେ ଭାଷା ପାରୁଛ ଶିଖ, ନିଜ ମାତୃଭାଷା ମହତ ରଖ।" ᱡᱟᱦᱟᱸ ᱛᱤᱱᱟᱹᱜ ᱟᱢ ᱦᱤᱱᱫᱤ, ᱤᱝᱞᱤᱥ, ᱪᱮᱫ ᱵᱟᱝᱞᱟ, ᱦᱟᱱᱮ ᱪᱮᱫ ᱟᱢᱮᱨᱤᱠᱟ ᱠᱚᱨᱮᱱᱟᱜ, ᱚᱥᱴᱨᱮᱞᱤᱭᱟ ᱠᱚᱨᱮᱱᱟᱜ, ᱡᱟᱦᱟᱸ ᱛᱤᱱᱟᱹᱜ ᱠᱟᱱᱟᱰᱤᱭᱟᱱ, ᱡᱟᱦᱟᱸ ᱛᱤᱱᱟᱹᱜ ᱵᱷᱟᱥᱟᱢ ᱪᱮᱫ ᱮᱜ ᱟᱢ ᱪᱮᱫ ᱢᱮ, ᱛᱚᱵᱮ ᱟᱢᱟᱜ ᱦᱚᱸ ᱪᱮᱫ ᱢᱮ᱾ ᱚᱱᱟ ᱠᱷᱟᱹᱛᱤᱨ ᱟᱵᱚ ᱵᱚ ᱪᱮᱫ ᱦᱚᱪᱚ ᱠᱚᱣᱟ᱾ ᱟᱫᱚ ᱤᱧ ᱵᱟᱝᱠᱷᱟᱱ ᱚᱠᱚᱭ? ᱚᱱᱮ ᱢᱮᱱᱟ, ᱟᱵᱚ ᱜᱮᱛᱚ, ᱟᱵᱚ ᱵᱚᱱ ᱢᱟᱲᱟᱝ ᱠᱟᱱᱟ ᱢᱤᱫ ᱡᱟᱸᱜᱟ, ᱟᱵᱚ ᱜᱮᱵᱚᱱ ᱧᱮᱞᱟ᱾ ᱟᱵᱚ ᱪᱷᱟᱹᱲᱤ ᱠᱟᱛᱮ ᱫᱚ ᱚᱠᱚᱭ ᱦᱚᱸ ᱵᱟᱝ᱾ ᱟᱯᱮᱭᱟᱜ ᱢᱚᱱᱮ ᱨᱮ ᱦᱟᱛᱟᱝ ᱢᱮᱱᱟᱜᱼᱟ, ᱦᱟᱛᱟᱝ ᱛᱟᱯᱮ ᱞᱟᱥᱮᱨᱟᱱᱟ, ᱟᱯᱮ ᱴᱷᱮᱱ ᱜᱤᱧ ᱱᱮᱦᱚᱨᱚᱜᱼᱟ᱾ ᱪᱤᱠᱟᱹᱛᱮ ᱢᱮᱱᱟᱠᱚ, ᱨᱚᱲ ᱨᱮᱭᱟᱜ ᱫᱚ ᱟᱹᱰᱤᱜᱟᱱ ᱢᱮᱱᱟᱜᱼᱟ᱾ ᱪᱤᱠᱟᱹᱛᱮ ᱟᱵᱚᱣᱟᱜ ᱚᱞ ᱫᱚ ᱪᱮᱫ ᱛᱮᱵᱚᱱ ᱚᱞᱮᱜᱼᱟ? ᱥᱮᱨᱮᱧ ᱛᱮᱵᱚᱱ ᱚᱞᱮᱜᱼᱟ, ᱠᱟᱹᱦᱱᱤ ᱛᱮᱵᱚᱱ ᱢᱮᱱᱮᱜᱼᱟ, ᱢᱟᱱᱛᱟᱨ ᱛᱮᱵᱚᱱ ᱚᱞᱮᱜᱼᱟ᱾ ᱟᱵᱚᱣᱟᱜ ᱢᱟᱱᱛᱟᱨ ᱫᱚ ᱩᱱᱟᱹᱜ ᱫᱟᱲᱮᱭᱟᱱᱟ, ᱥᱮᱫᱟᱭ ᱠᱚ ᱢᱮᱱᱟ, ᱛᱚᱲᱮ ᱥᱩᱛᱟᱹᱢ ᱛᱮ ᱵᱚᱸᱜᱟ ᱵᱩᱨᱩ ᱠᱚᱦᱚᱸ ᱠᱚ ᱟᱬᱜᱚᱱ ᱛᱟᱦᱮᱸ ᱛᱟᱦᱮᱸᱫ᱾ ᱢᱤᱫᱴᱟᱹᱝ ᱨᱚᱲ ᱨᱮᱭᱟᱜ ᱩᱱᱟᱹᱜ ᱜᱟᱵᱮ ᱢᱮᱱᱟᱜᱼᱟ, ᱩᱱᱟᱹᱜ ᱫᱟᱲᱮ ᱢᱮᱱᱟᱜᱼᱟ, ᱩᱱᱟᱹᱜ ᱥᱚᱠᱛᱤ ᱢᱮᱱᱟᱜᱼᱟ, ᱡᱮ ᱵᱚᱸᱜᱟ ᱵᱩᱨᱩ ᱠᱚᱦᱚᱸ ᱛᱚᱲᱮ ᱥᱩᱛᱟᱹᱢ ᱛᱮᱠᱚ ᱟᱬᱜᱚᱱ ᱛᱟᱦᱮᱸᱫ᱾ ᱚᱱᱮ ᱠᱚ ᱢᱮᱱᱟ, ᱥᱟᱝ ᱱᱟᱹᱲᱤ ᱨᱮ ᱪᱟᱸᱫᱚ ᱵᱚᱸᱜᱟ ᱫᱚ ᱪᱮᱫ, ᱟᱨ ᱢᱤᱫᱴᱟᱹᱝ ᱜᱩᱣᱟᱹ ᱱᱟᱹᱲᱤ ᱨᱮ ᱢᱚᱥᱞᱟ ᱵᱟᱦᱟ᱾ ᱥᱟᱝ ᱱᱟᱹᱲᱤ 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 ᱛᱮ ᱪᱟᱸᱫᱚ ᱵᱚᱸᱜᱟ ᱫᱚᱭ ᱟᱬᱜᱚ ᱞᱮᱱ, ᱥᱟᱝ ᱱᱟᱹᱲᱤ ᱨᱮ ᱪᱟᱸᱫᱚ ᱵᱚᱸᱜᱟ ᱫᱚ, ᱜᱩᱣᱟᱹ ᱱᱟᱹᱲᱤ ᱨᱮ ᱢᱚᱥᱞᱟ ᱵᱟᱦᱟ᱾ ᱪᱤᱠᱟᱹᱛᱮ ᱥᱟᱝ ᱱᱟᱹᱲᱤ ᱛᱮ, ᱵᱟᱸᱫᱚ ᱱᱟᱹᱲᱤ ᱛᱮᱠᱚ ᱟᱬᱜᱚᱱ ᱛᱟᱦᱮᱸᱫ ᱵᱚᱸᱜᱟ ᱠᱚ, ᱟᱵᱚᱣᱟᱜ ᱥᱮᱨᱮᱧ, ᱟᱵᱚᱣᱟᱜ ᱨᱚᱲ, ᱟᱵᱚᱣᱟᱜ ᱢᱟᱱᱛᱟᱨ ᱟᱸᱡᱚᱢ ᱛᱮ᱾ ᱱᱚᱣᱟ ᱨᱚᱲ ᱨᱮᱫᱚ ᱟᱹᱰᱤᱜᱟᱱ ᱫᱟᱲᱮ ᱢᱮᱱᱟᱜᱼᱟ᱾ ᱚᱱᱟ ᱫᱟᱲᱮ ᱫᱚ ᱟᱯᱮ ᱴᱷᱮᱱ ᱢᱮᱱᱟᱜᱼᱟ, ᱚᱞᱚᱱᱤᱭᱟᱹ ᱠᱚᱴᱷᱮᱱ ᱢᱮᱱᱟᱜᱼᱟ᱾ ᱟᱞᱮ ᱢᱟ ᱩᱱᱟᱹᱜ ᱞᱟᱥᱮᱨ ᱦᱟᱛᱮᱨ ᱦᱚᱲᱞᱮ ᱵᱟᱝ ᱠᱟᱱᱟ, ᱱᱚᱝᱠᱟ ᱢᱤᱫ ᱵᱟᱨ ᱯᱚᱫ ᱟᱯᱮ ᱥᱟᱢᱟᱝ ᱨᱮ ᱨᱚᱲ ᱨᱮᱭᱟᱜ ᱫᱟᱣ ᱪᱟᱸᱫᱚ ᱵᱚᱸᱜᱟᱜ ᱜᱮ ᱯᱟᱞᱮ ᱱᱚᱣᱟ ᱦᱚᱸ ᱟᱥᱤᱥ ᱜᱮ᱾ ᱛᱚᱵᱮ ᱡᱮᱛᱮ ᱦᱚᱲ ᱴᱷᱮᱱᱤᱧ ᱱᱮᱦᱚᱨᱚᱜᱼᱟ ᱡᱮ ᱚᱱᱠᱟᱱ ᱯᱚᱛᱚᱵ ᱠᱚ ᱚᱞ ᱢᱟ, ᱟᱵᱚᱨᱮᱱ ᱜᱤᱫᱽᱨᱟᱹ ᱠᱚᱵᱚᱱ ᱪᱮᱫ ᱦᱚᱪᱚ ᱠᱚᱢᱟ᱾ ᱥᱮᱫᱟᱭ ᱟᱹᱰᱤ ᱪᱮᱦᱨᱟ ᱠᱚ ᱥᱮᱨᱮᱧ ᱛᱟᱦᱮᱸᱫ᱾ ᱡᱟᱦᱟᱱᱟᱜ ᱫᱤᱠᱩ ᱠᱚᱦᱚᱸ ᱠᱚ ᱦᱚᱲ ᱠᱟᱱᱟ, ᱥᱟᱦᱮᱵᱽ ᱠᱚᱦᱚᱸ ᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚᱱ ᱨᱚᱲ ᱠᱟᱱᱟ᱾ ᱮᱠᱮᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ, ᱩᱱᱤ ᱫᱚ ᱵᱷᱩᱭᱞᱩ ᱵᱚᱲ᱾ ᱛᱚᱵᱮ ᱚᱱᱟᱛᱤᱧ ᱱᱮᱦᱚᱨᱚᱜᱼᱟ ᱡᱮ ᱱᱚᱝᱠᱟ ᱵᱷᱟᱹᱵᱤᱭᱮᱫ ᱟᱹᱧ, ᱠᱟᱹᱢᱤ ᱦᱚᱨᱟ ᱠᱚ ᱥᱟᱵ ᱞᱮᱠᱷᱟᱱ ᱫᱚ ᱟᱯᱮ ᱠᱷᱚᱱ ᱴᱷᱮᱱ ᱜᱮ, ᱤᱱᱟᱹ ᱠᱷᱟᱱ ᱮᱴᱟᱜ ᱠᱚᱦᱚᱸ ᱠᱚ ᱪᱮᱫᱚᱜᱼᱟ᱾ ᱟᱨ ᱱᱚᱣᱟ ᱫᱚ ᱱᱚᱝᱠᱟ ᱜᱮ ᱢᱟᱲᱟᱝᱚᱜᱼᱟ ᱢᱮᱱᱛᱮ, ᱱᱤᱱᱟᱹᱜ ᱫᱚ ᱵᱟᱭ ᱢᱟᱲᱟᱝᱚᱜᱼᱟ, ᱟᱨᱦᱚᱸ ᱥᱟᱸᱜᱮᱜᱼᱟ ᱢᱮᱱᱛᱮ, ᱟᱨᱦᱚᱸ ᱡᱟᱦᱟᱸ ᱥᱟᱶᱦᱮᱫ ᱚᱞ ᱠᱚ ᱟᱨᱦᱚᱸ ᱚᱞᱚᱱᱤᱭᱟᱹ ᱠᱚᱠᱚ ᱥᱟᱸᱜᱮᱜᱼᱟ ᱢᱮᱱᱛᱮᱧ ᱟᱥᱟᱭᱮᱫᱼᱟ᱾ ᱟᱨ ᱚᱞᱚᱱᱤᱭᱟᱹ ᱫᱟᱲᱮᱛᱮ ᱟᱨ ᱡᱮᱛᱮ ᱦᱚᱲᱟᱜ ᱫᱩᱢᱟᱹᱫ ᱟᱨ ᱡᱟᱦᱟᱸ ᱵᱚᱱ ᱨᱟᱜᱚᱜ ᱠᱟᱱᱟ, ᱡᱟᱦᱟᱸ ᱵᱚᱱ ᱱᱮᱦᱚᱨᱚᱜ ᱠᱟᱱᱟ, ᱥᱚᱨᱠᱟᱨ ᱴᱷᱮᱱ ᱵᱚᱱ ᱱᱮᱦᱚᱨᱚᱜ ᱠᱟᱱᱟ ᱟᱨ ᱵᱟᱝ ᱮᱴᱟᱜᱚᱜ ᱴᱷᱮᱱ ᱵᱚᱱ ᱱᱮᱦᱚᱨᱚᱜ ᱠᱟᱱᱟ, ᱤᱧ ᱫᱩᱧ ᱢᱮᱱᱟ ᱠᱮᱵᱚᱞ ᱱᱚᱣᱟ ᱥᱚᱝᱵᱤᱫᱷᱟᱱᱤᱠ ᱵᱤᱥᱚᱭ ᱛᱮᱫᱚ ᱵᱟᱝᱟ, ᱟᱵᱚᱣᱟᱜ ᱥᱟᱢᱟᱡᱤᱠ ᱵᱤᱥᱚᱭ ᱛᱮᱦᱚᱸ ᱵᱚᱱ ᱩᱭᱦᱟᱹᱨ ᱢᱟ᱾ ᱱᱚᱰᱮ ᱟᱹᱰᱤᱜᱟᱱ ᱠᱟᱛᱷᱟ ᱨᱚᱲ ᱵᱟᱭ ᱜᱟᱱᱚᱜ ᱠᱟᱱᱟ ᱤᱧ ᱦᱚᱛᱮ ᱛᱮ, ᱟᱯᱮ ᱱᱩᱱᱟᱹᱜ ᱯᱮ ᱢᱟᱨᱟᱝ ᱟᱠᱟᱫᱤᱧᱟ, ᱟᱹᱰᱤᱜᱟᱱ ᱠᱟᱛᱷᱟ ᱵᱟᱹᱧ ᱨᱚᱲ ᱫᱟᱲᱮᱭᱟᱜ ᱠᱟᱱᱟ᱾ ᱚᱱᱟ ᱠᱷᱟᱹᱛᱤᱨ ᱟᱵᱚᱣᱟᱜ ᱥᱮᱫᱟᱭ, ᱚᱱᱟᱜᱮ ᱟᱨᱦᱚᱸ ᱩᱱᱠᱤᱱᱟᱜ ᱜᱤᱧ ᱨᱚᱲᱟ, ᱤᱧᱟᱹᱜ ᱫᱚ ᱵᱟᱹᱧ ᱨᱚᱲᱟ᱾ ᱡᱟᱹᱛᱤ ᱫᱷᱚᱨᱚᱢ ᱴᱚᱞᱚᱢᱚᱞᱚ ᱫᱚ ᱟᱞᱚ ᱧᱮᱞᱚᱜ ᱢᱟ᱾ ᱡᱟᱹᱛᱤ ᱫᱷᱚᱨᱚᱢ ᱫᱚ ᱫᱚᱲᱦᱚ ᱛᱟᱦᱮᱱ ᱢᱟ, ᱡᱟᱹᱛᱤ ᱫᱷᱚᱨᱚᱢ ᱫᱚ ᱡᱤᱭᱟᱹᱲ ᱛᱟᱦᱮᱱ ᱢᱟ, ᱜᱚᱢᱮᱲ ᱛᱟᱦᱮᱱᱟ᱾ ᱤᱧ ᱫᱚ ᱢᱮᱱᱟ ᱜᱚᱢᱮᱲ ᱜᱮᱭᱟ, ᱟᱨ ᱜᱮ ᱜᱚᱢᱮᱲ ᱵᱩᱡᱷᱟᱹᱜ ᱢᱟ᱾ ᱩᱱᱟᱹᱜ ᱥᱤᱛᱩᱝ ᱫᱚ ᱵᱟᱵᱚᱱ ᱵᱩᱡᱷᱟᱹᱣᱟ, ᱩᱱᱟᱹᱜ ᱫᱚ ᱵᱟᱵᱚᱱ ᱵᱟᱞᱵᱟᱞᱟᱜ᱾ ᱜᱚᱢᱮᱲ ᱜᱮᱵᱚ ᱫᱚᱦᱚ ᱠᱟᱜᱼᱟ, ᱟᱨ ᱱᱚᱝᱠᱟ ᱜᱮ ᱥᱚᱨᱚᱥᱤᱭᱟᱹ ᱛᱟᱦᱮᱱ ᱢᱟ, ᱟᱨ ᱱᱚᱝᱠᱟ ᱜᱮᱵᱚᱱ ᱢᱟᱲᱟᱝ ᱠᱚᱜ ᱢᱟ᱾ ᱚᱱᱟ ᱫᱚ ᱡᱮᱛᱮ ᱦᱚᱲᱟᱜ ᱮᱠᱛᱟ ᱛᱮ, ᱠᱩᱨᱩᱢᱩᱴᱩ ᱛᱮ, ᱤᱭᱩᱱᱤᱴᱤ ᱛᱮ ᱦᱩᱭ ᱫᱟᱲᱮᱭᱟᱜᱼᱟ᱾ ᱤᱭᱩᱱᱤᱴᱤ ᱢᱤᱫᱴᱤᱡ ᱟᱹᱰᱤ ᱢᱟᱨᱟᱝ ᱡᱤᱱᱤᱥ ᱠᱟᱱᱟ᱾ ᱤᱭᱩᱱᱤᱴᱤ ᱵᱟᱵᱚᱱ ᱨᱟᱹᱯᱩᱫᱟ, ᱟᱹᱛᱩ ᱵᱟᱵᱚᱱ ᱵᱷᱮᱜᱟᱨᱟ, ᱡᱮᱛᱮ ᱦᱚᱲ ᱵᱚ ᱵᱚᱸᱜᱟ ᱵᱩᱨᱩᱜᱼᱟ, ᱡᱮᱛᱮ ᱦᱚᱲ ᱵᱚ ᱪᱮᱠᱟᱭᱟ᱾ ᱛᱚ ᱟᱹᱰᱤ ᱜᱟᱱ ᱠᱟᱛᱷᱟᱧ ᱨᱚᱲ ᱠᱮᱜᱼᱟ᱾ ᱛᱚᱵᱮ ᱱᱚᱣᱟ ᱱᱩᱭ All India Santali Writers Association ᱟᱹᱰᱤ ᱵᱷᱟᱹᱜᱤ ᱠᱟᱹᱢᱤ ᱠᱟᱱᱟ, ᱟᱨᱦᱚᱸ ᱟᱹᱰᱤ ᱫᱷᱟᱣ ᱤᱧ ᱥᱟᱨᱦᱟᱣᱮᱭᱟ᱾ ᱟᱨ ᱱᱚᱝᱠᱟ ᱜᱮ ᱟᱨᱦᱚᱸᱭ ᱢᱟᱲᱟᱝ ᱠᱚᱜ ᱢᱟ᱾ ᱡᱟᱦᱟᱸ ᱞᱮ ᱜᱚᱲᱚ ᱥᱚᱦᱚᱫ ᱞᱟᱹᱠᱛᱤᱜᱼᱟ, ᱤᱧ ᱫᱚ ᱢᱤᱱᱟᱹᱧ ᱜᱮᱭᱟ ᱟᱨ ᱤᱧ ᱫᱚᱧ ᱛᱟᱦᱮᱸ ᱠᱚᱜ ᱜᱮᱭᱟ᱾ ᱡᱚᱦᱟᱨ ᱜᱮ ᱡᱚᱛᱚ ᱠᱚ᱾ ᱟᱹᱰᱤ ᱟᱹᱰᱤ ᱥᱟᱨᱦᱟᱣ ᱢᱮᱰᱟᱢ, ᱛᱮᱦᱮᱧ ᱟᱢᱟᱜ ᱫᱟᱢᱟᱱᱟᱜ ᱠᱟᱛᱷᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ जनगण मन अधिनायक जय हे भारत भाग्य विधाता। पंजाब सिंधु गुजरात मराठा द्राविड उत्कल बंग। विंध्य हिमाचल यमुना गंगा उच्छल जलधि तरंग। तव शुभ नामे जागे, तव शुभ आशीष मागे, गाए तव जय गाथा। जनगण मंगलदायक जय हे भारत भाग्य विधाता। जय हे, जय हे, जय हे, जय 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 हे। ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱩᱰᱷᱟᱹᱣ ᱟᱠᱷᱲᱟ ᱫᱚ ᱱᱚᱰᱮ ᱜᱮ ᱢᱩᱪᱟᱹᱫᱚᱜ ᱠᱟᱱᱟ᱾